ᱱᱚᱢᱵᱚᱨ 1 ᱫᱚ ᱦᱩᱭᱩᱜ ᱠᱟᱱᱟ, ᱛᱮᱦᱮᱧ 26 ᱱᱚᱵᱷᱮᱢᱵᱚᱨ 1949 ᱨᱮ ᱟᱵᱚᱣᱟᱜ ᱵᱷᱟᱨᱚᱛᱤᱭᱚ ᱥᱚᱝᱵᱤᱫᱷᱟᱱ ᱠᱚ ᱵᱮᱱᱟᱣ ᱯᱩᱨᱟᱹᱣ ᱨᱟᱠᱟᱵ ᱠᱮᱜᱼᱟ᱾ ᱟᱨ ᱢᱤᱫ ᱞᱮᱠᱟ ᱫᱚ ᱱᱚᱣᱟ ᱠᱚ ᱯᱟᱥ ᱠᱮᱜᱼᱟ ᱵᱷᱟᱨᱚᱛ ᱨᱮᱭᱟᱜ ᱠᱚᱱᱥᱴᱤᱴᱩᱭᱮᱱᱴ ᱮᱥᱮᱢᱵᱞᱤ ᱨᱮ, ᱢᱟᱱᱮ ᱯᱟᱨᱞᱤᱭᱟᱢᱮᱱᱴ ᱨᱮ᱾ ᱟᱫᱚ ᱱᱚᱣᱟ ᱤᱫᱤ ᱠᱟᱛᱮ ᱟᱵᱚ ᱟᱹᱫᱤᱵᱟᱹᱥᱤ ᱡᱮ ᱡᱟᱦᱟᱸᱭ ᱛᱟᱭᱚᱢ ᱟᱠᱟᱱ ᱡᱟᱹᱛᱤ ᱠᱚ ᱞᱟᱹᱜᱤᱫ ᱪᱮᱫ ᱵᱤᱥᱮᱥ ᱠᱟᱛᱷᱟ ᱢᱮᱱᱟᱜᱼᱟ, ᱚᱱᱟ ᱠᱟᱹᱴᱤᱡ ᱤᱧ ᱞᱟᱹᱭ ᱟᱯᱮᱭᱟ᱾ ᱡᱮᱥᱮ ᱵᱷᱟᱨᱚᱛ ᱫᱤᱥᱚᱢ ᱯᱷᱩᱨᱜᱟᱹᱞ ᱮᱱᱟ ᱤᱝᱨᱮᱡᱽ ᱠᱚᱴᱷᱮᱱ ᱠᱷᱚᱱ 15 ᱚᱜᱚᱥᱴ 1947 ᱨᱮ, 47 ᱨᱮ᱾ ᱤᱱᱟᱹᱠᱷᱟᱱ ᱤᱝᱨᱮᱡᱽ ᱥᱟᱥᱚᱱ ᱠᱷᱚᱱ ᱟᱵᱚ ᱫᱤᱥᱚᱢ ᱨᱮᱱ ᱯᱨᱚᱡᱟᱛᱚᱱᱛᱨᱤᱠ ᱥᱟᱥᱚᱱ ᱯᱚᱫᱽᱫᱷᱚᱛᱤ ᱨᱮᱵᱚ ᱵᱚᱞᱚᱭᱮᱱᱟ᱾ ᱟᱫᱚ ᱵᱤᱠᱟᱥ ᱠᱟᱛᱷᱟ ᱨᱟᱠᱟᱵ ᱮᱱᱟ, ᱱᱤᱛ ᱦᱚᱸ ᱵᱤᱠᱟᱥ ᱠᱟᱛᱷᱟ ᱜᱮ ᱜᱚᱴᱟ ᱯᱟᱲᱟ ᱵᱤᱪᱟᱹᱨᱚᱜ ᱠᱟᱱᱟ᱾ ᱟᱨ ᱵᱤᱠᱟᱥ ᱢᱟᱱᱮ ᱫᱚ ᱪᱮᱫ? ᱯᱟᱱᱤ, ᱵᱷᱟᱨᱚᱛ ᱨᱮᱭᱟᱜ ᱥᱚᱝᱵᱤᱫᱷᱟᱱ ᱨᱮ ᱵᱟᱭ ᱛᱟᱦᱮᱸ ᱠᱚᱜᱼᱟ, ᱤᱱᱟᱹᱠᱷᱟᱱ ᱟᱵᱚ ᱟᱹᱫᱤᱵᱟᱹᱥᱤ ᱟᱨ ᱫᱚᱞᱤᱛ ᱫᱚ ᱛᱤᱥ ᱦᱚᱸ MLA MP ᱵᱟᱵᱚ ᱵᱮᱱᱟᱣ ᱠᱚᱜᱼᱟ, ᱛᱤᱥ ᱦᱚᱸ ᱯᱚᱧᱪᱟᱭᱮᱛ ᱨᱮᱭᱟᱜ ᱪᱩᱱᱟᱣ ᱨᱮ ᱵᱷᱟᱜᱽ ᱡᱟᱭᱜᱟ ᱵᱟᱵᱚ ᱧᱟᱢ ᱠᱮᱭᱟ ᱟᱨ ᱵᱟᱵᱚ ᱵᱮᱱᱟᱣ ᱠᱚᱜᱼᱟ, ᱛᱤᱥ ᱦᱚᱸ ᱚᱞ ᱯᱟᱲᱦᱟᱣ ᱠᱟᱛᱮ ᱰᱟᱠᱛᱟᱨ, ᱤᱧᱡᱤᱱᱤᱭᱟᱨ, ᱚᱯᱷᱤᱥᱟᱨ ᱵᱟᱵᱚ ᱵᱮᱱᱟᱣ ᱠᱚᱜᱼᱟ᱾ ᱟᱫᱚ ᱱᱚᱜᱼᱚᱭ ᱡᱮ MLA MP ᱪᱮ ᱡᱚᱱᱚᱯᱨᱚᱛᱤᱱᱤᱫᱷᱤ ᱵᱮᱱᱟᱜ ᱨᱮᱭᱟᱜ ᱴᱷᱟᱶ, ᱚᱱᱟ ᱟᱵᱚ ᱞᱟᱹᱜᱤᱫ ᱵᱮᱱᱟᱣ ᱮᱱᱟ᱾ ᱚᱱᱠᱟᱜᱮ ᱚᱞᱚᱜ ᱯᱟᱲᱦᱟᱜ ᱨᱮᱦᱚᱸ ᱴᱷᱟᱶ ᱟᱵᱚ ᱞᱟᱹᱜᱤᱫ ᱵᱮᱱᱟᱣ ᱮᱱᱟ᱾ ᱪᱟᱹᱠᱨᱤ ᱨᱮᱦᱚᱸ ᱴᱷᱟᱶ ST, SC, OBC ᱞᱟᱹᱜᱤᱫ ᱱᱤᱱᱟᱹᱜ ᱡᱟᱭᱜᱟ ᱮᱢᱚᱜ ᱛᱮ ᱦᱩᱭᱩᱜᱼᱟ, ᱵᱮᱱᱟᱣ ᱮᱱᱟ᱾ ᱤᱧ ᱫᱩᱧ ᱢᱮᱱᱟ, ᱱᱚᱣᱟ ᱜᱮ ᱟᱥᱞᱤ ᱵᱤᱠᱟᱥ ᱫᱚ ᱵᱷᱟᱨᱚᱛ ᱫᱤᱥᱚᱢ ᱟᱡᱟᱫ ᱠᱟᱛᱮ ᱥᱚᱝᱵᱤᱫᱷᱟᱱ ᱢᱟᱫᱽᱫᱷᱚᱢ ᱛᱮᱵᱚ ᱧᱟᱢ ᱟᱠᱟᱫ᱾ ᱱᱚᱣᱟ ᱡᱩᱫᱤ ᱵᱟᱭ ᱛᱟᱦᱮᱸ ᱠᱚᱜᱼᱟ, ᱛᱮᱦᱮᱧ ᱟᱵᱚ ᱫᱚ ᱪᱷᱤᱛᱤ ᱵᱤᱛᱤ ᱵᱚ ᱟᱫ ᱪᱟᱵᱟ ᱠᱚᱜᱼᱟ, ᱚᱠᱟ ᱨᱮᱦᱚᱸ ᱡᱟᱭᱜᱟ ᱵᱟᱵᱚ ᱧᱟᱢ ᱠᱮᱭᱟ᱾ ᱟᱫᱚ ᱴᱷᱤᱠ ᱱᱚᱣᱟ ᱨᱮᱭᱟᱜ ᱛᱩᱞᱚᱱᱟ ᱤᱧ ᱟᱯᱮ ᱠᱚ ᱡᱷᱟᱲᱠᱷᱚᱸᱰ ᱨᱟᱡᱽ ᱱᱤᱨᱢᱟᱱ ᱥᱟᱞᱟᱜ ᱠᱟᱹᱴᱤᱡ ᱵᱩᱡᱷᱟᱹᱣ ᱥᱟᱱᱟᱧ ᱠᱟᱱᱟ᱾ ᱡᱷᱟᱲᱠᱷᱚᱸᱰ ᱨᱟᱡᱽ ᱵᱮᱱᱟᱣ ᱮᱱᱟ ᱵᱤᱨᱥᱟ ᱢᱩᱱᱰᱟᱣᱟᱜ ᱡᱚᱱᱚᱢ ᱫᱤᱱ 15 ᱱᱚᱵᱷᱮᱢᱵᱚᱨ 2000 ᱥᱟᱞ ᱨᱮ᱾ ᱨᱟᱡᱽ ᱵᱮᱱᱟᱣ ᱮᱱ ᱛᱟᱦᱮᱸᱫ, ᱯᱷᱤᱨ ᱱᱚᱝᱠᱟ ᱜᱮ ᱵᱤᱠᱟᱥ ᱠᱟᱛᱷᱟ ᱨᱟᱠᱟᱵ ᱮᱱᱟ᱾ ᱯᱟᱱᱤ, ᱵᱤᱡᱽᱞᱤ, ᱨᱳᱰ, ᱨᱟᱥᱛᱟ, ᱥᱠᱩᱞ, ᱦᱟᱥᱯᱟᱛᱟᱞ ᱵᱟᱱᱟᱱᱟ ᱦᱮ᱾ ᱞᱮᱠᱤᱱ ᱱᱚᱣᱟ ᱦᱚᱸ ᱵᱷᱟᱨᱚᱛ ᱫᱤᱥᱚᱢ ᱨᱮᱭᱟᱜ ᱫᱤᱥᱚᱢ ᱯᱷᱩᱨᱜᱟᱹᱞ ᱠᱟᱛᱮ ᱵᱤᱠᱟᱥ ᱠᱟᱛᱷᱟ ᱞᱮᱠᱟᱜᱮ, ᱞᱮᱠᱤᱱ ᱚᱱᱟ ᱵᱤᱠᱟᱥ ᱡᱟᱭᱜᱟ ᱨᱮ ᱰᱟᱠᱛᱟᱨ ᱵᱷᱤᱢᱨᱟᱣ ᱟᱢᱵᱮᱫᱠᱟᱨ ᱫᱚᱭ ᱟᱹᱜᱩᱣᱟᱫ ᱠᱚᱣᱟ ᱡᱮ ᱟᱹᱫᱤᱵᱟᱹᱥᱤ, ᱫᱚᱞᱤᱛ, ᱯᱚᱪᱷᱩᱣᱟ ᱡᱟᱹᱛᱤ ᱞᱟᱹᱜᱤᱫ ᱨᱤᱡᱟᱨᱵᱷᱮᱥᱚᱱ ᱦᱳᱱᱟ ᱪᱟᱦᱤᱭᱮ᱾ MLA MP ᱵᱮᱱᱟᱜ ᱨᱮ, ᱚᱞᱚᱜ ᱯᱟᱲᱦᱟᱜ ᱨᱮ, ᱱᱚᱠᱨᱤ ᱨᱮ, ᱵᱤᱡᱽᱱᱮᱥ ᱵᱮᱯᱟᱨ ᱨᱮᱦᱚᱸ ᱦᱩᱱᱟᱹᱝ ᱛᱟᱦᱮᱸ ᱠᱚᱜ ᱫᱚᱨᱠᱟᱨ᱾ ᱟᱫᱚ ᱱᱤᱛ ᱛᱤᱱᱟᱹᱜ ᱜᱟᱱ ᱨᱟᱡᱽᱡᱚ ᱥᱚᱨᱠᱟᱨ ᱟᱠᱚᱛᱮ ᱚᱱᱠᱟᱱᱟᱜ ᱟᱨᱟᱠᱥᱚᱱ ᱱᱤᱛᱤ ᱠᱚ ᱵᱮᱱᱟᱣᱮᱫ᱾ ᱛᱚ ᱡᱷᱟᱲᱠᱷᱚᱸᱰ ᱨᱟᱡᱽ ᱵᱮᱱᱟᱣ ᱠᱟᱛᱮ ᱱᱚᱣᱟ ᱜᱮᱛᱚ ᱵᱟᱭ ᱵᱮᱱᱟᱣ ᱞᱮᱱᱟ᱾ ᱚᱱᱟ ᱵᱮᱱᱟᱣ ᱨᱮᱭᱟᱜ ᱱᱤᱛᱤ ᱫᱚ ᱦᱩᱱᱟᱹᱝ ᱰᱚᱢᱤᱥᱟᱭᱤᱞ ᱱᱤᱛᱤ ᱟᱨ ᱟᱨᱟᱠᱥᱚᱱ ᱱᱤᱛᱤ ᱱᱚᱰᱮ ᱵᱮᱱᱟᱜ ᱫᱚᱨᱠᱟᱨ᱾ ᱨᱟᱡᱽ ᱵᱮᱱᱟᱣ ᱮᱱ ᱛᱟᱨᱟ, ᱤᱧ BJP ᱠᱷᱚᱡ MPᱧ ᱛᱟᱦᱮᱸ ᱠᱟᱱ ᱨᱮᱦᱚᱸ, ᱤᱧ ᱜᱮ ᱡᱮᱛᱮ ᱠᱷᱚᱡ ᱢᱟᱨᱟᱝ ᱟᱱᱫᱳᱞᱚᱱ ᱮᱦᱚᱵ ᱨᱤᱧ ᱮᱦᱚᱵ ᱠᱮᱜᱼᱟ᱾ ᱡᱷᱟᱲᱠᱷᱚᱸᱰᱤ ᱰᱚᱢᱤᱥᱟᱭᱤᱞ, ᱟᱨᱟᱠᱥᱚᱱ ᱱᱤᱛᱤ, ᱟᱨ ᱟᱹᱰᱤ ᱥᱚᱠᱛᱚ ᱚᱱᱟ ᱤᱫᱤ ᱠᱟᱛᱮ ᱩᱛᱷᱚᱞ ᱯᱩᱛᱷᱚᱞ ᱡᱷᱟᱲᱠᱷᱚᱸᱰ ᱨᱮ ᱦᱩᱭᱮᱱᱟ᱾ ᱜᱚᱡ ᱜᱚᱯᱚᱡ ᱦᱚᱸ ᱦᱩᱭᱮᱱᱟ, ᱟᱹᱰᱤ ᱜᱟᱱ ᱦᱚᱲ ᱠᱚ ᱜᱚᱡ ᱮᱱᱟ᱾ ᱢᱮᱱᱠᱷᱟᱱ ᱡᱟᱦᱟᱸᱭ ᱡᱷᱟᱲᱠᱷᱚᱸᱰ ᱨᱮ ᱞᱩᱴ ᱞᱟᱹᱜᱤᱫ ᱠᱚ ᱦᱮᱡ ᱞᱮᱱᱟ, ᱩᱱᱠᱩ ᱫᱚᱠᱚ ᱴᱷᱤᱠᱟᱹ ᱠᱮᱜᱼᱟ, ᱱᱤᱛ ᱫᱚ ᱡᱷᱟᱲᱠᱷᱚᱸᱰ ᱠᱷᱚᱡ ᱫᱚᱠᱚ ᱞᱟᱜᱟ ᱞᱮᱜᱮᱭᱟ᱾ ᱟᱠᱚᱣᱟᱜ ᱵᱚᱨᱟ ᱵᱚᱥᱛᱨᱟ ᱡᱮᱛᱮ ᱵᱟᱠᱥᱟ ᱛᱚᱞ ᱠᱟᱛᱮ ᱧᱤᱨ ᱠᱟᱱ ᱛᱟᱦᱮᱸᱫ ᱠᱚ᱾ ᱩᱱ ᱡᱚᱦᱚᱜ ᱥᱤᱵᱩ ᱥᱚᱨᱮᱱᱮ ᱢᱮᱱ ᱠᱮᱜᱼᱟ, "ᱵᱤᱦᱟᱨᱤ ᱢᱮᱨᱟ ᱵᱟᱯ ᱦᱟᱭ, ᱵᱟᱲᱟ ᱵᱷᱟᱭ ᱦᱟᱭ, ᱰᱚᱢᱤᱥᱟᱭᱤᱞ ᱟᱨᱟᱠᱥᱚᱱ ᱵᱟᱠᱣᱟᱥ ᱦᱟᱭ, ᱵᱮᱠᱟᱨ ᱦᱟᱭ᱾" ᱛᱚ ᱱᱚᱣᱟ ᱠᱟᱛᱷᱟ ᱟᱹᱰᱤ ᱜᱟᱱ ᱦᱚᱲ ᱵᱟᱠᱚ ᱵᱟᱰᱟᱭᱟ᱾ ᱛᱚ ᱤᱧ ᱵᱷᱟᱨᱚᱛ ᱨᱮᱭᱟᱜ ᱛᱮᱦᱮᱧ ᱥᱚᱝᱵᱤᱫᱷᱟᱱ ᱨᱮᱭᱟᱜ, ᱥᱚᱝᱵᱤᱫᱷᱟᱱ ᱢᱟᱱᱮ ᱯᱷᱩᱨᱜᱟᱹᱞ ᱨᱮᱭᱟᱜ ᱥᱚᱝᱵᱤᱫᱷᱟᱱ ᱫᱤᱵᱚᱥ ᱞᱮᱠᱟᱛᱮ ᱢᱟᱱᱟᱜ ᱠᱟᱱᱟ᱾ ᱛᱚ ᱤᱧᱟᱹᱜ ᱦᱤᱥᱟᱹᱵ ᱛᱮᱫᱚ ᱵᱷᱟᱨᱚᱛ ᱫᱤᱥᱚᱢ ᱨᱮ ᱯᱷᱩᱨᱜᱟᱹᱞ ᱨᱮᱭᱟᱜ ᱠᱟᱹᱢᱤ ᱦᱚᱨᱟ ᱫᱚ ᱥᱚᱝᱵᱤᱫᱷᱟᱱ ᱟᱠᱟᱨ ᱛᱮ ᱱᱚᱣᱟ ᱟᱨᱟᱠᱥᱚᱱ ᱨᱮᱭᱟᱜ ᱵᱮᱵᱚᱥᱛᱷᱟ, ᱡᱟᱦᱟᱸ ᱡᱮᱛᱮ ᱠᱷᱚᱡ ᱢᱟᱨᱟᱝ ᱵᱤᱠᱟᱥ ᱨᱮᱭᱟᱜ ᱵᱮᱵᱚᱥᱛᱷᱟ ᱠᱟᱱᱟ ᱟᱵᱚ ᱛᱟᱭᱚᱢ ᱟᱠᱟᱱ ᱡᱟᱹᱛᱤ ᱠᱚ ᱞᱟᱹᱜᱤᱫ ᱛᱮᱫᱚ᱾ ᱴᱷᱤᱠ ᱚᱱᱠᱟ ᱜᱮ ᱦᱩᱱᱟᱹᱝ ᱡᱷᱟᱲᱠᱷᱚᱸᱰ ᱨᱟᱡᱽ ᱵᱮᱱᱟᱣ ᱠᱟᱛᱮ ᱱᱚᱣᱟ ᱵᱮᱵᱚᱥᱛᱷᱟ ᱱᱚᱰᱮ ᱦᱚᱸ ᱞᱟᱹᱜᱩ ᱠᱚᱜ ᱫᱚᱨᱠᱟᱨ᱾ ᱟᱫᱚ ᱱᱤᱛ 20 ᱥᱟᱞ ᱦᱩᱭᱮᱱᱟ, ᱟᱹᱫᱤᱵᱟᱹᱥᱤ ᱜᱮ ᱡᱮᱛᱮ ᱠᱚ ᱢᱩᱠᱷᱭᱚᱢᱚᱱᱛᱨᱤ ᱮᱱᱟ, ᱥᱤᱵᱩ ᱥᱚᱨᱮᱱ, ᱦᱮᱢᱚᱱᱛ ᱥᱚᱨᱮᱱ, ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ᱾ ᱱᱟ ᱥᱛᱷᱟᱱᱤᱭᱚ ᱱᱤᱛᱤ ᱵᱮᱱᱟᱣ ᱠᱮᱜᱼᱟ ᱠᱤᱱ, ᱱᱟ ᱟᱨᱟᱠᱥᱚᱱ ᱱᱤᱛᱤ ᱠᱤᱱ ᱴᱷᱤᱠ ᱠᱮᱜᱼᱟ, ᱱᱟ ᱱᱚᱰᱮᱱ ᱦᱚᱲ ᱢᱟᱹᱞᱤᱠ ᱪᱮᱫ ᱞᱮᱠᱟ ᱨᱮᱠᱚ ᱵᱮᱱᱟᱜᱼᱟ, ᱚᱱᱟ ᱨᱮᱜᱮ ᱱᱤᱛᱤᱜᱚᱛᱚ ᱡᱟᱦᱟᱱ ᱡᱤᱱᱤᱥ ᱠᱤᱱ ᱵᱮᱱᱟᱣ ᱠᱮᱜᱼᱟ᱾ ᱱᱩᱠᱤᱱ ᱦᱚᱸ ᱨᱩᱴᱤᱱ ᱠᱟᱹᱢᱤ ᱠᱚ ᱢᱮᱛᱟᱜᱼᱟ, ᱯᱟᱱᱤ, ᱵᱤᱡᱽᱞᱤ, ᱨᱳᱰ, ᱨᱟᱥᱛᱟ ᱠᱤᱱ ᱠᱟᱹᱢᱤ ᱠᱟᱱᱟ᱾ ᱱᱟᱞᱤ ᱜᱟᱞᱤ ᱵᱟᱱᱟ ᱨᱟᱦᱮ ᱦᱮᱸ, ᱨᱳᱰ ᱨᱟᱥᱛᱟ ᱵᱟᱱᱟ ᱨᱟᱦᱮ ᱦᱮᱸ, ᱞᱮᱠᱤᱱ ᱰᱚᱢᱤᱥᱟᱭᱤᱞ ᱟᱨᱟᱠᱥᱚᱱ ᱣᱳ ᱱᱟᱦᱤᱸ ᱵᱟᱱᱟᱭᱮᱸᱜᱮ, ᱣᱳ ᱛᱚ ᱵᱟᱠᱣᱟᱥ ᱚᱨ ᱵᱮᱠᱟᱨ ᱦᱮ᱾ ᱛᱚ ᱠᱭᱟ ᱵᱟᱱᱟᱭᱮᱸᱜᱮ? ᱳᱭ ᱱᱟᱞᱤ ᱜᱟᱞᱤ, ᱨᱳᱰ ᱨᱟᱥᱛᱟ, ᱯᱟᱭᱠᱷᱟᱱᱟ ᱵᱟᱱᱟᱭᱮᱸᱜᱮ, ᱥᱠᱩᱞ ᱦᱟᱥᱯᱟᱛᱟᱞ ᱵᱟᱱᱟᱭᱮᱸᱜᱮ, ᱞᱮᱠᱤᱱ ᱰᱚᱢᱤᱥᱟᱭᱤᱞ ᱟᱨᱟᱠᱥᱚᱱ ᱱᱟᱦᱤᱸ ᱵᱟᱱᱟᱭᱮᱸᱜᱮ᱾ ᱵᱷᱟᱥᱟ ᱚᱨ ᱵᱷᱟᱥᱟ ᱢᱟᱱᱭᱚᱛᱟ, ᱵᱷᱟᱥᱟ ᱱᱤᱛᱤ ᱱᱟᱦᱤᱸ ᱵᱟᱱᱟᱭᱮᱸᱜᱮ᱾ ᱥᱟᱨᱱᱟ ᱫᱷᱚᱨᱚᱢ ᱠᱮ ᱠᱳᱰ ᱠᱮ ᱵᱟᱨᱮ ᱠᱭᱟ ᱠᱟᱨᱮᱸᱜᱮ, ᱱᱟᱦᱤᱸ ᱠᱟᱨᱮᱸᱜᱮ, ᱦᱟᱢ ᱞᱳᱜ ᱠᱩᱪ ᱚᱨ ᱠᱟᱨᱮᱸᱜᱮ᱾ ᱟᱫᱚ ᱢᱤᱫ ᱞᱮᱠᱟ ᱫᱚ ᱡᱷᱟᱲᱠᱷᱚᱸᱰ ᱨᱟᱡᱽ ᱵᱮᱱᱟᱣ ᱠᱟᱛᱮ, ᱡᱮᱭᱥᱮ ᱱᱚᱣᱟ ᱵᱤᱦᱟᱨ ᱨᱟᱡᱽ ᱠᱷᱚᱡ ᱜᱮ ᱩᱲᱤᱥᱥᱟ ᱨᱟᱡᱽ ᱟᱞᱟᱜᱽ ᱟᱠᱟᱱᱟ 1936 ᱨᱮ᱾ ᱛᱚ ᱩᱲᱤᱥᱥᱟ ᱪᱮᱫ ᱞᱮᱠᱟ ᱵᱮᱱᱟᱣ ᱮᱱᱟ? ᱩᱲᱤᱭᱟ ᱵᱷᱟᱥᱟ ᱠᱚ ᱞᱟᱹᱜᱩ ᱜᱚᱫ ᱠᱮᱫᱟ ᱨᱟᱡᱽ ᱵᱷᱟᱥᱟ᱾ ᱩᱲᱤᱥᱥᱟ ᱨᱮᱱ ᱦᱚᱲ ᱜᱮ ᱢᱟᱲᱟᱝ ᱱᱚᱠᱨᱤ ᱪᱟᱹᱠᱨᱤ ᱵᱤᱡᱽᱱᱮᱥ ᱵᱮᱵᱷᱟᱨ ᱨᱮ ᱡᱟᱭᱜᱟ ᱠᱚ ᱧᱟᱢᱟ, ᱚᱱᱠᱟᱱᱟᱜ ᱱᱤᱛᱤ, ᱰᱚᱢᱤᱥᱟᱭᱤᱞ ᱱᱤᱛᱤ ᱠᱚ ᱞᱟᱹᱜᱩ ᱠᱮᱫᱟ᱾ ᱛᱚ ᱡᱷᱟᱲᱠᱷᱚᱸᱰ ᱨᱮ ᱪᱮᱫᱟᱜ ᱵᱟᱭ ᱞᱟᱹᱜᱩ ᱞᱮᱱᱟ? ᱚᱱᱟ ᱵᱤᱦᱟᱨ ᱠᱷᱚᱡ ᱜᱮ ᱩᱲᱤᱥᱥᱟ ᱵᱮᱱᱟᱣ ᱮᱱᱟ, ᱩᱲᱤᱭᱟ ᱠᱚ ᱢᱟᱹᱞᱤᱠ ᱮᱱᱟ᱾ ᱚᱱᱟ ᱵᱤᱦᱟᱨ ᱠᱷᱚᱡ ᱜᱮ ᱡᱷᱟᱲᱠᱷᱚᱸᱰ ᱵᱮᱱᱟᱣ ᱮᱱᱟ, ᱢᱮᱱᱠᱷᱟᱱ ᱡᱷᱟᱲᱠᱷᱚᱸᱰ ᱨᱮᱱ ᱟᱹᱫᱤᱵᱟᱹᱥᱤ ᱫᱚ ᱢᱟᱹᱞᱤᱠ ᱡᱟᱭᱜᱟ ᱨᱮ ᱠᱚᱠᱚᱭ ᱠᱚ ᱞᱮᱠᱟ ᱠᱚ ᱥᱟᱡᱟᱣ ᱮᱱᱟ᱾ ᱱᱚᱣᱟ ᱠᱟᱛᱷᱟ ᱛᱮᱦᱮᱧ ᱥᱚᱝᱵᱤᱫᱷᱟᱱ ᱫᱤᱵᱚᱥ ᱫᱤᱱ ᱨᱮ ᱟᱯᱮ ᱠᱚ ᱵᱟᱰᱟᱭ ᱫᱚᱨᱠᱟᱨ, ᱡᱟᱦᱟᱸ ᱤᱧ ᱵᱤᱥᱮᱥ ᱨᱩᱯ ᱛᱮ ᱟᱯᱮ ᱠᱚ ᱞᱟᱹᱭ ᱥᱟᱱᱟᱧ ᱠᱟᱱᱟ᱾ ᱤᱱᱟᱹ ᱛᱟᱭᱚᱢ ᱰᱟᱠᱴᱚᱨ ᱵᱷᱤᱢᱨᱟᱣ ᱟᱢᱵᱮᱫᱠᱟᱨ ᱟᱨᱦᱚᱸ ᱢᱤᱫᱴᱟᱝ ᱢᱟᱨᱟᱝ ᱡᱤᱱᱤᱥ ᱮ ᱵᱮᱱᱟᱣ ᱠᱟᱫᱟ, ᱵᱚᱞᱠᱤ ᱦᱳᱭ, ᱚᱱᱟ ᱢᱟᱨᱟᱝ ᱡᱤᱱᱤᱥ ᱨᱮᱜᱮ ᱟᱨ ᱢᱤᱫᱴᱟᱝ ᱡᱤᱱᱤᱥ ᱱᱟᱜ ᱢᱮᱱᱟᱜᱼᱟ, ᱚᱱᱟᱧ ᱞᱟᱹᱭ ᱟᱯᱮᱭᱟ᱾ ᱯᱟᱹᱦᱤᱞᱟ ᱫᱚ ᱟᱵᱚᱣᱟᱜ ᱫᱤᱥᱚᱢ ᱨᱮ ᱡᱟᱦᱟᱸ ᱢᱟᱱᱩᱵᱟᱫᱤ ᱵᱮᱵᱚᱥᱛᱷᱟ ᱪᱮ ᱵᱨᱟᱦᱢᱚᱱᱵᱟᱫᱤ ᱵᱮᱵᱚᱥᱛᱷᱟ ᱛᱟᱦᱮᱸ ᱠᱟᱱᱟ, ᱚᱱᱟ ᱨᱮᱫᱚ ᱟᱹᱰᱤ ᱥᱟᱸᱜᱮ ᱦᱚᱲ ᱫᱚ ᱞᱟᱛᱟᱨ ᱨᱮᱜᱮ ᱛᱟᱦᱮᱱ ᱢᱮ, ᱟᱢ ᱫᱚ ᱟᱹᱰᱤ ᱜᱟᱱ ᱩᱱᱠᱩᱣᱟᱜ ᱱᱤᱛᱤ ᱱᱤᱭᱚᱢ ᱛᱮ ᱛᱟᱲᱟᱢ ᱦᱩᱭ ᱟᱢᱟ᱾ ᱚᱞᱚᱜ ᱯᱟᱲᱦᱟᱜ ᱨᱮ ᱡᱟᱭᱜᱟ ᱵᱟᱠᱚ ᱮᱢᱟᱢᱟ, ᱪᱟᱹᱠᱨᱤ ᱨᱮ ᱡᱟᱭᱜᱟ ᱵᱟᱠᱚ ᱮᱢᱟᱢᱟ, ᱟᱨ ᱟᱹᱰᱤ ᱜᱟᱱ ᱡᱟᱭᱜᱟ ᱨᱮ ᱡᱟᱭᱜᱟ ᱵᱟᱠᱚ ᱮᱢᱟᱢᱟ᱾ ᱟᱫᱚ ᱰᱟᱠᱴᱚᱨ ᱵᱷᱤᱢᱨᱟᱣ ᱟᱢᱵᱮᱫᱠᱟᱨ ᱫᱚ ᱟᱵᱚᱣᱟᱜ ᱥᱚᱝᱵᱤᱫᱷᱟᱱ ᱨᱮ ᱢᱳᱣᱞᱤᱠ ᱚᱫᱷᱤᱠᱟᱨ ᱪᱮ ᱯᱷᱟᱱᱰᱟᱢᱮᱱᱴᱟᱞ ᱨᱟᱭᱤᱴᱥ ᱢᱮᱱᱛᱮ ᱢᱤᱫᱴᱟᱝ ᱪᱮᱯᱴᱟᱨ ᱮ ᱵᱮᱱᱟᱣ ᱠᱮᱜᱼᱟ, ᱯᱟᱨᱴ 3᱾ ᱟᱨ ᱚᱱᱟᱨᱮ ᱟᱹᱰᱤ ᱜᱟᱱ ᱡᱤᱱᱤᱥ ᱮ ᱥᱟᱢᱵᱟᱣ ᱠᱟᱫᱟ, ᱡᱟᱦᱟᱸ ᱢᱳᱣᱞᱤᱠ ᱚᱫᱷᱤᱠᱟᱨ ᱢᱮᱱᱛᱮ ᱥᱛᱷᱟᱯᱤᱛ ᱮᱱᱟ᱾ ᱡᱮᱭᱥᱮ ᱠᱚᱲᱟ ᱟᱨ ᱠᱩᱲᱤ ᱠᱤᱱ ᱵᱟᱨᱟᱵᱟᱨᱤ ᱜᱮᱭᱟ, ᱩᱱᱠᱤᱱ ᱛᱟᱞᱟᱨᱮ ᱵᱟᱢ ᱵᱤᱵᱷᱮᱫ ᱫᱟᱲᱮᱭᱟᱜᱼᱟ᱾ ᱡᱮᱛᱮ ᱦᱚᱲ ᱜᱮ ᱡᱤᱣᱤᱫ ᱛᱟᱦᱮᱱ ᱨᱮᱭᱟᱜ ᱚᱫᱷᱤᱠᱟᱨ ᱢᱮᱱᱟᱜᱼᱟ᱾ ᱵᱟᱢ ᱢᱮᱱ ᱫᱟᱲᱮᱭᱟᱜᱼᱟ ᱱᱩᱠᱩ ᱫᱚ ᱱᱤᱪᱚ ᱡᱟᱹᱛᱤ, ᱟᱞᱮ ᱩᱪᱪᱚ ᱡᱟᱹᱛᱤ᱾ ᱡᱮᱛᱮ ᱜᱮᱠᱚ ᱢᱤᱫ ᱜᱮᱭᱟ, ᱡᱮᱛᱮ ᱦᱚᱲ ᱜᱮ ᱚᱞᱚᱜ ᱯᱟᱲᱦᱟᱜ ᱨᱮᱭᱟᱜ, ᱥᱣᱟᱥᱛᱷ ᱨᱮᱭᱟᱜ, ᱡᱮᱛᱮᱭᱟᱜ ᱨᱮᱭᱟᱜ ᱥᱩᱵᱤᱫᱷᱟ ᱞᱟᱹᱜᱤᱫ ᱦᱚᱠᱫᱟᱨ ᱠᱟᱱᱟ ᱠᱚ᱾ ᱢᱟᱱᱮ ᱡᱮᱛᱮ ᱦᱚᱲ ᱜᱮ ᱱᱮᱭᱟᱭ ᱧᱟᱢ ᱨᱮᱭᱟᱜ ᱚᱫᱷᱤᱠᱟᱨ ᱢᱮᱱᱟᱜᱼᱟ, ᱥᱟᱢᱟᱡᱤᱠ, ᱟᱨᱛᱷᱤᱠ, ᱨᱟᱡᱽᱱᱤᱛᱤᱠ, ᱡᱮᱛᱮ ᱦᱚᱲ ᱜᱮ ᱞᱤᱵᱟᱨᱴᱤ, ᱢᱟᱱᱮ ᱟᱡᱟᱫᱤ, ᱩᱱᱤᱭᱟᱜ ᱫᱷᱚᱨᱚᱢ ᱨᱮᱭᱟᱜ ᱟᱡᱟᱫᱤ, ᱨᱚᱲ ᱨᱮᱭᱟᱜ ᱟᱡᱟᱫᱤ ᱛᱟᱦᱮᱱᱟ᱾ ᱡᱮᱛᱮ ᱦᱚᱲ ᱜᱮ ᱤᱠᱩᱣᱟᱞᱤᱴᱤ, ᱢᱟᱱᱮ ᱥᱚᱢᱟᱱᱛᱟ ᱨᱮᱭᱟᱜ ᱚᱫᱷᱤᱠᱟᱨ ᱛᱟᱦᱮᱱᱟ᱾ ᱟᱫᱚ ᱱᱚᱜᱼᱚᱭ ᱡᱮ ᱯᱷᱟᱱᱰᱟᱢᱮᱱᱴᱟᱞ ᱨᱟᱭᱤᱴ ᱨᱮ ᱱᱚᱣᱟ ᱠᱚᱭ ᱟᱹᱜᱩ ᱠᱟᱫ ᱛᱮ, ᱩᱱᱠᱩ ᱢᱟᱱᱩᱵᱟᱫᱤ ᱵᱮᱵᱚᱥᱛᱷᱟ ᱨᱮ, ᱢᱟᱱᱩᱵᱟᱫᱤ ᱢᱟᱱᱮ ᱵᱨᱟᱦᱢᱚᱱ ᱵᱮᱵᱚᱥᱛᱷᱟ ᱨᱮ ᱠᱤᱪᱷᱩ ᱜᱟᱱ ᱦᱚᱲ ᱜᱮ ᱪᱮᱛᱟᱱ ᱨᱮᱠᱚ ᱛᱟᱦᱮᱱᱟ, ᱥᱟᱸᱜᱮ ᱦᱚᱲ ᱞᱟᱛᱟᱨ ᱨᱮ᱾ ᱚᱱᱟ ᱫᱚ ᱯᱷᱟᱱᱰᱟᱢᱮᱱᱴᱟᱞ ᱨᱟᱭᱤᱴ ᱥᱮ ᱢᱳᱣᱞᱤᱠ ᱚᱫᱷᱤᱠᱟᱨ ᱢᱟᱫᱽᱫᱷᱚᱢ ᱛᱮ ᱨᱟᱹᱯᱩᱫ ᱠᱟᱫᱟᱭ᱾ ᱟᱨ ᱚᱸᱰᱮ ᱜᱮ ᱟᱨᱦᱚᱸ ᱢᱤᱫᱴᱟᱝ ᱡᱤᱱᱤᱥ ᱮ ᱥᱟᱢᱵᱟᱣ ᱠᱟᱫᱟ, ᱚᱱᱩᱪᱷᱮᱫ 13᱾ ᱚᱱᱟ ᱠᱟᱛᱷᱟ ᱠᱟᱹᱡ ᱵᱩᱡᱷᱟᱹᱣ ᱯᱮ, ᱟᱨᱴᱤᱠᱮᱞ 13᱾ ᱚᱱᱟ ᱨᱮᱭᱟᱜ ᱩᱫᱽᱫᱮᱥ ᱫᱚ ᱱᱚᱣᱟ ᱠᱟᱱᱟ ᱡᱮ ᱯᱨᱚᱛᱷᱟ, ᱯᱚᱨᱚᱢᱯᱚᱨᱟ ᱟᱨ ᱨᱩᱲᱦᱤ ᱧᱩᱛᱩᱢ ᱛᱮ, ᱡᱮ ᱵᱟᱝᱟ ᱦᱤᱱᱫᱩ ᱠᱚ ᱢᱮᱱᱮ ᱟᱞᱮᱭᱟᱜ ᱯᱨᱚᱛᱷᱟ ᱫᱚ ᱱᱚᱣᱟ ᱠᱟᱱᱟ ᱡᱮ ᱥᱟᱵᱨᱤᱢᱟᱞᱟ ᱢᱚᱱᱫᱤᱨ ᱨᱮᱫᱚ ᱠᱩᱲᱤ ᱠᱚᱫᱚ ᱵᱟᱞᱮ ᱵᱚᱞᱚ ᱦᱚᱪᱚ ᱟᱠᱚᱣᱟ᱾ ᱮᱱᱠᱷᱟᱱ ᱥᱩᱯᱨᱤᱢ ᱠᱳᱨᱴ ᱮ ᱢᱮᱱ ᱠᱮᱜᱼᱟ, ᱵᱚᱞᱚᱱ ᱜᱮᱭᱟ ᱠᱚ᱾ ᱪᱮᱫ ᱠᱟᱨᱚᱱ ᱛᱮ ᱵᱟᱯᱮ ᱵᱚᱞᱚ ᱦᱚᱪᱚ ᱟᱠᱚᱣᱟ, ᱞᱟᱹᱭ ᱯᱮ᱾ ᱵᱟᱠᱚ ᱞᱟᱹᱭ ᱫᱟᱲᱮᱭᱟᱫᱟ᱾ ᱛᱚ ᱤᱠᱩᱣᱟᱞᱤᱴᱤ ᱨᱮᱭᱟᱜ ᱚᱸᱰᱮ ᱢᱳᱣᱞᱤᱠ ᱚᱫᱷᱤᱠᱟᱨ ᱨᱟᱹᱯᱩᱫᱚᱜ ᱠᱟᱱᱟ᱾ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮᱦᱚᱸ ᱛᱤᱱᱟᱹᱜ ᱜᱟᱱ ᱦᱚᱲ ᱱᱚᱣᱟ ᱠᱟᱛᱷᱟ ᱠᱚ ᱞᱟᱹᱭᱟ ᱡᱮ ᱟᱞᱮᱭᱟᱜ ᱯᱚᱨᱚᱢᱯᱚᱨᱟ, ᱯᱨᱚᱛᱷᱟ, ᱨᱩᱲᱦᱤ ᱫᱚ ᱱᱚᱝᱠᱟᱱᱟ, ᱱᱚᱣᱟ ᱜᱮ ᱥᱚᱝᱵᱤᱫᱷᱟᱱ ᱠᱷᱚᱡ ᱢᱟᱨᱟᱝᱟ᱾ ᱵᱟᱭ ᱢᱟᱨᱟᱝ᱾ ᱡᱮᱭᱥᱮ ᱢᱩᱥᱚᱞᱢᱟᱱ ᱠᱚᱣᱟᱜ ᱠᱚ ᱢᱮᱱ ᱠᱮᱭᱟ, ᱛᱤᱱ ᱛᱟᱞᱟᱠ ᱫᱚ ᱟᱞᱮᱭᱟᱜ ᱢᱩᱥᱞᱤᱢ ᱠᱟᱹᱱᱩᱱ ᱨᱮ ᱢᱮᱱᱟᱜᱼᱟ, ᱥᱟᱨᱤᱭᱟᱛ ᱠᱟᱹᱱᱩᱱ ᱨᱮ ᱢᱮᱱᱟᱜᱼᱟ, ᱠᱩᱨᱟᱱ ᱨᱮ ᱢᱮᱱᱟᱜᱼᱟ᱾ ᱥᱚᱝᱵᱤᱫᱷᱟᱱ ᱮ ᱢᱮᱱᱮᱜᱼᱟ, ᱵᱟᱝ ᱜᱮ, ᱚᱱᱟ ᱵᱟᱭ ᱪᱟᱞᱟᱜᱼᱟ᱾ ᱥᱩᱯᱨᱤᱢ ᱠᱳᱨᱴ ᱮ ᱢᱮᱱᱮᱜᱼᱟ, ᱵᱟᱭ ᱪᱟᱞᱟᱜᱼᱟ᱾ ᱚᱱᱠᱟ ᱜᱮ ᱟᱨᱴᱤᱠᱮᱞ 13 ᱵᱮᱱᱟᱣ ᱨᱮᱭᱟᱜ ᱩᱫᱽᱫᱮᱥᱥᱚ ᱫᱚ ᱡᱮ ᱥᱚᱢᱟᱡᱽ ᱨᱮ ᱯᱚᱨᱚᱢᱯᱚᱨᱟ, ᱯᱨᱚᱛᱷᱟ, ᱨᱩᱲᱦᱤ ᱧᱩᱛᱩᱢ ᱛᱮ ᱡᱟᱦᱟᱸ ᱚᱥᱚᱢᱟᱱᱛᱟ, ᱚᱱᱱᱭᱟᱭ ᱪᱟᱞᱟᱜ ᱠᱟᱱᱟ, ᱚᱱᱟ ᱫᱚ ᱵᱷᱟᱨᱚᱛ ᱥᱚᱝᱵᱤᱫᱷᱟᱱ ᱮ ᱪᱟᱵᱟ ᱠᱟᱜᱼᱟ᱾ ᱟᱨ ᱱᱚᱣᱟ ᱯᱤᱪᱷᱮ ᱨᱮ ᱟᱢᱵᱮᱫᱠᱟᱨᱟᱜ ᱱᱚᱣᱟ ᱜᱮ ᱢᱚᱠᱥᱚᱫ ᱛᱟᱦᱮᱸ ᱠᱟᱱᱟ, ᱡᱟᱦᱟᱸ ᱵᱟᱹᱲᱤᱡ ᱡᱤᱱᱤᱥ ᱠᱚ ᱯᱚᱨᱚᱢᱯᱚᱨᱟ ᱞᱮᱠᱟᱛᱮ, ᱯᱨᱚᱛᱷᱟ ᱞᱮᱠᱟᱛᱮ, ᱨᱩᱲᱦᱤ ᱞᱮᱠᱟᱛᱮ ᱪᱟᱞᱟᱣ ᱦᱤᱡᱩᱜ ᱠᱟᱱ ᱛᱟᱦᱮᱸᱫ, ᱚᱱᱟ ᱠᱚᱫᱚ ᱵᱷᱟᱨᱚᱛ ᱨᱮᱭᱟᱜ ᱯᱷᱟᱱᱰᱟᱢᱮᱱᱴᱟᱞ ᱨᱟᱭᱤᱴ ᱦᱤᱥᱟᱹᱵ ᱛᱮ ᱛᱮᱦᱮᱧ ᱠᱷᱚᱡ ᱫᱚ ᱪᱟᱵᱟᱭᱮᱱᱟ, ᱪᱟᱵᱟᱭᱮᱱᱟ᱾ ᱡᱮᱭᱥᱮ ᱚᱱᱟᱨᱮ ᱵᱟᱨᱭᱟ ᱯᱮᱭᱟ ᱚᱱᱩᱪᱷᱮᱫ ᱠᱟᱛᱷᱟᱧ ᱞᱟᱹᱭ ᱟᱯᱮᱭᱟ᱾ ᱚᱱᱩᱪᱷᱮᱫ 21 ᱨᱮ ᱢᱮᱱᱟᱜᱼᱟ, right to life with dignity, ᱢᱟᱱᱮ ᱡᱤᱣᱤᱫ ᱛᱟᱦᱮᱱ ᱨᱮᱭᱟᱜ ᱡᱮᱛᱮ ᱵᱷᱟᱨᱚᱛ ᱨᱮᱱ ᱱᱟᱜᱚᱨᱤᱠ ᱠᱚᱣᱟᱜ ᱚᱫᱷᱤᱠᱟᱨ ᱢᱮᱱᱟᱜᱼᱟ᱾ ᱰᱤᱜᱱᱤᱴᱤ ᱠᱮ ᱥᱟᱛᱷ, ᱢᱟᱱᱮ ᱜᱚᱨᱤᱢᱟ, ᱥᱚᱢᱢᱟᱱ ᱠᱮ ᱥᱟᱛᱷ᱾ ᱟᱫᱚ ᱡᱟᱦᱟᱸᱭ ᱦᱚᱲ ᱜᱮᱢ ᱥᱟᱢᱟᱡᱤᱠ ᱵᱚᱦᱤᱥᱠᱟᱨᱮᱭᱟ, ᱡᱟᱦᱟᱸᱭ ᱜᱮ ᱟᱹᱣᱲᱤ ᱛᱷᱟᱹᱣᱲᱤᱢ ᱰᱟᱸᱰᱚᱢᱮᱭᱟ, ᱚᱱᱟ ᱫᱚ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱵᱤᱨᱩᱫᱷ ᱨᱮᱭᱟᱜ ᱠᱟᱱᱟ᱾ ᱴᱷᱤᱠ ᱚᱱᱠᱟ ᱜᱮ ᱟᱨᱴᱤᱠᱮᱞ 19, ᱢᱟᱱᱮ ᱟᱢᱟᱜ ᱠᱟᱛᱷᱟ ᱟᱢᱮᱢ ᱨᱚᱲ ᱫᱟᱲᱮᱭᱟᱜᱼᱟ, ᱵᱤᱨᱳᱫᱷ ᱨᱮᱭᱟᱜ ᱠᱟᱛᱷᱟᱢ ᱨᱚᱲ ᱫᱟᱲᱮᱭᱟᱜᱼᱟ ᱥᱚᱨᱠᱟᱨ ᱠᱷᱤᱞᱟᱯ ᱨᱮ, ᱡᱩᱫᱤ ᱥᱚᱨᱠᱟᱨᱮ ᱵᱟᱹᱲᱤᱡᱮᱜᱼᱟ᱾ ᱡᱮᱭᱥᱮ ᱟᱵᱚ ᱱᱤᱛ ᱯᱩᱛᱞᱟ ᱫᱟᱦᱟᱱᱮᱜᱼᱟ ᱵᱚ ᱥᱚᱨᱠᱟᱨ ᱨᱮᱱ ᱯᱚᱫᱟᱫᱷᱤᱠᱟᱨᱤ ᱠᱚ ᱠᱷᱤᱞᱟᱯ, ᱪᱮ ᱢᱚᱱᱛᱨᱤ, ᱢᱩᱠᱷᱭᱚᱢᱚᱱᱛᱨᱤ, ᱪᱮ ᱡᱟᱦᱟᱸᱭ, ᱡᱩᱫᱤ ᱟᱢ ᱴᱷᱮᱱ ᱠᱟᱨᱚᱱ ᱢᱮᱱᱟᱜᱼᱟ, ᱤᱱᱟᱹᱠᱷᱟᱱ ᱱᱚᱣᱟ ᱵᱤᱨᱳᱫᱷ ᱨᱮᱭᱟᱜ ᱢᱤᱫᱴᱟᱝ ᱛᱟᱹᱨᱤᱠᱟ ᱠᱟᱱᱟ, ᱱᱚᱣᱟ ᱟᱢᱟᱜ ᱥᱚᱝᱵᱤᱫᱷᱟᱱᱤᱠ ᱚᱫᱷᱤᱠᱟᱨ ᱠᱟᱱᱟ᱾ ᱚᱱᱠᱟᱜᱮ ᱚᱱᱩᱪᱷᱮᱫ 14, ᱟᱨᱴᱤᱠᱮᱞ 14, ᱤᱠᱩᱣᱟᱞᱤᱴᱤ ᱨᱮᱭᱟᱜ ᱚᱫᱷᱤᱠᱟᱨ, ᱡᱮᱛᱮ ᱦᱚᱲ ᱵᱚ ᱥᱚᱢᱟᱱ ᱜᱮᱭᱟ, ᱠᱚᱲᱟ ᱦᱚᱸ ᱠᱩᱲᱤ ᱦᱚᱸ᱾ ᱤᱱᱟᱹᱠᱷᱟᱱ ᱠᱩᱲᱤ ᱦᱚᱸ ᱡᱮᱛᱮ ᱞᱮᱠᱟᱱᱟᱜ ᱱᱮᱭᱟᱭ ᱚᱫᱷᱤᱠᱟᱨ ᱧᱟᱢ ᱨᱮᱭᱟᱜ ᱦᱚᱠᱫᱟᱨ ᱠᱟᱱᱟ᱾ ᱟᱫᱚ ᱱᱚᱝᱠᱟᱛᱮ ᱟᱹᱰᱤᱜᱟᱱ ᱚᱫᱷᱤᱠᱟᱨ, ᱯᱷᱟᱱᱰᱟᱢᱮᱱᱴᱟᱞ ᱨᱟᱭᱤᱴᱥ, ᱢᱳᱣᱞᱤᱠ ᱚᱫᱷᱤᱠᱟᱨ ᱨᱮ ᱵᱷᱟᱨᱚᱛ ᱨᱮᱭᱟᱜ ᱥᱚᱝᱵᱤᱫᱷᱟᱱ ᱨᱮ ᱰᱟᱠᱛᱟᱨ ᱵᱷᱤᱢᱨᱟᱣ ᱟᱢᱵᱮᱫᱠᱟᱨ ᱮ ᱮᱢ ᱠᱮᱜᱼᱟ᱾ ᱚᱱᱟ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱛᱟᱭᱚᱢ ᱟᱠᱟᱱ ᱦᱚᱲ ᱠᱚ ᱡᱩᱜᱽ ᱡᱩᱜᱽ ᱠᱷᱚᱱ ᱵᱟᱠᱚ ᱯᱟᱲᱦᱟᱣ ᱦᱚᱪᱚᱣᱟᱫ ᱠᱚᱣᱟ, ᱡᱩᱜᱽ ᱡᱩᱜᱽ ᱠᱷᱚᱱ ᱢᱟᱱᱣᱟ ᱞᱮᱠᱟ ᱥᱚᱢᱢᱟᱱᱤᱛ ᱡᱤᱵᱚᱱ ᱨᱮ ᱛᱤᱸᱜᱩᱱ ᱨᱮᱭᱟᱜ ᱚᱫᱷᱤᱠᱟᱨ ᱵᱟᱠᱚ ᱮᱢᱟᱫ ᱠᱚᱣᱟ᱾ ᱵᱟᱵᱲᱮ ᱥᱩᱨᱛᱮ ᱥᱮᱱᱚᱜ ᱠᱷᱟᱱ ᱟᱡᱟᱜ ᱡᱚᱛᱟ ᱪᱟᱯᱯᱟᱞ ᱛᱤᱨᱮ ᱥᱟᱵ ᱠᱟᱛᱮ ᱥᱮᱱᱚᱜ ᱦᱩᱭ ᱟᱭᱟ, ᱛᱤᱨᱩᱵ ᱠᱟᱛᱮ ᱥᱮᱱᱚᱜ ᱦᱩᱭ ᱟᱭᱟ᱾ ᱫᱟᱞᱤᱛ ᱠᱚ ᱵᱟᱯᱞᱟᱜ ᱡᱚᱦᱚᱜ ᱥᱟᱫᱚᱢ ᱨᱮ ᱵᱟᱠᱚ ᱫᱩᱲᱩᱵ ᱫᱟᱲᱮᱭᱟᱜᱼᱟ᱾ ᱟᱫᱚ ᱱᱚᱣᱟ ᱯᱨᱚᱛᱷᱟ ᱯᱚᱨᱚᱢᱯᱚᱨᱟ ᱠᱚ ᱛᱟᱦᱮᱸ ᱟᱹᱜᱩ ᱞᱮᱱᱟ, ᱱᱤᱛᱚᱜ ᱡᱟᱦᱟᱸ ᱛᱟᱦᱟᱸ ᱢᱮᱱᱟᱜᱼᱟ, ᱞᱮᱠᱤᱱ ᱥᱚᱝᱵᱤᱫᱷᱟᱱ ᱟᱹᱭᱤᱱ ᱨᱮ ᱱᱚᱣᱟ ᱠᱚ ᱪᱟᱵᱟᱭ ᱨᱮᱭᱟᱜ ᱵᱮᱵᱚᱥᱛᱷᱟ ᱰᱟᱠᱛᱟᱨ ᱵᱷᱤᱢᱨᱟᱣ ᱟᱢᱵᱮᱫᱠᱟᱨ ᱵᱮᱱᱟᱣ ᱨᱟᱠᱟᱵ ᱠᱟᱫᱟᱭ᱾ ᱟᱫᱚ ᱠᱟᱹᱡ ᱠᱟᱹᱡ ᱛᱮ ᱱᱤᱛ ᱟᱵᱚᱨᱮᱱ ᱛᱟᱭᱚᱢ ᱟᱠᱟᱱ ᱦᱚᱲ ᱠᱚ ᱚᱞ ᱯᱟᱲᱦᱟᱣ ᱞᱮᱱᱠᱷᱟᱱ, ᱱᱚᱣᱟ ᱠᱚᱠᱚ ᱪᱮᱫ ᱞᱮᱠᱷᱟᱱ, ᱵᱩᱡᱷᱟᱹᱣ ᱞᱮᱠᱷᱟᱱ, ᱱᱚᱣᱟ ᱠᱚ ᱵᱤᱨᱳᱫᱷᱟ᱾ ᱟᱨ ᱥᱚᱢᱟᱱᱛᱟ ᱨᱮᱭᱟᱜ, ᱤᱠᱣᱟᱞᱤᱴᱤ ᱨᱮᱭᱟᱜ right, right to life, dignity ᱨᱮᱭᱟᱜ ᱨᱟᱭᱤᱴ, ᱢᱚᱦᱤᱞᱟ ᱠᱚᱣᱟᱜ ᱚᱫᱷᱤᱠᱟᱨ, ᱡᱮᱛᱮᱭᱟᱜ ᱱᱩᱠᱩ ᱠᱚ ᱠᱚᱭ ᱫᱟᱲᱮᱭᱟᱜᱼᱟ᱾ ᱛᱚ ᱟᱵᱚᱣᱟᱜ ᱥᱚᱢᱟᱡᱽ ᱨᱮ ᱞᱮᱠᱤᱱ ᱛᱤᱱᱟᱹᱜ ᱜᱟᱱ ᱦᱚᱲ ᱱᱤᱛ ᱫᱚ ᱱᱚᱣᱟ ᱠᱚ ᱞᱟᱹᱭᱮᱜᱼᱟ, ᱵᱟᱝᱟ, ᱰᱟᱸᱰᱚᱢ ᱵᱟᱨᱚᱱ ᱴᱷᱤᱠ ᱜᱮᱭᱟ, ᱨᱩᱢᱩᱜ ᱵᱩᱞᱩᱜ ᱴᱷᱤᱠ ᱜᱮᱭᱟ, ᱰᱟᱹᱱ ᱧᱟᱢ ᱴᱷᱤᱠ ᱜᱮᱭᱟ᱾ ᱟᱫᱚ ᱱᱚᱣᱟ ᱠᱚᱫᱚ ᱤᱧ ᱥᱟᱯ ᱤᱧ ᱞᱟᱹᱭ ᱟᱯᱮ ᱠᱟᱱᱟ, ᱟᱵᱚᱣᱟᱜ ᱥᱚᱝᱵᱤᱫᱷᱟᱱ ᱵᱤᱨᱳᱫᱷ ᱨᱮᱭᱟᱜ ᱠᱟᱹᱢᱤ ᱠᱚ ᱠᱟᱱᱟ᱾ ᱟᱨ ᱱᱚᱣᱟ ᱫᱚ ᱱᱤᱛ ᱟᱵᱚ ᱵᱚ ᱪᱮᱞᱮᱧᱡᱽ ᱮᱜᱼᱟ, ᱟᱨ ᱪᱮᱞᱮᱧᱡᱽ ᱞᱮᱠᱷᱟᱱ ᱱᱚᱣᱟ ᱫᱚ ᱥᱚᱢᱟᱫᱷᱟᱱ ᱚᱰᱚᱠᱚᱜ ᱛᱮᱜᱮ ᱦᱩᱭᱩᱜᱼᱟ᱾ ᱟᱨ ᱵᱟᱹᱲᱤᱡ ᱡᱤᱱᱤᱥ, ᱯᱨᱚᱛᱷᱟ ᱯᱚᱨᱚᱢᱯᱚᱨᱟ ᱟᱨ ᱚᱱᱟ ᱪᱮᱫ ᱠᱚ ᱢᱮᱱᱟ, ᱚᱱᱟ ᱛᱮᱫᱚ ᱥᱚᱝᱵᱤᱫᱷᱟᱱ ᱵᱟᱭ ᱵᱟᱛᱟᱣᱟ᱾ ᱚᱱᱠᱟᱜᱮ ᱟᱹᱰᱤ ᱜᱟᱱ ᱦᱚᱲ ᱱᱚᱣᱟ ᱠᱟᱥᱴᱟᱢᱟᱨᱤ ᱞᱚ ᱠᱚ ᱢᱮᱱᱮᱜᱼᱟ᱾ ᱠᱟᱥᱴᱟᱢᱟᱨᱤ ᱞᱚ ᱢᱮᱱᱛᱮ ᱪᱮᱫ ᱦᱚᱸ ᱡᱤᱱᱤᱥ ᱵᱟᱹᱱᱩᱜᱼᱟ᱾ ᱠᱟᱥᱴᱟᱢᱟᱨᱤ ᱯᱨᱮᱠᱴᱤᱥ ᱢᱮᱱᱟᱜᱼᱟ, ᱜᱩᱰ ᱯᱨᱮᱠᱴᱤᱥ, ᱵᱮᱰ ᱯᱨᱮᱠᱴᱤᱥ᱾ ᱠᱟᱥᱴᱟᱢᱟᱨᱤ ᱢᱟᱱᱮ ᱯᱚᱨᱚᱢᱯᱚᱨᱟᱜᱚᱛ ᱡᱟᱦᱟᱸ ᱜᱮ ᱠᱟᱹᱢᱤ ᱦᱚᱨᱟ ᱪᱟᱞᱟᱜ ᱠᱟᱱᱟ, ᱛᱤᱱᱟᱹᱜ ᱜᱟᱱ ᱫᱚ ᱵᱮᱥᱟ, ᱛᱤᱱᱟᱹᱜ ᱜᱟᱱ ᱫᱚ ᱵᱟᱹᱲᱤᱡᱼᱟ᱾ ᱡᱮᱥᱮ ᱰᱟᱹᱭᱤᱱ ᱧᱟᱢ, ᱱᱚᱣᱟ ᱰᱟᱹᱭᱤᱱ ᱯᱨᱚᱛᱷᱟ ᱠᱚ ᱢᱮᱱᱟ, ᱟᱫᱚ ᱵᱟᱹᱲᱤᱡ ᱵᱟᱢᱞᱟ ᱠᱟᱱᱟ᱾ ᱱᱚᱣᱟ ᱠᱷᱤᱞᱟᱯ ᱨᱮ ᱠᱟᱹᱱᱩᱱ ᱢᱮᱱᱟᱜᱼᱟ ᱟᱹᱰᱤ ᱜᱟᱱ ᱨᱟᱡᱽ ᱨᱮ, ᱡᱮ ᱰᱟᱹᱱ ᱮᱢ ᱢᱮᱱ ᱞᱮᱠᱷᱟᱱ ᱜᱮ ᱥᱟᱡᱟᱢ ᱧᱟᱢᱟ, ᱡᱮᱞᱮᱢ ᱥᱮᱱᱚᱜ᱾ ᱟᱨ ᱰᱟᱹᱱ ᱧᱩᱛᱩᱢ ᱛᱮ ᱡᱟᱦᱟᱸᱭᱮᱢ ᱜᱚᱡ ᱟᱠᱟᱫᱮᱭᱟ, ᱢᱟᱱᱮ ᱩᱱᱤ ᱢᱟ ᱢᱟᱨᱰᱟᱨ ᱠᱟᱱ ᱜᱮᱭᱟ᱾ ᱟᱫᱚ ᱱᱚᱣᱟ ᱠᱚ ᱵᱟᱠᱚ ᱵᱟᱰᱟᱭᱟ ᱟᱵᱚᱨᱮᱱ ᱢᱟᱹᱡᱷᱤ ᱯᱟᱨᱜᱟᱱᱟ ᱢᱟᱦᱟᱞ ᱨᱮᱱ ᱦᱚᱲ ᱠᱚ᱾ ᱟᱨ ᱥᱚᱝᱵᱤᱫᱷᱟᱱ ᱟᱹᱭᱤᱱ ᱜᱮ ᱵᱟᱠᱚ ᱯᱟᱲᱦᱟᱣ ᱟᱠᱟᱫᱼᱟ, ᱱᱚᱣᱟ ᱵᱟᱠᱚ ᱵᱤᱪᱟᱹᱨ ᱟᱠᱟᱫᱼᱟ᱾ ᱟᱨ ᱡᱟᱦᱟᱸᱭ ᱛᱷᱚᱲᱟ ᱠᱚ ᱯᱟᱲᱦᱟᱣ ᱟᱠᱟᱫ, ᱩᱱᱠᱩ ᱫᱚ ᱯᱩᱨᱟᱹ ᱵᱟᱠᱚ ᱵᱩᱡᱷᱟᱹᱣ ᱟᱠᱟᱫ ᱱᱚᱣᱟ ᱨᱮ ᱪᱮᱫ ᱢᱟᱱᱮ ᱢᱚᱛᱞᱚᱵ ᱚᱰᱚᱠᱚᱜ ᱠᱟᱱᱟ᱾ ᱟᱫᱚ ᱩᱞᱴᱟᱹ ᱥᱤᱫᱷᱟᱹ ᱦᱚᱲ ᱵᱩᱡᱷᱟᱹᱣ ᱠᱟᱛᱮ ᱱᱚᱣᱟ ᱯᱟᱛᱷᱟᱨᱜᱟᱲᱤ ᱟᱱᱫᱳᱞᱚᱱ ᱢᱤᱫᱴᱟᱝ ᱦᱩᱭᱮᱱᱟ, ᱜᱚᱴᱟ ᱫᱷᱤᱨᱤ ᱨᱮᱠᱚ ᱚᱞ ᱦᱚᱪᱚ ᱠᱟᱫ ᱠᱚᱣᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱫᱚ ᱥᱚᱝᱵᱤᱫᱷᱟᱱ ᱠᱷᱚᱡ ᱦᱚᱸ ᱢᱟᱨᱟᱝ᱾ ᱟᱵᱚ ᱪᱮᱛᱟᱱ ᱨᱮᱫᱚ ᱠᱳᱨᱴ ᱠᱮᱥ ᱠᱟᱪᱷᱟᱨᱤ ᱛᱷᱟᱱᱟ ᱯᱩᱞᱤᱥ ᱵᱟᱠᱚ ᱞᱟᱹᱜᱩ᱾ ᱰᱤᱮᱢ, ᱰᱤᱥᱤ, ᱠᱚᱞᱮᱠᱴᱚᱨ ᱟᱨ ᱮᱥᱯᱤ ᱠᱚᱣᱟᱜ ᱪᱮᱫ ᱦᱚᱸ ᱫᱟᱞ ᱵᱟᱭ ᱜᱟᱞᱟᱜᱼᱟ ᱟᱵᱚ ᱪᱮᱛᱟᱱ ᱨᱮ᱾ ᱟᱫᱚ ᱩᱱᱠᱩ ᱫᱚ ᱱᱤᱛ ᱟᱹᱰᱤ ᱥᱟᱸᱜᱮ ᱡᱮᱞ ᱠᱚ ᱥᱮᱱ ᱮᱱᱟ, ᱟᱨ ᱵᱟᱹᱠᱤ ᱫᱚᱠᱚ ᱫᱟᱹᱲ ᱵᱟᱲᱟᱭᱮᱫᱼᱟ ᱦᱟᱱᱛᱮ ᱱᱟᱛᱮ᱾ ᱟᱫᱚ ᱤᱧᱟᱹᱜ ᱢᱮᱱ ᱨᱮᱭᱟᱜ, ᱵᱷᱟᱨᱚᱛ ᱫᱤᱥᱚᱢ ᱨᱮᱫᱚ ᱥᱚᱝᱵᱤᱫᱷᱟᱱ ᱜᱮ ᱡᱮᱛᱮ ᱠᱷᱚᱡ ᱢᱟᱨᱟᱝ ᱨᱩᱞ ᱜᱟᱭᱤᱰ ᱵᱩᱠ ᱠᱟᱱᱟ, ᱟᱨ ᱫᱷᱚᱨᱚᱢ ᱟᱨ ᱥᱚᱢᱟᱡᱽ ᱠᱷᱚᱡ ᱦᱚᱸ ᱱᱚᱣᱟ ᱢᱟᱨᱟᱝᱟ᱾ ᱡᱮᱛᱮ ᱦᱚᱲ ᱢᱤᱫ ᱞᱮᱠᱟ ᱛᱟᱲᱟᱢ ᱞᱟᱹᱜᱤᱫ, ᱱᱮᱭᱟᱭᱯᱩᱨᱱᱚ ᱵᱷᱟᱵᱽᱛᱮ ᱛᱟᱲᱟᱢ ᱞᱟᱹᱜᱤᱫ᱾ ᱛᱚ ᱛᱮᱦᱮᱧ ᱥᱚᱝᱵᱤᱫᱷᱟᱱ ᱫᱤᱵᱚᱥ ᱨᱮ ᱟᱯᱮ ᱠᱚ ᱱᱚᱣᱟ ᱢᱤᱫ ᱵᱟᱨ ᱠᱟᱛᱷᱟ ᱵᱮᱥ ᱥᱟᱺᱦᱤᱡ ᱞᱟᱹᱭ ᱥᱟᱰᱮᱭᱟᱫ ᱯᱮᱭᱟ᱾ ᱫᱚᱥᱟᱨ ᱯᱚᱭᱮᱱᱴ, ᱤᱧ ᱱᱚᱣᱟ ᱵᱤᱪᱟᱹᱨ ᱟᱯᱮ ᱥᱟᱢᱟᱝ ᱨᱮ ᱫᱚᱦᱚ ᱥᱟᱱᱟᱧ ᱠᱟᱱᱟ᱾ ᱛᱮᱦᱮᱧ ᱢᱤᱫᱴᱟᱝ ᱦᱳᱣᱟᱴᱥᱚᱯ ᱨᱮ ᱢᱤᱫᱴᱟᱝ ᱠᱚᱢᱮᱱᱴᱥ ᱤᱧ ᱧᱮᱞ ᱠᱮᱜᱼᱟ, ᱢᱤᱫᱴᱟᱝ ᱮᱠᱥ ᱢᱮᱢᱵᱟᱨ ᱚᱯᱷ ᱯᱟᱨᱞᱤᱭᱟᱢᱮᱱᱴ ᱟᱜ᱾ ᱩᱱᱤ ᱚᱞᱮᱜᱼᱟᱭ, ᱛᱤᱱᱟᱹᱜ ᱜᱟᱱ ᱦᱚᱲ ᱥᱟᱱᱛᱟᱞ ᱥᱚᱢᱟᱡᱽ ᱦᱟᱹᱴᱤᱧ ᱠᱟᱹᱢᱤ ᱨᱮᱠᱚ ᱞᱟᱜᱟᱣ ᱟᱠᱟᱱᱟ ᱟᱠᱚᱣᱟᱜ ᱨᱟᱡᱽᱱᱤᱛᱤᱠ ᱥᱣᱟᱨᱛᱷᱚ ᱞᱟᱹᱜᱤᱫ, ᱡᱟᱦᱟᱸ ᱵᱟᱭ ᱴᱷᱤᱠᱚᱜ ᱠᱟᱱᱟ᱾ ᱟᱫᱚ ᱱᱚᱣᱟ ᱫᱚ ᱠᱟᱹᱴᱤᱡ ᱵᱤᱪᱟᱹᱨ ᱡᱚᱝ ᱠᱟᱛᱷᱟ ᱠᱟᱱᱟ᱾ ᱟᱨ ᱤᱧᱟᱹᱜ ᱦᱤᱥᱟᱹᱵ ᱛᱮᱫᱚ ᱟᱹᱫᱤᱵᱟᱹᱥᱤ ᱥᱮᱸᱜᱮᱞ ᱚᱵᱷᱤᱭᱟᱱ ᱜᱮ ᱯᱟᱞᱮ ᱛᱚ ᱮ ᱴᱟᱨᱜᱮᱴ ᱟᱠᱟᱫᱮᱭᱟ ᱡᱮ ᱟᱵᱚ ᱜᱮᱛᱚ ᱥᱚᱢᱟᱡᱽ ᱵᱚ ᱦᱟᱹᱴᱤᱧᱮᱜᱼᱟ᱾ ᱪᱮᱫ ᱞᱮᱠᱟ ᱵᱚ ᱦᱟᱹᱴᱤᱧᱮᱜᱼᱟ? ᱡᱮ ᱢᱤᱫ ᱥᱮᱫ ᱫᱚ ᱢᱟᱨᱮ ᱩᱭᱦᱟᱹᱨ ᱢᱟᱨᱮ ᱰᱟᱦᱟᱨ ᱣᱟᱞᱟ, ᱢᱤᱫ ᱥᱮᱫ ᱱᱟᱣᱟ ᱩᱭᱦᱟᱹᱨ ᱱᱟᱣᱟ ᱰᱟᱦᱟᱨ᱾ ᱟᱫᱚ ᱦᱟᱹᱴᱤᱧ ᱠᱟᱱ ᱜᱮᱭᱟ᱾ ᱢᱤᱫ ᱥᱮᱫ ᱧᱩᱛ ᱣᱟᱞᱟ ᱠᱚ, ᱢᱤᱫ ᱥᱮᱫ ᱢᱟᱨᱥᱟᱞ ᱣᱟᱞᱟ ᱠᱚ, ᱱᱚᱣᱟ ᱫᱚ ᱦᱟᱹᱴᱤᱧ ᱠᱟᱱ ᱜᱮᱭᱟ᱾ ᱟᱫᱚ ᱟᱵᱚ ᱛᱟᱞᱟᱨᱮ ᱟᱹᱰᱤ ᱜᱟᱱ ᱦᱚᱲ, ᱪᱟᱦᱮ ᱩᱱᱠᱩ ᱫᱚ ᱨᱟᱡᱽᱱᱤᱛᱤᱠ ᱟᱹᱭᱩᱨᱤᱭᱟᱹ ᱠᱚ ᱦᱩᱭᱩᱜ, ᱪᱮ ᱥᱟᱢᱟᱡᱤᱠ ᱟᱹᱭᱩᱨᱤᱭᱟᱹ, ᱪᱮ ᱥᱟᱸᱜᱮ ᱪᱟᱹᱠᱨᱤᱡᱤᱵᱤ, ᱪᱮ ᱥᱟᱸᱜᱮ ᱵᱩᱫᱽᱫᱷᱤᱡᱤᱵᱤ, ᱱᱩᱠᱩ ᱦᱚᱸ ᱱᱤᱛ ᱫᱚ ᱚᱱᱟ ᱢᱟᱨᱮ ᱩᱭᱦᱟᱹᱨ ᱢᱟᱨᱮ ᱰᱟᱦᱟᱨ ᱨᱮᱜᱮ ᱢᱮᱱᱟᱜ ᱠᱚᱣᱟ᱾ ᱱᱟᱣᱟ ᱩᱭᱦᱟᱹᱨ ᱱᱟᱣᱟ ᱰᱟᱦᱟᱨ ᱨᱮ ᱨᱚᱲ ᱞᱟᱹᱜᱤᱫ, ᱛᱟᱲᱟᱢ ᱞᱟᱹᱜᱤᱫ ᱥᱟᱦᱟᱥ ᱵᱟᱹᱱᱩᱜᱼᱟ᱾ ᱡᱚᱫᱷᱚᱯᱤ ᱱᱩᱠᱩ ᱠᱚ ᱵᱟᱰᱟᱭᱟ ᱱᱚᱣᱟ ᱢᱟᱨᱮ ᱩᱭᱦᱟᱹᱨ ᱢᱟᱨᱮ ᱰᱟᱦᱟᱨ ᱫᱚ ᱱᱤᱛ ᱫᱚ ᱯᱨᱮᱠᱴᱤᱠᱟᱞ ᱵᱟᱝ ᱠᱟᱱᱟ, ᱴᱷᱤᱠ ᱦᱚᱸ ᱵᱟᱝ ᱠᱟᱱᱟ᱾ ᱢᱟᱱᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱥᱤᱠᱛᱟ, ᱟᱨ ᱠᱷᱟᱹᱞᱤ ᱞᱟᱡ ᱟᱨ ᱯᱚᱨᱤᱵᱟᱨ ᱞᱟᱹᱜᱤᱫ ᱡᱤᱣᱤᱫ ᱛᱟᱦᱮᱱ, ᱱᱚᱣᱟ ᱠᱚᱫᱚ ᱪᱮᱫ ᱞᱮᱠᱟᱛᱮ ᱵᱮᱥ ᱡᱤᱱᱤᱥᱮᱢ ᱢᱮᱛᱟᱜᱼᱟ? ᱵᱟᱹᱲᱤᱡ ᱜᱮᱭᱟ᱾ ᱛᱮᱦᱮᱧ ᱟᱹᱰᱤ ᱜᱟᱱ ᱦᱚᱲ ᱵᱟᱠᱚ ᱨᱚᱲᱮᱜᱼᱟ, ᱜᱟᱯᱟ ᱠᱚ ᱨᱚᱲᱟ ᱱᱟᱜ, ᱢᱮᱭᱟᱝ ᱠᱚ ᱨᱚᱲᱟ, ᱨᱚᱲ ᱛᱮᱜᱮ ᱦᱩᱭ ᱟᱠᱚᱣᱟ᱾ ᱛᱚ ᱱᱚᱣᱟ ᱦᱟᱹᱴᱤᱧ ᱫᱚ ᱤᱧᱟᱹᱜ ᱦᱤᱥᱟᱹᱵ ᱛᱮ ᱫᱚᱨᱠᱟᱨ ᱦᱟᱹᱴᱤᱧ ᱠᱟᱱᱟ᱾ ᱪᱮᱫᱟᱜ ᱫᱚᱨᱠᱟᱨ ᱠᱟᱱᱟ? ᱧᱩᱛ ᱠᱷᱚᱱ ᱢᱟᱨᱥᱟᱞ ᱥᱮᱫ ᱛᱟᱲᱟᱢ ᱞᱟᱹᱜᱤᱫ᱾ ᱩᱫᱟᱦᱚᱨᱚᱱ ᱞᱟᱹᱜᱤᱫ ᱤᱧ ᱢᱤᱫᱴᱟᱝ ᱠᱟᱛᱷᱟᱧ ᱢᱮᱱᱟ, ᱡᱟᱦᱟᱸ ᱛᱤᱱᱟᱹᱜ ᱜᱮᱠᱚ ᱚᱞ ᱯᱟᱲᱦᱟᱣ ᱟᱠᱟᱱ ᱟᱵᱚᱨᱮᱱ ᱦᱚᱲ, ᱡᱟᱦᱟᱸ ᱛᱤᱱᱟᱹᱜ ᱜᱮ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱠᱚ ᱵᱮᱱᱟᱣ ᱟᱠᱟᱱ, ᱰᱟᱠᱛᱟᱨ, ᱤᱧᱡᱤᱱᱤᱭᱟᱨ, ᱚᱯᱷᱤᱥᱟᱨ, ᱪᱟᱹᱠᱨᱤᱡᱤᱵᱤ, ᱟᱭᱮᱮᱥ, ᱟᱭᱯᱤᱮᱥ, ᱱᱚᱣᱟ ᱠᱚ ᱞᱟᱹᱭ ᱢᱟᱥᱮ ᱡᱮ ᱵᱷᱳᱴ ᱠᱤᱨᱤᱧ ᱟᱹᱠᱷᱨᱤᱧ, ᱦᱟᱺᱰᱤ ᱯᱟᱹᱨᱣᱟᱹ ᱪᱟᱠᱷᱱᱟ ᱛᱮ ᱴᱷᱤᱠ ᱠᱟᱹᱢᱤ ᱠᱟᱱᱟ ᱪᱮ ᱵᱟᱹᱲᱤᱡ ᱠᱟᱹᱢᱤ ᱠᱟᱱᱟ? ᱡᱟᱦᱟᱸᱭ ᱜᱮ ᱠᱚᱢᱚᱱ ᱥᱮᱱᱥ ᱨᱮᱭᱟᱜ ᱠᱟᱛᱷᱟ ᱠᱟᱱᱟ ᱡᱮ ᱵᱷᱳᱴ ᱫᱚ ᱠᱤᱨᱤᱧ ᱟᱹᱠᱷᱨᱤᱧ ᱡᱤᱱᱤᱥ ᱵᱟᱝ ᱠᱟᱱᱟ᱾ ᱵᱷᱳᱴ ᱛᱮ ᱮᱢᱮᱞᱮ, ᱮᱢᱯᱤ ᱠᱚ ᱵᱟᱪᱷᱟᱜᱼᱟ, ᱮᱢᱮᱞᱮ, ᱮᱢᱯᱤ ᱥᱚᱨᱠᱟᱨ ᱠᱚ ᱵᱮᱱᱟᱣᱟ, ᱥᱚᱨᱠᱟᱨ ᱵᱮᱱᱟᱣ ᱠᱟᱛᱮ ᱩᱱᱠᱩ ᱜᱮ ᱡᱩᱲᱩ ᱠᱚ ᱦᱟᱹᱴᱤᱧᱟ᱾ ᱦᱟᱺᱰᱤ ᱯᱟᱹᱨᱣᱟᱹ ᱡᱩᱲᱩ ᱦᱟᱹᱴᱤᱧ ᱞᱟᱹᱜᱤᱫ ᱫᱚ ᱮᱢᱮᱞᱮ, ᱮᱢᱯᱤ ᱟᱨ ᱥᱚᱨᱠᱟᱨ ᱫᱚᱠᱚ ᱵᱟᱝ ᱠᱟᱱᱟ᱾ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱱᱚᱣᱟ ᱠᱚᱨᱮᱱᱟᱜ ᱡᱩᱲᱩ ᱦᱟᱹᱴᱤᱧ ᱞᱟᱹᱜᱤᱫ ᱥᱚᱨᱠᱟᱨ ᱫᱚ᱾ ᱟᱫᱚ ᱡᱩᱫᱤ ᱦᱟᱺᱰᱤ ᱯᱟᱹᱨᱣᱟᱹ ᱛᱮᱢ ᱟᱹᱠᱷᱨᱤᱧᱟ ᱵᱷᱳᱴ, ᱤᱱᱟᱹᱠᱷᱟᱱ ᱦᱟᱺᱰᱤ ᱯᱟᱹᱨᱣᱟᱹ ᱮᱢ ᱠᱟᱛᱮ ᱵᱷᱳᱴ ᱫᱟᱲᱮ ᱜᱮᱥᱮ ᱫᱟᱲᱮᱜᱼᱟᱭ, ᱟᱨ ᱫᱟᱲᱮ ᱠᱟᱛᱮ ᱩᱱᱤ ᱫᱚ ᱯᱷᱤᱨ ᱦᱟᱺᱰᱤ ᱜᱮ ᱦᱟᱹᱴᱤᱧᱟᱭ, ᱯᱟᱹᱣᱨᱟᱹᱭ ᱦᱟᱹᱴᱤᱧᱟ, ᱪᱟᱠᱷᱱᱟᱭ ᱦᱟᱹᱴᱤᱧᱟ, ᱯᱷᱩᱴᱵᱚᱞ ᱡᱟᱹᱨᱥᱤ, ᱦᱟᱱᱟ ᱱᱟᱣᱟ ᱫᱷᱩᱛᱤ ᱥᱟᱹᱲᱤ ᱦᱟᱹᱴᱤᱧᱟᱭ᱾ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱡᱩᱲᱩ ᱫᱚ ᱵᱟᱭ ᱮᱢᱚᱜᱼᱟ᱾ ᱡᱮᱭᱥᱮ ᱡᱷᱟᱲᱠᱷᱚᱸᱰ ᱨᱮ ᱥᱚᱨᱠᱟᱨ, ᱥᱤᱵᱩ ᱥᱚᱨᱮᱱ, ᱦᱮᱢᱟᱱᱛ ᱥᱚᱨᱮᱱ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, ᱛᱮᱦᱮᱧ ᱦᱟᱹᱵᱤᱡ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱨᱮᱭᱟᱜ ᱡᱩᱲᱩ ᱫᱚ ᱵᱟᱹᱠᱤᱱ ᱦᱟᱹᱴᱤᱧ ᱟᱠᱟᱫ᱾ ᱦᱟᱹᱴᱤᱧ ᱟᱠᱟᱫ ᱠᱷᱟᱱ ᱠᱤᱱ ᱦᱟᱺᱰᱤ ᱯᱟᱹᱨᱣᱟᱹ ᱪᱟᱠᱷᱱᱟ, ᱰᱟᱝᱨᱟ ᱡᱤᱞ, ᱥᱩᱠᱨᱤ ᱡᱤᱞ ᱨᱮᱭᱟᱜ ᱡᱩᱲᱩ ᱠᱤᱱ ᱦᱟᱹᱴᱤᱧ ᱟᱠᱟᱫ, ᱯᱷᱩᱴᱵᱚᱞ ᱡᱟᱹᱨᱥᱤ ᱨᱮᱭᱟᱜ ᱡᱩᱲᱩ, ᱫᱷᱩᱛᱤ ᱥᱟᱹᱲᱤ ᱨᱮᱭᱟᱜ ᱡᱩᱲᱩ, ᱴᱟᱠᱟ ᱯᱩᱭᱥᱟᱹ ᱨᱮᱭᱟᱜ ᱡᱩᱲᱩ᱾ ᱛᱚ ᱤᱧᱟᱹᱜ ᱯᱨᱚᱛᱷᱚᱢ ᱠᱚᱥᱪᱮᱱ ᱫᱚ ᱱᱚᱣᱟ ᱠᱤᱱ ᱱᱩᱠᱩ ᱪᱮᱛᱟᱱ ᱨᱮ, ᱡᱮ ᱵᱷᱳᱴ ᱠᱤᱨᱤᱧ ᱟᱹᱠᱷᱨᱤᱧ ᱴᱷᱤᱠ ᱠᱟᱹᱢᱤ ᱠᱟᱱᱟ ᱪᱮ ᱵᱟᱝᱟ, ᱱᱚᱣᱟ ᱠᱚ ᱞᱟᱹᱭ ᱢᱮᱥᱮ᱾ ᱟᱨ ᱡᱩᱫᱤ ᱵᱟᱹᱲᱤᱡ ᱠᱟᱹᱢᱤ ᱠᱟᱱᱟ, ᱤᱱᱟᱹ ᱠᱷᱟᱱ ᱱᱚᱣᱟ ᱵᱤᱨᱳᱫᱷ ᱨᱮ ᱛᱮᱦᱮᱧ ᱦᱟᱹᱵᱤᱡ ᱪᱮᱫᱟᱜ ᱵᱟᱠᱚ ᱨᱚᱲᱮᱜᱼᱟ? ᱡᱮ ᱟᱵᱚ ᱟᱹᱫᱤᱵᱟᱹᱥᱤ ᱥᱟᱱᱛᱟᱞ ᱵᱷᱳᱴ ᱦᱟᱺᱰᱤ ᱯᱟᱹᱨᱣᱟᱹ ᱪᱟᱠᱷᱱᱟ ᱛᱮ ᱵᱟᱵᱚ ᱟᱹᱠᱷᱨᱤᱧᱟ᱾ ᱵᱷᱳᱴ ᱫᱚ ᱫᱟᱢᱟᱱ ᱡᱤᱱᱤᱥ ᱠᱟᱱᱟ᱾ ᱱᱚᱣᱟ ᱫᱚ ᱩᱱᱤ ᱜᱮ ᱮᱢᱟᱭ ᱫᱚᱨᱠᱟᱨ, ᱡᱟᱦᱟᱸᱭ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱮ ᱨᱚᱲᱟᱭ, ᱠᱟᱹᱢᱤᱭᱟᱭ, ᱠᱟᱹᱢᱤ ᱠᱟᱛᱮ ᱫᱮᱠᱷᱟᱣ ᱟᱠᱟᱫ᱾ ᱪᱮᱫᱟᱜ ᱱᱩᱠᱩ ᱵᱟᱠᱚ ᱨᱚᱲᱮᱜᱼᱟ? ᱱᱩᱠᱩ ᱫᱚ ᱵᱟᱠᱚ ᱨᱚᱲ ᱫᱟᱲᱮᱭᱟᱜᱼᱟ, ᱠᱟᱨᱚᱱ ᱱᱩᱠᱩᱣᱟᱜ ᱫᱚ ᱥᱚᱢᱟᱡᱽ ᱥᱟᱞᱟᱜ ᱠᱳᱱᱳ ᱫᱩᱞᱟᱹᱲ ᱵᱟᱹᱱᱩᱜ᱾ ᱫᱩᱞᱟᱹᱲ ᱛᱟᱦᱮᱱ ᱠᱷᱟᱱ ᱱᱚᱜᱼᱚ ᱱᱚᱰᱮ ᱠᱷᱚᱡ ᱜᱮ ᱡᱮᱛᱮᱭᱟᱜ ᱥᱩᱫᱷᱟᱹᱨ ᱦᱩᱭᱩᱜᱼᱟ᱾ ᱵᱷᱳᱴ ᱠᱷᱚᱡ ᱜᱮ ᱡᱮᱛᱮᱭᱟᱜ ᱡᱩᱲᱩ ᱧᱟᱢᱚᱜᱼᱟ᱾ ᱚᱱᱟᱛᱮ ᱰᱟᱠᱴᱚᱨ ᱵᱷᱤᱢᱨᱟᱣ ᱟᱢᱵᱮᱫᱠᱟᱨ ᱮ ᱢᱮᱱ ᱟᱠᱟᱫ ᱡᱮ, "Politics is the master key which unlocks all the locks." ᱢᱟᱱᱮ ᱨᱟᱡᱽᱱᱤᱛᱤ ᱢᱟᱱᱮ ᱵᱷᱳᱴ ᱜᱮ ᱚᱱᱠᱟᱱ ᱪᱟᱹᱵᱤ ᱠᱟᱱᱟ, ᱡᱟᱦᱟᱸ ᱪᱟᱹᱵᱤ ᱛᱮ ᱡᱮᱛᱮ ᱠᱩᱞᱩᱯ ᱡᱷᱤᱡᱩᱜᱼᱟ᱾ ᱚᱱᱟ ᱫᱚ ᱢᱟᱥᱴᱟᱨ ᱠᱤ ᱠᱟᱱᱟ᱾ ᱛᱚ ᱚᱱᱟ ᱢᱟᱥᱴᱟᱨ ᱠᱤ ᱫᱚ ᱦᱟᱺᱰᱤ ᱥᱟᱞᱟᱜ ᱵᱚ ᱠᱷᱮᱡᱟ ᱠᱟᱜ ᱠᱟᱱᱟ᱾ ᱟᱨ ᱱᱚᱣᱟ ᱠᱟᱛᱷᱟ ᱥᱩᱥᱟᱹᱨ ᱞᱟᱹᱜᱤᱫ, ᱥᱩᱫᱷᱟᱹᱨ ᱞᱟᱹᱜᱤᱫ, ᱴᱷᱤᱠ ᱞᱟᱹᱜᱤᱫ ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱪᱮᱫᱟᱜ ᱪᱮᱫ ᱦᱚᱸ ᱵᱟᱠᱚ ᱨᱚᱲᱟ? ᱥᱟᱸᱜᱮ ᱪᱟᱹᱠᱨᱤ ᱡᱤᱣᱤ ᱪᱮᱫᱟᱜ ᱵᱟᱠᱚ ᱨᱚᱲᱟ? ᱟᱥᱮᱠᱟ ᱣᱟᱞᱟ ᱪᱮᱫᱟᱜ ᱵᱟᱠᱚ ᱨᱚᱲᱟ? ᱢᱟᱹᱡᱷᱤ ᱯᱟᱨᱜᱟᱱᱟ ᱢᱟᱦᱟᱞ ᱪᱮᱫᱟᱜ ᱵᱟᱠᱚ ᱨᱚᱲᱟ? ᱚᱞ ᱤᱱᱰᱤᱭᱟ ᱥᱟᱱᱛᱟᱞᱤ ᱨᱟᱭᱴᱟᱨᱥ ᱪᱮᱫᱟᱜ ᱵᱟᱠᱚ ᱨᱚᱲᱟ? JMM ᱣᱟᱞᱟ ᱪᱮᱫᱟᱜ ᱵᱟᱠᱚ ᱨᱚᱲᱟ? ᱟᱫᱚ ᱱᱩᱠᱩ ᱫᱚ ᱵᱟᱠᱚ ᱨᱚᱲᱟ, ᱱᱩᱠᱩ ᱫᱚ ᱥᱚᱢᱟᱡᱽ ᱥᱟᱞᱟᱜ ᱢᱚᱛᱞᱚᱵ ᱵᱟᱹᱱᱩᱜᱼᱟ᱾ ᱟᱨ ᱱᱚᱜᱼᱚ ᱱᱚᱰᱮ ᱜᱮ ᱟᱵᱚ ᱵᱚ ᱵᱤᱵᱷᱟᱡᱚᱱᱮᱫ, ᱥᱚᱢᱟᱡᱽ ᱵᱚ ᱦᱟᱹᱴᱤᱧᱮᱜᱼᱟ, ᱡᱮ ᱵᱟᱝ ᱨᱚᱨᱚᱲ ᱠᱚ ᱢᱟᱱᱮ ᱥᱚᱢᱟᱡᱽ ᱫᱷᱳᱠᱟ ᱠᱚ ᱮᱢᱟᱭ ᱠᱟᱱᱟ᱾ ᱱᱩᱜᱼᱩ ᱱᱩᱠᱩ ᱧᱮᱞ ᱩᱨᱩᱢ ᱠᱚᱯᱮ, ᱱᱩᱜᱼᱩ ᱱᱩᱠᱩ ᱵᱚ ᱡᱮᱨᱮᱫ ᱠᱚᱣᱟ, ᱵᱟᱠᱷᱟᱱ ᱟᱵᱚ ᱵᱚ ᱡᱮᱨᱮᱫ ᱜᱚᱡ ᱪᱟᱵᱟᱜᱼᱟ ᱟᱹᱫᱤᱵᱟᱹᱥᱤ᱾ ᱱᱚᱣᱟ ᱦᱩᱭᱱᱟ ᱯᱨᱚᱛᱷᱚᱢ ᱠᱟᱛᱷᱟ᱾ ᱫᱚᱥᱟᱨ ᱠᱟᱛᱷᱟ, ᱚᱱᱠᱟ ᱜᱮ ᱡᱩᱫᱤ ᱟᱹᱛᱩ ᱟᱹᱛᱩ ᱨᱮ ᱦᱤᱥᱟᱹ ᱥᱩᱭᱟᱹ ᱵᱟᱭ ᱪᱟᱵᱟᱜᱼᱟ, ᱰᱟᱸᱰᱚᱢ ᱵᱟᱨᱚᱱ ᱨᱩᱢᱩᱜ ᱠᱚ ᱵᱟᱭ ᱪᱟᱵᱟᱜᱼᱟ, ᱵᱩᱞᱩᱠ ᱠᱚ ᱵᱟᱭ ᱪᱟᱵᱟᱜᱼᱟ, ᱰᱟᱹᱱ ᱧᱟᱢ ᱠᱚ ᱵᱟᱭ ᱪᱟᱵᱟᱜᱼᱟ, ᱮᱱᱠᱷᱟᱱ ᱦᱚᱲ ᱪᱮᱫ ᱞᱮᱠᱟ ᱛᱮᱠᱚ ᱡᱩᱢᱤᱫᱚᱜᱼᱟ? ᱟᱨ ᱡᱩᱫᱤ ᱱᱚᱣᱟ ᱠᱚ ᱴᱷᱤᱠ ᱜᱮᱭᱟ, ᱤᱱᱟᱹᱠᱷᱟᱱ ᱱᱚᱣᱟ ᱴᱨᱮᱱᱤᱝ ᱞᱟᱹᱜᱤᱫ ᱦᱩᱱᱟᱹᱝ ᱥᱠᱩᱞ ᱠᱚᱞᱮᱡᱽ ᱦᱚᱸ ᱟᱵᱚ ᱦᱚᱸ ᱵᱮᱱᱟᱣ ᱫᱚᱨᱠᱟᱨ᱾ ᱟᱥᱮᱠᱟ ᱦᱩᱱᱟᱹᱝ ᱱᱚᱣᱟ ᱨᱩᱢᱩᱜ, ᱵᱩᱞᱩᱜ, ᱰᱟᱹᱱ ᱧᱟᱢ, ᱰᱟᱸᱰᱚᱢ ᱵᱟᱨᱚᱱ ᱨᱮᱭᱟᱜ ᱴᱨᱮᱱᱤᱝ ᱮ ᱮᱢᱟ ᱠᱚᱢᱟ᱾ ᱡᱮ ᱱᱩᱠᱩ ᱰᱟᱠᱛᱟᱨ ᱤᱧᱡᱤᱱᱤᱭᱟᱨ ᱠᱚ ᱱᱚᱣᱟ ᱠᱟᱹᱢᱤ ᱠᱚ ᱯᱟᱥᱱᱟᱣ ᱢᱟ, ᱡᱮ ᱟᱵᱚ ᱫᱚ ᱨᱩᱢᱩᱜ, ᱵᱩᱞᱩᱜ, ᱰᱟᱸᱰᱚᱢ ᱵᱟᱨᱚᱱ ᱱᱚᱣᱟ ᱠᱚᱫᱚ ᱛᱤᱥ ᱦᱚᱸ ᱵᱟᱵᱚ ᱪᱟᱵᱟᱭᱟ, ᱱᱚᱣᱟ ᱛᱮᱜᱮ ᱟᱵᱚᱣᱟᱜ ᱩᱛᱱᱟᱹᱣ ᱦᱩᱭᱩᱜᱼᱟ᱾ ᱛᱚ ᱱᱚᱣᱟ ᱠᱚᱢᱟ ᱡᱩᱜᱽ ᱡᱩᱜᱽ ᱠᱷᱚᱱ ᱱᱤᱛ ᱦᱟᱹᱵᱤᱡ ᱪᱟᱞᱟᱣ ᱦᱤᱡᱩᱜ ᱠᱟᱱᱟ᱾ ᱛᱚ ᱪᱮᱫᱟᱜ ᱱᱤᱛ ᱦᱟᱹᱵᱤᱡ ᱟᱵᱚᱣᱟᱜ ᱟᱹᱫᱤᱵᱟᱹᱥᱤ ᱥᱚᱢᱟᱡᱽ ᱨᱮ ᱡᱩᱢᱤᱫ ᱫᱟᱲᱮ ᱵᱟᱭ ᱵᱮᱱᱟᱣ ᱞᱮᱱᱟ? ᱪᱮᱫᱟᱜ ᱫᱤᱠᱩ ᱠᱚ ᱯᱚᱥᱲᱟ ᱵᱚᱱ ᱠᱟᱱᱟ? ᱪᱮᱫᱟᱜ ᱡᱷᱟᱲᱠᱷᱚᱸᱰ ᱧᱟᱢ ᱠᱟᱛᱮ ᱦᱚᱸ ᱡᱮᱛᱮᱭᱟᱜ ᱠᱚ ᱨᱮᱡ ᱵᱚᱱ ᱠᱟᱱᱟ? ᱟᱵᱚ ᱵᱟᱵᱚ ᱵᱟᱧᱪᱟᱣ ᱫᱟᱲᱮᱭᱟᱜ ᱠᱟᱱᱟ, ᱠᱟᱨᱚᱱ ᱡᱩᱢᱤᱫ ᱜᱮ ᱵᱟᱹᱱᱩᱜᱼᱟ ᱛᱚ᱾ ᱛᱚ ᱤᱧ ᱥᱟᱯᱷᱟ ᱠᱟᱛᱷᱟ ᱱᱚᱣᱟ ᱢᱮᱱ ᱥᱟᱱᱟᱧ ᱠᱟᱱᱟ, ᱡᱟᱦᱟᱸᱭ ᱜᱮ ᱮᱠᱥ MP ᱱᱚᱝᱠᱟ ᱠᱟᱛᱷᱟᱭ ᱢᱮᱱᱮᱜᱼᱟ ᱡᱮ ᱛᱤᱱᱟᱹᱜ ᱜᱟᱱ ᱦᱚᱲ ᱟᱹᱫᱤᱵᱟᱹᱥᱤ ᱥᱚᱢᱟᱡᱽ ᱠᱚ ᱦᱟᱹᱴᱤᱧᱮᱜᱼᱟ, ᱨᱟᱹᱯᱩᱫᱮᱜᱼᱟ, ᱤᱧ ᱫᱚ ᱩᱱᱤ ᱢᱮᱱ ᱥᱟᱱᱟᱧᱟ, ᱛᱚ ᱱᱚᱣᱟ ᱥᱚᱢᱟᱡᱽ ᱡᱩᱫᱤ ᱵᱟᱧᱪᱟᱣ ᱥᱟᱱᱟᱭᱮᱫ ᱵᱚᱣᱟ, ᱤᱱᱟᱹᱠᱷᱟᱱ ᱨᱟᱹᱯᱩᱫ ᱨᱮᱭᱟᱜ ᱠᱟᱛᱷᱟ ᱫᱚ ᱵᱟᱝ ᱠᱟᱱᱟ᱾ ᱵᱮᱥ ᱟᱨ ᱵᱟᱹᱲᱤᱡ ᱫᱚ ᱥᱟᱞᱟ ᱛᱮᱜᱮ ᱦᱩᱭᱩᱜᱼᱟ, ᱧᱩᱛ ᱟᱨ ᱢᱟᱨᱥᱟᱞ ᱫᱚ ᱧᱮᱞ ᱩᱨᱩᱢ ᱛᱮᱜᱮ ᱦᱩᱭᱩᱜᱼᱟ᱾ ᱛᱚ ᱟᱢ ᱦᱚᱸ ᱧᱩᱛ ᱥᱮᱫ ᱛᱟᱦᱮᱱ ᱥᱟᱱᱟᱢ ᱠᱟᱱᱟ ᱪᱮ ᱢᱟᱨᱥᱟᱞ ᱥᱮᱫ, ᱞᱟᱹᱭᱛᱮ ᱦᱩᱭ ᱟᱢᱟ᱾ ᱠᱷᱟᱹᱞᱤ ᱵᱷᱳᱴ ᱞᱟᱹᱜᱤᱫ, ᱱᱤᱡᱮ ᱥᱣᱟᱨᱛᱷᱚ ᱞᱟᱹᱜᱤᱫ ᱨᱟᱡᱽᱱᱤᱛᱤ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱟᱨ ᱱᱚᱝᱠᱟᱱ ᱠᱟᱹᱢᱤᱛᱮ ᱟᱹᱫᱤᱵᱟᱹᱥᱤ ᱥᱮᱸᱜᱮᱞ ᱚᱵᱷᱤᱭᱟᱱ ᱦᱟᱸᱜ ᱰᱷᱮᱨ ᱵᱷᱳᱴᱮ ᱧᱟᱢᱟ᱾ ᱱᱚᱣᱟ, ᱢᱟᱱᱮ ᱢᱤᱫ ᱞᱮᱠᱟ ᱫᱚ ᱱᱚᱣᱟ ᱦᱚᱸ ᱥᱟᱹᱨᱤ ᱠᱟᱛᱷᱟ ᱵᱟᱝ ᱠᱟᱱᱟ᱾ ᱡᱮᱥᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚᱭ ᱢᱮᱱᱮᱜᱼᱟ ᱡᱮ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱜ ᱫᱚᱨᱠᱟᱨ᱾ ᱱᱤᱛ ᱡᱷᱟᱲᱠᱷᱚᱸᱰ ᱨᱮ ᱵᱟᱭ ᱵᱮᱱᱟᱜ ᱠᱷᱟᱱ ᱛᱤᱥ ᱵᱮᱱᱟᱜᱼᱟ? ᱡᱚᱠᱷᱚᱱ ᱢᱩᱠᱷᱭᱚᱢᱚᱱᱛᱨᱤ ᱦᱚᱸ ᱥᱟᱱᱛᱟᱞ, ᱨᱟᱡᱽᱡᱚᱯᱟᱞ ᱦᱚᱸ ᱥᱟᱱᱛᱟᱞ, ᱵᱤᱨᱳᱫᱷᱤ ᱫᱚᱞ ᱱᱮᱛᱟ ᱦᱚᱸ ᱥᱟᱱᱛᱟᱞ, ᱛᱚ ᱱᱚᱣᱟ ᱠᱟᱛᱷᱟ ᱟᱥᱮᱠᱟ ᱵᱟᱞᱟ ᱪᱮᱫᱟᱜ ᱵᱟᱠᱚ ᱢᱮᱱ ᱫᱟᱲᱮᱭᱟᱜ ᱠᱟᱱᱟ? ᱢᱟᱹᱡᱷᱤ ᱢᱟᱦᱟᱞ ᱪᱮᱫᱟᱜ ᱵᱟᱠᱚ ᱢᱮᱱ ᱫᱟᱲᱮᱭᱟᱜ ᱠᱟᱱᱟ? JMM ᱪᱮᱫᱟᱜ ᱵᱟᱭ ᱢᱮᱱ ᱫᱟᱲᱮᱭᱟᱜ ᱠᱟᱱᱟ ᱟᱨ ᱠᱟᱹᱢᱤ ᱫᱟᱲᱮᱭᱟᱜ ᱠᱟᱱᱟ? ᱪᱮ ᱟᱵᱚᱨᱮᱱ ᱥᱟᱸᱜᱮ ᱪᱟᱹᱠᱨᱤ ᱡᱤᱣᱤ ᱪᱮ ᱥᱟᱸᱜᱮ ᱵᱩᱫᱽᱫᱷᱤᱡᱤᱵᱤ ᱪᱮᱫᱟᱜ ᱱᱚᱣᱟ ᱤᱫᱤ ᱠᱟᱛᱮ ᱠᱚ ᱛᱷᱤᱨ ᱟᱠᱟᱱᱟ? ᱛᱚ ᱱᱚᱣᱟ ᱥᱟᱱᱛᱟᱞᱤ ᱨᱟᱡᱽ ᱵᱷᱟᱥᱟ ᱵᱮᱱᱟᱣ ᱞᱮᱱᱠᱷᱟᱱ JMM party ᱫᱚ ᱱᱚᱣᱟᱭ ᱵᱤᱪᱟᱹᱨᱮᱜᱼᱟ ᱡᱮ ᱢᱩᱱᱰᱟᱹ, ᱩᱨᱟᱸᱣ, ᱦᱳ, ᱠᱷᱟᱲᱤᱭᱟ, ᱵᱤᱨ ᱦᱚᱲ, ᱯᱟᱦᱟᱲᱤᱭᱟᱹ ᱟᱨ ᱠᱩᱨᱢᱤ ᱢᱟᱦᱛᱚ ᱠᱚᱣᱟᱜ ᱵᱷᱳᱴ ᱱᱟᱦᱟᱜ ᱵᱟᱞᱮ ᱧᱟᱢᱟ, ᱚᱱᱟᱛᱮ ᱥᱟᱱᱛᱟᱲ ᱠᱚᱫᱚ ᱥᱟᱱᱛᱟᱞᱤ ᱨᱟᱡᱽ ᱵᱷᱟᱥᱟ ᱵᱟᱝ ᱢᱮᱱ ᱨᱮᱦᱚᱸ ᱪᱟᱞᱟᱜᱼᱟ, ᱵᱟᱝ ᱠᱟᱹᱢᱤ ᱨᱮᱦᱚᱸ ᱱᱩᱠᱩᱣᱟᱜ ᱵᱷᱳᱴ ᱢᱟ ᱦᱟᱺᱰᱤ ᱯᱟᱹᱨᱣᱟᱹ ᱛᱮ ᱧᱟᱢᱚᱜ ᱠᱟᱱ ᱜᱮᱭᱟ, ᱢᱩᱨᱩᱠ ᱢᱟᱹᱡᱷᱤ ᱯᱟᱨᱜᱟᱱᱟ ᱠᱚ ᱢᱟᱫᱽᱫᱷᱚᱢ ᱛᱮ ᱧᱟᱢᱚᱜ ᱠᱟᱱ ᱜᱮᱭᱟ, ᱟᱥᱮᱠᱟ ᱢᱟᱫᱽᱫᱷᱚᱢ ᱛᱮ ᱥᱟᱱᱛᱟᱞᱟᱜ ᱵᱷᱳᱴ ᱢᱟ ᱧᱟᱢᱚᱜ ᱠᱟᱱ ᱜᱮᱭᱟ᱾ ᱛᱚ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱣ ᱠᱟᱛᱮ ᱮᱴᱟᱜ ᱠᱚᱣᱟᱜ ᱵᱷᱳᱴ ᱱᱟᱦᱟᱜ ᱟᱫᱚᱜ ᱫᱚ᱾ ᱟᱫᱚ ᱤᱱᱟᱹ ᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱪᱮᱫ ᱞᱮᱠᱟᱛᱮ ᱨᱟᱡᱽᱱᱤᱛᱤ ᱞᱟᱵᱷ ᱮ ᱧᱟᱢᱮ? ᱮᱴᱟᱜ ᱠᱚᱣᱟᱜ ᱵᱷᱳᱴ ᱢᱟ ᱟᱫᱚᱜ ᱠᱟᱱ ᱫᱚ, ᱥᱟᱱᱛᱟᱞ ᱠᱚᱣᱟᱜ ᱜᱮ ᱧᱟᱢᱚᱜᱼᱟ ᱡᱩᱫᱤ ᱱᱚᱣᱟ ᱠᱟᱛᱷᱟ ᱨᱟᱠᱟᱵ ᱞᱮᱠᱷᱟᱱ᱾ ᱴᱷᱤᱠ ᱚᱱᱠᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱪᱮ ᱥᱟᱞᱠᱷᱟᱱ ᱢᱩᱨᱢᱩ ᱟᱹᱰᱤ ᱥᱚᱢᱚᱭ ᱠᱩᱲᱵᱤ ᱢᱟᱦᱟᱛᱚ ᱠᱚᱣᱟᱜ ᱮ ᱵᱤᱨᱳᱫᱷ ᱟᱠᱟᱫ ᱟᱹᱫᱤᱵᱟᱹᱥᱤ ᱵᱮᱱᱟᱜ ᱨᱮᱭᱟᱜ ᱢᱟᱢᱞᱟ ᱨᱮ᱾ JMM ᱫᱚ ᱯᱩᱨᱟᱹᱭ ᱥᱟᱭᱤᱱ ᱟᱠᱟᱫ ᱚᱱᱟᱨᱮ ᱵᱷᱳᱴ ᱞᱟᱹᱜᱤᱫ᱾ ᱛᱚ ᱱᱚᱝᱠᱟᱱ ᱠᱟᱹᱢᱤ ᱛᱮ ᱥᱟᱞᱠᱷᱟᱱ ᱢᱩᱨᱢᱩ ᱪᱮᱫ ᱞᱮᱠᱟᱨᱮ ᱰᱷᱮᱨ ᱵᱷᱳᱴ ᱮ ᱧᱟᱢᱟ, ᱪᱮ ᱨᱟᱡᱽᱱᱤᱛᱤᱠ ᱞᱟᱵᱷ ᱦᱩᱭᱩᱜᱼᱟ? ᱛᱚ ᱤᱧ ᱟᱯᱮ ᱠᱚ ᱱᱤᱱᱟᱹᱜ ᱜᱮ ᱩᱫᱟᱦᱚᱨᱚᱱ ᱮᱢ ᱥᱟᱱᱟᱧ ᱠᱟᱱᱟ᱾ ᱚᱱᱠᱟ ᱜᱮ ᱰᱚᱢᱤᱥᱟᱭᱤᱞ ᱟᱱᱫᱳᱞᱚᱱ ᱤᱧᱤᱧ ᱨᱟᱠᱟᱵ ᱞᱟᱜᱼᱟ᱾ ᱤᱧᱟᱹᱜ ᱟᱹᱭᱩᱨ ᱛᱮᱜᱮ ᱡᱷᱟᱲᱠᱷᱚᱸᱰ ᱨᱮ ᱰᱚᱢᱤᱥᱟᱭᱤᱞ ᱟᱱᱫᱳᱞᱚᱱ ᱦᱩᱭ ᱞᱮᱱᱟ᱾ ᱟᱨ ᱵᱤᱦᱟᱨᱤ ᱵᱟᱦᱨᱤ ᱠᱚ ᱴᱷᱤᱠᱟᱹ ᱠᱮᱜᱼᱟ, ᱱᱩᱭ ᱦᱚᱲ ᱟᱵᱚᱭ ᱞᱟᱜᱟᱵᱚᱜᱼᱟ᱾ ᱛᱚ ᱵᱷᱳᱴ ᱪᱮᱫ ᱞᱮᱠᱟᱨᱮ ᱥᱟᱸᱜᱮᱜᱼᱟ? ᱥᱤᱵᱩ ᱥᱚᱨᱮᱱ ᱵᱷᱳᱴ ᱞᱟᱹᱜᱤᱫ ᱫᱚᱭ ᱠᱟᱹᱢᱤ ᱠᱟᱱᱟᱭ, ᱢᱮᱱ ᱠᱮᱜᱼᱟ, "बिहारी बाहरी मेरा बाप है बड़ा भाई, ᱰᱚᱢᱤᱥᱟᱭᱤᱞ ᱟᱨᱟᱠᱥᱚᱱ बकवास और बेकार।" ᱛᱚ ᱥᱟᱞᱠᱷᱟᱱ ᱢᱩᱨᱢᱩ ᱫᱚ ᱵᱷᱳᱴ ᱞᱟᱹᱜᱤᱫ ᱫᱚ ᱵᱟᱭ ᱠᱟᱹᱢᱤ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱵᱷᱳᱴ ᱞᱟᱹᱜᱤᱫ ᱫᱚ ᱵᱟᱭ ᱠᱟᱹᱢᱤ ᱠᱟᱱᱟ᱾ ᱟᱹᱫᱤᱵᱟᱹᱥᱤ ᱥᱚᱢᱟᱡᱽ ᱠᱚ ᱵᱟᱧᱪᱟᱜ ᱢᱟ, ᱡᱩᱢᱤᱫᱚᱜ ᱢᱟ, ᱡᱤᱛᱠᱟᱹᱨᱚᱜ ᱢᱟ, ᱥᱚᱝᱵᱤᱫᱷᱟᱱ ᱟᱹᱭᱤᱱ ᱨᱮ ᱟᱠᱚ ᱞᱟᱹᱜᱤᱫ ᱡᱟᱦᱟᱸ ᱵᱮᱵᱚᱥᱛᱷᱟ ᱢᱮᱱᱟᱜᱼᱟ, ᱚᱱᱟ ᱱᱚᱰᱮ ᱛᱤᱸᱜᱩ ᱠᱮᱴᱮᱡᱚᱜ ᱢᱟ, ᱚᱱᱟ ᱨᱮᱭᱟᱜ ᱡᱚ ᱵᱤᱞᱤ ᱜᱮᱞᱮ ᱛᱮ ᱱᱩᱠᱩ ᱞᱟᱵᱷ ᱠᱚ ᱧᱟᱢ ᱢᱟ᱾ ᱛᱚ ᱱᱩᱭ ᱮᱠᱥ MP ᱡᱟᱦᱟᱸ ᱠᱟᱛᱷᱟ ᱨᱚᱲ ᱟᱠᱟᱫᱼᱟ, ᱤᱧᱤᱧ ᱩᱭᱦᱟᱹᱨᱮᱜᱼᱟ, ᱱᱚᱝᱠᱟᱱ ᱠᱚ ᱟᱹᱰᱤᱜᱟᱱ ᱦᱚᱲ ᱠᱚᱞᱡᱟ ᱨᱮ ᱱᱚᱣᱟ ᱥᱟᱨ ᱵᱟᱡᱟᱣ ᱟᱠᱟᱫ ᱠᱚᱣᱟ ᱡᱮ ᱟᱹᱫᱤᱵᱟᱹᱥᱤ ᱠᱚ ᱛᱟᱞᱟᱨᱮ ᱥᱟᱹᱨᱤᱜᱮ ᱵᱟᱨ ᱯᱷᱟᱲᱚᱜ ᱠᱟᱱᱟ ᱠᱚ ᱦᱚᱲ, ᱧᱩᱛ ᱯᱟᱹᱴᱤ ᱢᱤᱫ ᱥᱮᱫ, ᱢᱟᱨᱥᱟᱞ ᱯᱟᱹᱴᱤ ᱢᱤᱫ ᱥᱮᱫ᱾ ᱟᱫᱚ ᱱᱚᱰᱮ ᱟᱨ ᱢᱤᱫᱴᱟᱝ ᱠᱟᱛᱷᱟᱧ ᱵᱩᱡᱷᱟᱹᱣ ᱯᱮᱭᱟᱹᱧ, ᱵᱤᱜᱽᱭᱟᱱ ᱨᱮᱭᱟᱜ ᱠᱟᱛᱷᱟ ᱪᱮ ᱞᱚᱡᱤᱠ ᱨᱮᱭᱟᱜ᱾ ᱚᱱᱟ ᱫᱚᱠᱚ ᱢᱮᱱᱟ, ᱟᱹᱰᱤᱜᱟᱱ ᱦᱚᱲ ᱫᱚ ᱥᱴᱮᱴᱟᱥ ᱠᱳ, ᱤᱝᱞᱤᱥ ᱛᱮ ᱥᱴᱮᱴᱟᱥ ᱠᱳ ᱢᱟᱱᱮ ᱦᱤᱱᱫᱤ ᱛᱮᱠᱚ ᱢᱮᱱᱟ ᱭᱟᱛᱷᱟ ᱥᱛᱷᱤᱛᱤ ᱠᱚ ᱵᱟᱱᱟᱭ ᱨᱟᱠᱷᱱᱟ᱾ ᱭᱟᱛᱷᱟ ᱥᱛᱷᱤᱛᱤ ᱢᱟᱱᱮ ᱫᱚ ᱪᱮᱫ ᱠᱟᱱᱟ? ᱡᱟᱦᱟᱸ ᱞᱮᱠᱟ ᱢᱮᱱᱟᱜ ᱵᱚᱣᱟ ᱤᱱᱠᱟᱹ ᱜᱮᱵᱚ ᱛᱟᱦᱮᱱ ᱢᱟ ᱡᱩᱜᱽ ᱡᱩᱜᱽ ᱦᱟᱹᱵᱤᱡ᱾ ᱤᱱᱟᱹᱠᱷᱟᱱ ᱡᱟᱦᱟᱸ ᱞᱮᱠᱟ ᱢᱮᱱᱟᱜ ᱢᱮᱭᱟ ᱚᱱᱠᱟ ᱜᱮᱢ ᱛᱟᱦᱮᱱ ᱠᱷᱟᱱ ᱟᱢ ᱫᱚ ᱠᱟᱹᱡ ᱠᱟᱹᱡ ᱛᱮᱢ ᱜᱩᱡᱩᱜᱼᱟ᱾ ᱚᱸᱰᱮ ᱯᱚᱨᱤᱵᱚᱨᱛᱚᱱ ᱡᱩᱫᱤ ᱯᱚᱡᱤᱴᱤᱵᱷ ᱵᱟᱢ ᱟᱹᱜᱩᱭᱟ, ᱤᱱᱟᱹᱠᱷᱟᱱ ᱫᱚᱢ ᱜᱩᱡᱩᱜᱼᱟ᱾ ᱟᱫᱚ ᱯᱚᱨᱤᱵᱚᱨᱛᱚᱱ ᱨᱮᱭᱟᱜ ᱦᱚᱸ ᱵᱤᱪᱟᱹᱨ ᱫᱷᱟᱨᱟ ᱢᱮᱱᱟᱜᱼᱟ ᱵᱟᱨ ᱞᱮᱠᱟᱱᱟᱜ᱾ ᱢᱤᱫᱴᱟᱝ ᱫᱚᱠᱚ ᱢᱮᱱᱟ ᱤᱵᱷᱚᱞᱩᱥᱚᱱᱟᱨᱤ ᱟᱨ ᱢᱤᱫᱴᱟᱝ ᱫᱚ ᱨᱮᱵᱷᱚᱞᱩᱥᱚᱱᱟᱨᱤ᱾ ᱤᱵᱷᱚᱞᱩᱥᱚᱱᱟᱨᱤ ᱢᱟᱱᱮ ᱫᱚ ᱢᱤᱫᱴᱟᱝ ᱫᱟᱨᱮ ᱤᱛᱟᱹᱢ ᱨᱚᱦᱚᱭ ᱠᱮᱜᱼᱟ, ᱠᱟᱹᱡ ᱠᱟᱹᱡ ᱛᱮ ᱦᱟᱨᱟᱜᱼᱟ, ᱚᱱᱟ ᱥᱚᱢᱚᱭ ᱨᱮᱜᱮ ᱦᱟᱨᱟ ᱠᱟᱛᱮ ᱡᱚᱜᱼᱟ, ᱜᱮᱞᱮᱜᱼᱟ, ᱵᱤᱞᱤᱜᱼᱟ᱾ ᱟᱨ ᱱᱮᱛᱟᱨ ᱫᱚ ᱟᱨᱦᱚᱸ ᱢᱤᱫᱴᱟᱝ ᱛᱟᱹᱨᱤᱠᱟᱛᱮ ᱫᱟᱨᱮ ᱠᱚ ᱦᱟᱨᱟᱭᱟ, ᱚᱱᱟ ᱫᱚ ᱦᱩᱭᱩᱜ ᱠᱟᱱᱟ ᱨᱮᱵᱷᱚᱞᱩᱥᱚᱱᱟᱨᱤ᱾ ᱡᱮᱭᱥᱮ ᱯᱮ ᱟᱸᱡᱚᱢ ᱟᱠᱟᱫ ᱜᱮᱭᱟ, ᱠᱟᱞᱢᱤ ᱩᱞ ᱫᱟᱨᱮ, ᱪᱮ ᱜᱨᱟᱯᱴᱮᱰ ᱢᱮᱝᱜᱳ ᱴᱨᱤ᱾ ᱛᱚ ᱠᱟᱞᱢᱤ ᱫᱟᱨᱮ ᱨᱮᱫᱚ ᱟᱹᱰᱤ ᱥᱟᱞ ᱵᱟᱭ ᱞᱟᱜᱟᱜᱼᱟ ᱡᱚ, ᱚᱱᱟ ᱵᱟᱦᱟ ᱜᱮᱞᱮ ᱨᱮ ᱡᱚᱜ ᱨᱮ 1-2 ᱥᱟᱞ ᱨᱮᱜᱮ ᱡᱚᱜᱼᱟ᱾ ᱟᱨ ᱚᱱᱠᱟᱱ ᱫᱟᱨᱮ ᱫᱚ 10 ᱥᱟᱞ, 15 ᱥᱟᱞ ᱦᱚᱸ ᱞᱟᱜᱟᱜᱼᱟ᱾ ᱟᱫᱚ ᱱᱤᱛ ᱫᱚ ᱟᱹᱰᱤ ᱜᱟᱱ ᱜᱮᱭᱟᱱ ᱨᱮᱭᱟᱜ ᱡᱤᱱᱤᱥ, ᱯᱨᱚᱜᱚᱛᱤ ᱨᱮᱭᱟᱜ ᱡᱤᱱᱤᱥ, ᱵᱤᱜᱽᱭᱟᱱ ᱠᱟᱨᱚᱱ ᱛᱮ ᱠᱚᱢ ᱥᱚᱢᱚᱭ ᱨᱮ ᱰᱷᱮᱨ ᱦᱩᱭ ᱫᱟᱲᱮᱭᱟᱜᱼᱟ᱾ ᱟᱫᱚ ᱟᱹᱰᱤ ᱜᱟᱱ ᱦᱚᱲ ᱫᱚ ᱟᱵᱚᱣᱟᱜ ᱫᱚ ᱱᱟᱦᱟᱜ ᱟᱡ ᱛᱮᱜᱮ ᱦᱩᱭᱩᱜᱼᱟ, ᱟᱵᱚᱣᱟᱜ ᱫᱚ ᱵᱟᱹᱭ ᱵᱟᱹᱭ ᱛᱮ ᱦᱩᱭᱩᱜᱼᱟ᱾ ᱟᱨ ᱤᱧ ᱞᱮᱠᱟᱱ ᱦᱚᱲ ᱫᱚ ᱢᱮᱱᱟ, ᱵᱟᱹᱭ ᱟᱨ ᱪᱮᱫᱟᱜ ᱦᱩᱭᱩᱜᱼᱟ? ᱞᱟᱜᱮ ᱞᱟᱜᱮ ᱪᱮᱫᱟᱜ ᱵᱟᱵᱚ ᱦᱩᱭ ᱦᱚᱪᱚᱭᱟ? ᱟᱵᱚ ᱡᱮᱛᱮ ᱦᱚᱲ ᱢᱮᱥᱟ ᱠᱟᱛᱮ ᱫᱟᱨᱮ ᱥᱚᱠᱛᱚ ᱵᱚ ᱨᱩ ᱞᱮᱠᱷᱟᱱ ᱡᱚ ᱧᱩᱨᱩᱜᱼᱟ᱾ ᱟᱨ ᱟᱫᱷᱟᱱ ᱫᱚᱠᱚ ᱢᱮᱱᱟ, ᱡᱚ ᱱᱟᱦᱟᱜ ᱟᱵᱚ ᱵᱚ ᱪᱟᱦᱟᱵ ᱠᱟᱜᱼᱟ, ᱟᱡ ᱛᱮᱜᱮ ᱱᱟᱦᱟᱜ ᱪᱮᱛᱟᱱ ᱠᱷᱚᱱ ᱧᱩᱨᱩᱜᱼᱟ, ᱯᱚᱦᱟᱜ ᱜᱚᱫ ᱠᱮᱫ᱾ ᱤᱧ ᱫᱩᱧ ᱢᱮᱱᱟ, ᱯᱟᱪᱷᱮᱢ ᱪᱟᱦᱟᱵ ᱠᱟᱜᱼᱟ, ᱡᱚ ᱵᱟᱭ ᱧᱩᱨᱩᱜ᱾ ᱟᱫᱚ ᱡᱮᱛᱮ ᱦᱚᱲᱛᱮ ᱫᱟᱨᱮ ᱵᱚ ᱨᱩᱠᱩ ᱞᱮᱠᱷᱟᱱ ᱡᱚ ᱫᱚ ᱧᱩᱨᱩᱜ ᱜᱮᱭᱟ᱾ ᱛᱚ ᱚᱱᱟᱜᱮ ᱟᱵᱚᱣᱟᱜ ᱥᱚᱢᱟᱡᱽ ᱨᱮ ᱠᱟᱹᱡ ᱠᱟᱹᱡ ᱛᱮ ᱨᱩᱢᱩᱜ ᱵᱩᱞᱩᱜ ᱪᱟᱵᱟ ᱵᱚᱫᱚᱞ ᱛᱮ ᱞᱟᱜᱮ ᱵᱚ ᱪᱟᱵᱟ ᱞᱮᱠᱷᱟᱱ ᱪᱮᱫ ᱚᱥᱩᱵᱤᱫᱷᱟ ᱢᱮᱱᱟᱜᱼᱟ? ᱟᱵᱚ ᱡᱮᱛᱮ ᱦᱚᱲ ᱵᱚ ᱵᱤᱪᱟᱹᱨᱟ ᱪᱮ ᱵᱟᱝᱜᱮ, ᱱᱚᱣᱟ ᱠᱚᱫᱚ ᱟᱹᱰᱤ ᱫᱤᱱ ᱵᱚ ᱵᱮᱵᱷᱟᱨ ᱠᱮᱜᱼᱟ, ᱱᱤᱛ ᱫᱚᱵᱚ ᱵᱟᱹᱜᱤ ᱞᱮᱜᱮ᱾ ᱰᱟᱸᱰᱚᱢ ᱵᱟᱨᱚᱱ ᱦᱚᱸ ᱟᱹᱰᱤ ᱫᱤᱱ ᱵᱚ ᱵᱮᱵᱷᱟᱨ ᱠᱮᱜᱼᱟ, ᱵᱚ ᱵᱟᱹᱜᱤ ᱞᱮᱜᱮ᱾ ᱰᱟᱹᱱ ᱧᱟᱢ ᱦᱚᱸᱵᱚ ᱵᱟᱹᱜᱤ ᱞᱮᱜᱮ᱾ ᱦᱤᱥᱟᱹ ᱥᱩᱭᱟᱹ ᱦᱚᱸᱵᱚ ᱵᱟᱹᱜᱤᱭᱟ᱾ ᱵᱷᱳᱴ ᱠᱤᱨᱤᱧ ᱟᱹᱠᱷᱨᱤᱧ ᱵᱚ ᱵᱟᱹᱜᱤᱭᱟ᱾ ᱟᱫᱚ ᱢᱤᱫᱴᱟᱝ ᱡᱚᱱᱚ ᱟᱱᱫᱳᱞᱚᱱ ᱡᱮᱛᱮ ᱦᱚᱲ ᱛᱮᱵᱚ ᱨᱟᱠᱟᱵᱟ, ᱠᱷᱟᱱ ᱦᱩᱭᱩᱜᱼᱟ ᱞᱟᱜᱮ᱾ ᱡᱮᱥᱮ ᱵᱷᱟᱨᱚᱛ ᱫᱤᱥᱚᱢ ᱨᱮ ᱟᱱᱫᱳᱞᱚᱱ ᱦᱩᱭᱮᱱᱟ ᱤᱝᱨᱮᱡᱽ ᱠᱚᱣᱟᱜ ᱠᱷᱤᱞᱟᱯ ᱨᱮ, ᱡᱮ ᱟᱝᱨᱮᱡᱽ ᱵᱷᱟᱨᱚᱛ ᱪᱷᱳᱲᱳ, ᱠᱩᱭᱤᱴ ᱤᱱᱰᱤᱭᱟ ᱢᱩᱵᱷᱢᱮᱱᱴ᱾ ᱤᱱᱟᱹᱠᱷᱟᱱ ᱟᱱᱫᱳᱞᱚᱱ ᱦᱩᱭᱮᱱᱟ, ᱤᱝᱨᱮᱡᱽ ᱠᱚ ᱧᱤᱨ ᱮᱱᱟ᱾ ᱡᱮ ᱥᱤᱫᱩ ᱢᱩᱨᱢᱩ, ᱵᱤᱨᱥᱟ ᱢᱩᱱᱰᱟ ᱛᱮᱠᱚ ᱦᱚᱸ ᱡᱩᱢᱤᱫ ᱠᱟᱛᱮ ᱠᱚ ᱞᱟᱹᱲᱦᱟᱹᱭ ᱠᱮᱜᱼᱟ ᱤᱝᱨᱮᱡᱽ ᱥᱟᱞᱟᱜ, ᱛᱩᱯᱩᱫ ᱮᱱᱟ ᱠᱚ᱾ ᱤᱱᱟᱹᱠᱷᱟᱱ ᱤᱝᱨᱮᱡᱽ ᱠᱚ ᱵᱩᱡᱷᱟᱹᱣ ᱠᱮᱜᱼᱟ ᱱᱩᱠᱩ ᱪᱮᱫ ᱠᱚ ᱠᱷᱚᱡᱽ ᱠᱟᱱᱟ᱾ ᱟᱫᱚ ᱟᱢᱮᱢ ᱢᱮᱱᱟ ᱟᱡ ᱛᱮᱜᱮ ᱱᱟᱦᱟᱜ ᱦᱩᱭᱩᱜᱼᱟ, ᱟᱡ ᱛᱮᱜᱮ ᱱᱟᱦᱟᱜ ᱦᱩᱭᱩᱜᱼᱟ, ᱟᱡ ᱛᱮᱜᱮ ᱫᱟᱠᱟ ᱤᱥᱤᱱᱚᱜᱼᱟ᱾ ᱵᱟᱝᱜᱮ, ᱟᱡ ᱛᱮ ᱵᱟᱭ ᱤᱥᱤᱱᱚᱜᱼᱟ᱾ ᱥᱮᱸᱜᱮᱞ ᱡᱩᱞ ᱛᱮ ᱦᱩᱭᱩᱜᱼᱟ, ᱩᱥᱠᱩᱨᱟᱜ ᱛᱮ ᱦᱩᱭᱩᱜᱼᱟ᱾ ᱟᱨᱦᱚᱸ ᱴᱩᱠᱩᱡ ᱨᱮ ᱪᱮ ᱚᱱᱟ ᱰᱮᱠᱪᱤ ᱨᱮᱢ ᱪᱚᱸᱫᱟ ᱠᱟᱜ, ᱠᱟᱹᱴᱤᱡ ᱜᱷᱟᱱᱴᱟ ᱦᱚᱸ ᱞᱟᱹᱠᱛᱤᱜᱼᱟ᱾ ᱯᱷᱤᱨ ᱤᱥᱤᱱᱚᱜ ᱢᱟᱲᱟᱝ ᱨᱮ ᱛᱩᱱᱩᱢ ᱦᱚᱸ ᱞᱟᱹᱠᱛᱤᱜᱼᱟ᱾ ᱟᱫᱚ ᱟᱹᱰᱤ ᱜᱟᱱ ᱦᱚᱲ ᱫᱚ ᱱᱤᱛ ᱦᱟᱹᱵᱤᱡ ᱵᱟᱹᱭ ᱵᱟᱹᱭ ᱛᱮᱵᱚ ᱠᱟᱹᱢᱤᱭᱟ, ᱟᱡ ᱛᱮᱜᱮ ᱦᱩᱭᱩᱜᱼᱟ᱾ ᱟᱫᱚ ᱚᱱᱠᱟᱱ ᱦᱚᱲ ᱫᱚ ᱟᱵᱚ ᱫᱚ ᱵᱟᱠᱚ ᱜᱚᱲᱚ ᱫᱟᱲᱮᱭᱟᱵᱚ᱾ ᱚᱲᱟᱜ ᱨᱮ ᱥᱮᱸᱜᱮᱞ ᱡᱩᱞ ᱮᱱᱟ, ᱤᱬᱤᱡ ᱫᱚᱨᱠᱟᱨ ᱠᱟᱱᱟ, ᱛᱚ ᱵᱟᱹᱭ ᱵᱟᱹᱭ ᱛᱮᱢ ᱤᱬᱤᱡᱟ ᱪᱮ ᱞᱟᱜᱮᱢ ᱤᱬᱤᱡᱟ? ᱢᱤᱫᱴᱟᱝ ᱦᱚᱲᱮ ᱨᱩᱣᱟᱹᱜ ᱠᱟᱱᱟ, ᱟᱹᱰᱤ ᱥᱚᱠᱛᱚ ᱜᱩᱡᱩᱜ ᱞᱮᱠᱟ, ᱞᱟᱜᱮᱢ ᱨᱟᱱᱮᱭᱟ ᱪᱮ ᱵᱟᱹᱭ ᱵᱟᱹᱭ ᱛᱮᱢ ᱨᱟᱱᱮᱭᱟ? ᱟᱫᱚ ᱱᱚᱣᱟ ᱠᱟᱛᱷᱟ ᱦᱚᱸ ᱟᱯᱮ ᱵᱩᱡᱷᱟᱹᱣ ᱯᱮ᱾ ᱟᱫᱚ ᱩᱱᱤ ᱢᱤᱫ ᱦᱚᱲ ᱮᱠᱥ MP ᱟᱜ ᱠᱟᱛᱷᱟᱧ ᱞᱟᱹᱭᱟᱫ ᱯᱮᱭᱟ, ᱩᱱᱤ ᱫᱚ ᱱᱤᱥᱪᱤᱛ ᱵᱷᱟᱵᱽ ᱨᱮ ᱧᱩᱛ ᱯᱟᱹᱴᱤ ᱨᱤᱱ ᱦᱚᱲ ᱠᱟᱱᱟᱭ᱾ ᱢᱟᱨᱥᱟᱞ ᱯᱟᱹᱴᱤ ᱨᱤᱱ ᱫᱚ ᱵᱟᱭ ᱦᱩᱭ ᱫᱟᱲᱮᱭᱟᱜᱼᱟ᱾ ᱟᱫᱚ ᱟᱵᱚᱣᱟᱜ ᱱᱤᱛ ᱫᱚ ᱞᱟᱹᱲᱦᱟᱹᱭ ᱫᱚ ᱱᱚᱣᱟ ᱫᱚ ᱮᱦᱚᱵ ᱮᱱᱟ ᱟᱨ ᱥᱚᱠᱛᱚ ᱵᱚ ᱞᱟᱹᱲᱦᱟᱹᱭᱟ᱾ ᱟᱨ ᱤᱧ ᱫᱩᱧ ᱢᱮᱱᱟ, ᱟᱥᱮᱠᱟ ᱯᱮ ᱡᱮᱨᱮᱫ ᱠᱮᱫᱮᱭᱟ, ᱚᱱᱟ ᱫᱚ ᱱᱚᱣᱟ ᱨᱚᱯᱚᱜ ᱨᱮᱭᱟᱜ ᱢᱤᱫᱴᱟᱝ ᱥᱚᱝᱠᱮᱛᱤᱠ ᱥᱟᱨ ᱯᱮ ᱛᱩᱧ ᱟᱠᱟᱫᱼᱟ᱾ ᱡᱮ ᱢᱟ ᱱᱤᱛ ᱫᱚ ᱟᱯᱮ ᱢᱤᱫ ᱥᱮᱫ ᱨᱚᱲ ᱯᱮ ᱥᱮ, ᱟᱞᱮ ᱞᱮ ᱨᱟᱯᱟᱜ ᱠᱮᱫ ᱯᱮᱭᱟ, ᱟᱯᱮ ᱦᱚᱸᱯᱮ ᱨᱟᱯᱟᱜ ᱟᱠᱟᱫ ᱞᱮᱭᱟ, ᱪᱮᱫ ᱞᱟᱹᱜᱤᱫ ᱵᱚ ᱨᱚᱯᱚᱜ ᱠᱟᱱᱟ? ᱟᱫᱚ ᱱᱚᱣᱟ ᱨᱚᱯᱚᱜ ᱨᱮ ᱟᱹᱰᱤ ᱜᱟᱱ ᱦᱚᱲ ᱱᱟᱜ ᱠᱚ ᱵᱤᱪᱟᱹᱨᱟ, ᱩᱰᱤᱭᱟᱹ ᱥᱚᱢᱟᱡᱽ ᱦᱚᱸ ᱪᱮ ᱫᱤᱠᱩ ᱥᱚᱢᱟᱡᱽ ᱦᱚᱸᱠᱚ ᱵᱤᱪᱟᱹᱨᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟᱱᱮ ᱪᱮᱫ, ᱟᱥᱮᱠᱟ ᱢᱟᱱᱮ ᱪᱮᱫ᱾ ᱟᱫᱚ ᱟᱹᱰᱤ ᱜᱟᱱ ᱦᱚᱲᱟᱜ ᱵᱚᱦᱚᱜ ᱨᱮᱫᱚ ᱱᱚᱣᱟ ᱪᱤᱱᱛᱟᱹ, ᱟᱵᱚᱨᱮᱱ ᱟᱹᱭᱩᱨᱤᱭᱟᱹ ᱠᱚᱣᱟᱜ ᱦᱚᱧ ᱵᱟᱰᱟᱭᱟ, ᱯᱟᱪᱮᱫ ᱵᱟᱵᱚ ᱴᱷᱤᱠᱮᱜᱼᱟ ᱪᱮ ᱟᱵᱚ ᱟᱵᱚ ᱛᱟᱞᱟᱨᱮ᱾ ᱟᱨᱮ, ᱟᱵᱚ ᱟᱵᱚ ᱛᱟᱞᱟ ᱨᱮᱫᱚ ᱪᱮᱫ ᱦᱚᱸ ᱵᱟᱝ ᱠᱟᱱᱟ᱾ ᱟᱵᱚ ᱛᱟᱞᱟᱨᱮ ᱦᱮᱢᱟᱱᱛ ᱥᱚᱨᱮᱱ ᱢᱩᱠᱷᱭᱚᱢᱚᱱᱛᱨᱤ ᱠᱟᱱᱟᱭ ᱡᱷᱟᱲᱠᱷᱚᱸᱰ, ᱥᱟᱱᱛᱟᱲ ᱠᱟᱱᱟᱭ, ᱟᱹᱫᱤᱵᱟᱹᱥᱤ ᱠᱟᱱᱟᱭ, ᱟᱵᱚᱭᱤᱡ ᱠᱟᱱᱟ ᱵᱚ ᱢᱮᱱᱟ, ᱛᱚ ᱟᱵᱚᱣᱟᱜ ᱠᱟᱹᱢᱤ ᱪᱮᱫᱟᱜ ᱵᱟᱭ ᱠᱟᱹᱢᱤ ᱠᱟᱱᱟ? ᱪᱮᱫᱟᱜ ᱵᱟᱭ ᱠᱟᱹᱢᱤ ᱠᱟᱱᱟ? ᱱᱚᱣᱟ ᱯᱨᱚᱥᱱᱚ ᱨᱮᱭᱟᱜ ᱚᱫᱷᱤᱠᱟᱨ ᱟᱵᱚᱣᱟᱜ ᱠᱟᱱᱟ᱾ ᱚᱫᱷᱤᱠᱟᱨ ᱦᱚᱸ ᱵᱟᱝᱟ, ᱱᱚᱣᱟ ᱫᱚ ᱰᱤᱭᱩᱴᱤ ᱠᱟᱱᱟ᱾ ᱡᱩᱫᱤ ᱵᱟᱵᱚ ᱠᱟᱹᱢᱤ ᱦᱚᱪᱚᱭᱮᱭᱟ, ᱤᱱᱟᱹᱠᱷᱟᱱ ᱜᱟᱯᱟ ᱟᱡ ᱮ ᱛᱟᱦᱮᱱᱟ ᱪᱮ ᱵᱟᱝ, ᱜᱚᱵᱷᱚᱨᱱᱚᱨ ᱮ ᱛᱟᱦᱮᱱᱟ ᱪᱮ ᱵᱟᱝᱟ, ᱡᱟᱭᱜᱟ ᱥᱤᱴ ᱠᱷᱚᱡ ᱠᱚ ᱞᱟᱜᱟᱭᱮᱭᱟ ᱠᱚ, ᱚᱪᱚᱜ ᱮᱭᱟ ᱠᱚ᱾ ᱛᱚ ᱛᱮᱦᱮᱧ ᱱᱚᱣᱟ ᱠᱟᱹᱢᱤ ᱞᱟᱹᱜᱤᱫ ᱡᱮᱛᱮ ᱦᱚᱲᱟᱜ ᱰᱤᱭᱩᱴᱤ ᱠᱟᱱᱟ, ᱪᱟᱦᱮ ᱟᱥᱮᱠᱟ, ᱪᱟᱦᱮ ᱚᱱᱚᱞᱤᱭᱟᱹ ᱠᱚᱣᱟᱜ, ᱪᱟᱦᱮ ᱢᱟᱹᱡᱷᱤ ᱯᱟᱨᱜᱟᱱᱟ ᱢᱟᱦᱟᱞ, ᱪᱟᱦᱮ JMM, ᱪᱮ ᱪᱟᱹᱠᱨᱤ ᱡᱤᱣᱤ, ᱪᱮ ᱵᱩᱫᱽᱫᱷᱤᱡᱤᱣᱤ᱾ ᱞᱮᱠᱤᱱ ᱟᱹᱰᱤ ᱜᱟᱱ ᱢᱟ ᱠᱚᱸᱫᱟ ᱠᱩᱸᱫᱤ ᱞᱮᱠᱟ ᱢᱮᱱᱟᱜ ᱠᱚᱣᱟ᱾ ᱛᱚ ᱨᱚᱲ ᱨᱮᱭᱟᱜ ᱥᱟᱦᱚᱥ ᱵᱟᱹᱱᱩᱜᱼᱟ, ᱦᱤᱢᱢᱚᱛ ᱵᱟᱹᱱᱩᱜᱼᱟ᱾ ᱚᱱᱟ ᱦᱤᱢᱢᱚᱛ ᱜᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱡ ᱛᱮᱦᱮᱧ ᱵᱚ ᱫᱮᱠᱷᱟᱣᱮᱜᱼᱟ᱾ ᱱᱚᱣᱟ ᱦᱤᱢᱢᱚᱛ ᱵᱟᱵᱚ ᱫᱮᱠᱷᱟᱣ ᱞᱮᱠᱷᱟᱱ, ᱚᱱᱮ ᱥᱟᱛᱤ ᱯᱨᱚᱛᱷᱟ ᱞᱮᱠᱟ ᱨᱟᱢ ᱢᱳᱦᱚᱱ ᱨᱚᱭ ᱚᱱᱟ ᱦᱤᱢᱢᱚᱛ ᱵᱟᱭ ᱫᱮᱠᱷᱟᱣ ᱞᱮᱠᱷᱟᱱ ᱦᱩᱱᱟᱹᱝ, ᱛᱤᱱᱟᱹᱜ ᱞᱟᱠᱷ ᱞᱟᱠᱷ ᱪᱮ ᱠᱳᱴᱤ ᱠᱳᱴᱤ ᱫᱤᱠᱩ ᱢᱚᱦᱤᱞᱟ ᱫᱚ ᱥᱮᱸᱜᱮᱞ ᱥᱟᱨᱟ ᱨᱮ ᱦᱩᱱᱟᱹᱝ ᱠᱚ ᱴᱷᱮᱞᱟᱣ ᱜᱚᱡ ᱠᱟᱫ ᱠᱚᱣᱟ ᱡᱤᱣᱤᱫ ᱛᱮ᱾ ᱴᱷᱤᱠ ᱚᱱᱠᱟ ᱜᱮ ᱟᱵᱚᱣᱟᱜ ᱫᱚ ᱢᱤᱫᱴᱟᱝ ᱥᱟᱛᱤ ᱯᱨᱚᱛᱷᱟ ᱫᱚ ᱵᱟᱝ ᱠᱟᱱᱟ᱾ ᱟᱹᱰᱤ ᱜᱟᱱ ᱥᱟᱹᱛᱤ ᱯᱨᱚᱛᱷᱟ ᱥᱟᱞᱟᱜ ᱵᱚ ᱞᱟᱹᱲᱦᱟᱹᱭ ᱠᱟᱱᱟ ᱟᱨ ᱟᱹᱰᱤ ᱜᱟᱱ ᱱᱚᱣᱟ ᱠᱟᱹᱢᱤ ᱨᱮᱭᱟᱜ ᱡᱟᱸᱜᱮ ᱫᱟᱨᱟᱢ ᱨᱮ ᱛᱤᱸᱜᱩ ᱟᱠᱟᱱ ᱦᱚᱲ ᱠᱚ ᱥᱟᱞᱟᱜ ᱦᱚᱸᱵᱚᱱ, ᱢᱟᱱᱮ, ᱨᱚᱯᱚᱜ ᱠᱟᱱᱟ᱾ ᱩᱯᱟᱹᱭ ᱵᱟᱹᱱᱩᱜᱼᱟ, ᱞᱮᱠᱤᱱ ᱵᱚ ᱨᱚᱯᱚᱜ ᱠᱟᱱᱟ, ᱴᱷᱤᱠ ᱵᱚ ᱨᱚᱯᱚᱜ ᱠᱟᱱᱟ᱾ ᱤᱧ ᱫᱚ ᱱᱤᱛ ᱠᱩᱥᱤ ᱱᱚᱣᱟ ᱢᱮᱱᱛᱮᱧ ᱵᱩᱡᱷᱟᱹᱣᱮᱫᱼᱟ, ᱠᱚᱢ ᱥᱮ ᱠᱚᱢ ᱱᱚᱣᱟ ᱨᱚᱯᱚᱜ ᱨᱮᱭᱟᱜ ᱵᱤᱪᱟᱹᱨ ᱜᱟᱞᱢᱟᱨᱟᱣ ᱫᱷᱟᱨᱟ ᱮᱠᱫᱚᱢ ᱯᱟᱥᱱᱟᱣ ᱮᱱᱟ ᱜᱚᱴᱟ ᱵᱷᱟᱨᱚᱛ᱾ ᱟᱨ ᱢᱤᱫᱴᱟᱝ ᱢᱩᱪᱟᱹᱫ ᱠᱟᱛᱷᱟ, ᱡᱷᱟᱲᱠᱷᱚᱸᱰ ᱨᱮᱭᱟᱜ ᱨᱟᱢᱜᱚᱲ ᱡᱤᱞᱟᱹ ᱠᱷᱚᱡ ᱢᱤᱫᱴᱟᱝ ᱢᱟᱦᱛᱚ ᱤᱧ ᱯᱷᱳᱱ ᱠᱟᱛᱮ ᱞᱟᱹᱭ ᱟᱹᱫᱤᱧᱟᱭ ᱡᱮ ᱥᱤᱵᱩ ᱥᱚᱨᱮᱱ ᱠᱟ ᱢᱟᱦᱟᱡᱚᱱ ᱟᱱᱫᱳᱞᱚᱱ ᱮ ᱢᱮᱱ ᱠᱮᱜᱼᱟ, वो तो हम लोग किया था। शिबू सोरेन तो उसमें भी धोखा दिया है ᱢᱮᱱᱮᱜᱼᱟ᱾ हम लोग का दो आदमी शहीद हो गया उसके लिए, तो उसका नाम तो आता नहीं, केवल महाजन आंदोलन के नाम से शिबू सोरेन का नाम आता है, लेकिन असली आंदोलनकारी तो वो है नहीं। ᱟᱫᱚ ᱟᱹᱰᱤ ᱜᱟᱱ ᱠᱟᱛᱷᱟᱭ ᱞᱟᱹᱭ ᱟᱹᱫᱤᱧᱟ᱾ ᱟᱫᱚᱧ ᱢᱮᱛᱟᱫᱮᱭᱟ, ᱪᱮᱫ ᱢᱮᱱ ᱥᱟᱱᱟᱭᱮᱫ ᱢᱮᱭᱟ? ᱢᱮᱱᱮᱜᱼᱟ, ᱜᱚᱢᱠᱮ ᱞᱮ ᱟᱸᱡᱚᱢᱮᱜᱼᱟ ᱥᱤᱵᱩ ᱥᱚᱨᱮᱱᱟᱜ ᱢᱟᱦᱟᱡᱚᱱ ᱟᱱᱫᱳᱞᱚᱱ ᱧᱩᱛᱩᱢ ᱛᱮ ᱪᱮᱫ ᱨᱤᱥᱟᱨᱪ ᱠᱚ ᱦᱩᱭᱩᱜ ᱞᱟᱹᱜᱤᱫ, ᱯᱩᱛᱷᱤ ᱠᱚ ᱪᱷᱟᱯᱟᱭ ᱞᱟᱹᱜᱤᱫ᱾ ᱟᱫᱚ ᱩᱱᱤ ᱠᱷᱚᱡ ᱰᱷᱮᱨ ᱢᱟ ᱚᱱᱟ ᱟᱱᱫᱳᱞᱚᱱ ᱢᱟ ᱟᱞᱮ ᱞᱮ ᱞᱟᱹᱲᱦᱟᱹᱭ ᱟᱠᱟᱫ, ᱟᱞᱮ ᱞᱮ ᱮᱦᱚᱵ ᱟᱠᱟᱫ, ᱟᱨ ᱚᱱᱟ ᱨᱮᱭᱟᱜ ᱡᱮᱛᱮ ᱯᱨᱚᱢᱟᱱ ᱟᱞᱮ ᱴᱷᱮᱱ ᱢᱮᱱᱟᱜᱼᱟ᱾ ᱟᱨ ᱟᱢ ᱦᱚᱸ ᱢᱤᱫ ᱫᱷᱟᱣ ᱟᱞᱮ ᱟᱹᱛᱩ ᱞᱮ ᱟᱹᱜᱩ ᱞᱮᱫ ᱢᱮᱭᱟ, ᱥᱤᱯᱤᱟᱭ ᱨᱤᱱᱤᱡ ᱮᱠᱥ ᱮᱢᱯᱤ, ᱩᱱᱤ ᱦᱚᱸ ᱵᱷᱩᱵᱽᱱᱮᱥᱚᱨ ᱢᱮᱦᱛᱟ ᱥᱟᱞᱟᱜ ᱵᱤᱱ ᱦᱮᱡ ᱞᱮᱱᱟ᱾ ᱟᱫᱚ ᱟᱞᱮ ᱯᱩᱨᱟᱹ ᱠᱟᱜᱚᱡᱽ ᱯᱚᱛᱨᱚ ᱮᱢᱚᱜ ᱥᱟᱱᱟ ᱞᱮ ᱠᱟᱱᱟ, ᱛᱟᱠᱤ ᱥᱟᱹᱨᱤᱭᱟᱜ ᱡᱤᱱᱤᱥ ᱪᱷᱟᱯᱟᱜ ᱢᱟ, ᱵᱟᱠᱷᱟᱱ ᱟᱞᱮᱭᱟᱜ ᱫᱚ ᱱᱟᱦᱟᱜ ᱵᱟᱠᱚ ᱪᱷᱟᱯᱟᱭᱟ᱾ ᱟᱫᱚᱧ ᱢᱮᱛᱟᱣ ᱠᱟᱱᱟ, ᱵᱷᱟᱹᱭ ᱫᱮᱠᱷᱚ, ᱟᱯᱮ ᱪᱮᱫ ᱠᱚᱯᱮ ᱢᱮᱱᱮᱜᱼᱟ ᱚᱞ ᱟᱠᱟᱨ ᱛᱮ, ᱚᱱᱟ ᱟᱯᱮ ᱥᱚᱫᱚᱨ ᱫᱚᱨᱠᱟᱨ᱾ ᱟᱫᱚ ᱠᱚ ᱢᱮᱱᱟ, ᱟᱞᱮ ᱞᱮ ᱚᱞ ᱠᱟᱛᱮ ᱞᱮ ᱮᱢ ᱞᱮᱠᱷᱟᱱ ᱢᱟ ᱵᱟᱠᱚ ᱪᱷᱟᱯᱟᱭᱟ ᱱᱟᱦᱟᱜ᱾ ᱟᱫᱚᱧ ᱢᱮᱛᱟᱣ ᱠᱟᱱᱟ, ᱴᱷᱤᱠ ᱜᱮᱭᱟ, ᱟᱯᱮ ᱯᱩᱨᱟᱹ ᱰᱤᱴᱮᱞ ᱚᱞ ᱯᱮ, ᱞᱟᱛᱟᱨ ᱨᱮ ᱥᱟᱭᱤᱱ ᱯᱮ ᱢᱚᱬᱮ ᱦᱚᱲ, ᱤᱧ ᱤᱢᱟᱹᱧ ᱯᱮ, ᱤᱧ ᱦᱚᱧ ᱯᱟᱲᱦᱟᱣᱟ, ᱤᱧ ᱦᱚᱧ ᱵᱷᱮᱨᱤᱯᱷᱟᱭᱟ, ᱟᱨ ᱤᱱᱟᱹ ᱛᱟᱭᱚᱢ ᱥᱚᱢᱵᱟᱫᱤᱠ ᱠᱚ ᱥᱟᱞᱟᱜ ᱤᱧ ᱜᱟᱞᱢᱟᱨᱟᱣᱟ᱾ ᱪᱮ ᱚᱠᱚᱭ ᱠᱚᱠᱚ ᱨᱤᱥᱟᱨᱪ ᱞᱟᱹᱜᱤᱫ ᱢᱚᱦᱟᱡᱚᱱ ᱟᱱᱫᱳᱞᱚᱱ ᱪᱮᱛᱟᱱ ᱨᱮ ᱠᱤᱛᱟᱹᱵ ᱠᱚ ᱚᱞ ᱞᱟᱹᱜᱤᱫ, ᱩᱱᱠᱩ ᱵᱚ ᱮᱢᱟ ᱠᱚᱣᱟ᱾ ᱥᱟᱹᱨᱤᱭᱟᱜ ᱠᱟᱱ ᱠᱷᱟᱱ ᱟᱠᱚ ᱦᱚᱸ ᱚᱱᱟ ᱪᱮᱛᱟᱱ ᱨᱮᱠᱚ ᱠᱟᱹᱢᱤᱭᱟ᱾ ᱟᱫᱚ ᱠᱚ ᱢᱮᱱᱟ, "ᱦᱚᱸ, ᱚᱱᱟ ᱫᱚ ᱟᱞᱮ ᱥᱟᱯᱲᱟᱣ ᱢᱮᱱᱟᱜ ᱞᱮᱭᱟ᱾ ᱟᱫᱚ ᱛᱤᱥ ᱞᱮ ᱧᱟᱯᱟᱢᱟ ᱟᱢ ᱥᱟᱞᱟᱜ?" ᱟᱫᱚᱧ ᱢᱮᱛᱟᱣ ᱠᱟᱱᱟ, 28 ᱛᱟᱹᱨᱤᱠᱷ ᱱᱟᱜ ᱨᱟᱸᱪᱤᱧ ᱦᱤᱡᱩᱜᱼᱟ ᱟᱨ 29 ᱛᱟᱹᱨᱤᱠᱷ ᱤᱧ ᱛᱟᱦᱮᱱᱟ 1 ᱰᱤᱥᱮᱢᱵᱚᱨ ᱨᱮᱭᱟᱜ ᱢᱚᱴᱚᱨ ᱥᱟᱭᱠᱮᱞ ᱨᱮᱞᱤ ᱥᱟᱨᱱᱟ ᱫᱷᱚᱨᱚᱢ ᱠᱳᱰ ᱞᱟᱹᱜᱤᱫ, ᱚᱱᱟ ᱠᱚ ᱥᱟᱯᱲᱟᱣ ᱨᱮ ᱜᱚᱲᱚ ᱮᱢᱟ ᱠᱚ ᱞᱟᱹᱜᱤᱫ᱾ ᱟᱫᱚ ᱟᱯᱮ ᱯᱷᱳᱱ ᱠᱟᱛᱮ ᱤᱧ ᱥᱟᱞᱟᱜ ᱯᱮ ᱧᱟᱯᱟᱢ ᱫᱟᱲᱮᱭᱟᱜᱼᱟ᱾ ᱟᱫᱚ ᱩᱱᱤᱭᱟᱜ ᱧᱩᱛᱩᱢ, ᱯᱷᱳᱱ ᱱᱚᱢᱵᱚᱨ ᱠᱚᱧ ᱥᱮᱵᱷ ᱟᱠᱟᱫᱼᱟ᱾ ᱟᱨ ᱩᱱᱤ ᱚᱱᱠᱟᱱ ᱠᱟᱛᱷᱟ ᱠᱚᱭ ᱞᱟᱹᱭᱟᱫᱤᱧᱟ ᱡᱮ, ᱢᱟᱱᱮ, ᱟᱹᱰᱤᱜᱟᱱ ᱡᱤᱱᱤᱥ ᱢᱟ ᱵᱟᱠᱚ ᱵᱟᱲᱟᱭᱟ ᱛᱚ, ᱵᱟᱵᱚ ᱵᱟᱲᱟᱭᱟ ᱛᱚ ᱜᱩᱨᱩᱡᱤᱭᱟᱜ᱾ ᱟᱫᱚ ᱩᱱᱤ ᱞᱟᱹᱭ ᱠᱮᱜᱼᱟ, ᱟᱞᱮ ᱢᱟ ᱢᱟᱦᱟᱡᱚᱱ ᱟᱱᱫᱳᱞᱚᱱ ᱨᱮ ᱟᱹᱰᱤᱜᱟᱱ ᱚᱛ ᱦᱟᱥᱟ ᱵᱟᱧᱪᱟᱣ ᱠᱟᱛᱮ ᱮᱴᱟᱜ ᱦᱚᱲ ᱠᱚ ᱪᱟᱥ ᱞᱟ, ᱚᱱᱟ ᱠᱚᱞᱮ ᱤᱨ ᱠᱮᱜᱼᱟ, ᱦᱩᱲᱩ ᱠᱚ ᱡᱟᱣᱨᱟ ᱠᱮᱜᱼᱟ ᱞᱮ, ᱢᱟᱱᱮ ᱚᱛ ᱦᱟᱥᱟ ᱠᱚ ᱨᱮᱡ ᱞᱮᱫ ᱞᱮ ᱠᱟᱨᱚᱱ ᱛᱮ᱾ ᱟᱫᱚ ᱚᱱᱟ ᱦᱩᱲᱩ ᱠᱚᱦᱚᱸ ᱜᱩᱨᱩᱡᱤ ᱫᱚ ᱟᱹᱠᱷᱨᱤᱧ ᱠᱟᱫᱟᱭ, ᱡᱟᱵᱠᱤ ᱚᱱᱟ ᱦᱩᱲᱩ ᱠᱚᱫᱚ ᱦᱟᱹᱴᱤᱧ ᱨᱮᱭᱟᱜ ᱛᱟᱦᱮᱸ ᱠᱟᱱᱟ, ᱟᱞᱮ ᱫᱚᱞᱮ ᱦᱟᱹᱴᱤᱧ ᱜᱮᱭᱟ, ᱩᱱᱤ ᱫᱚᱭ ᱟᱹᱠᱷᱨᱤᱧ ᱠᱟᱫᱟ᱾ ᱟᱨ ᱮᱠᱫᱚᱢᱮ ᱧᱤᱨ ᱮᱱᱟ ᱥᱟᱱᱛᱟᱞ ᱯᱟᱨᱜᱟᱱᱟ ᱥᱮᱫ᱾ ᱟᱨᱦᱚᱸ ᱟᱹᱰᱤᱜᱟᱱ ᱠᱟᱛᱷᱟ ᱠᱚ᱾ ᱟᱫᱚ ᱤᱧ ᱱᱚᱝᱠᱟᱧ ᱵᱩᱡᱷᱟᱹᱣᱟ, ᱱᱩᱭ ᱦᱚᱲ ᱫᱚ ᱵᱟᱹᱲᱤ ᱠᱷᱟᱛᱟᱨᱱᱟᱠ ᱦᱚᱲ ᱠᱟᱱᱟᱭ᱾ ᱡᱟᱦᱟᱸ ᱡᱤᱱᱤᱥ ᱨᱮᱜᱮ ᱵᱷᱤᱛᱟᱹᱨ ᱵᱚᱞᱚ ᱠᱟᱛᱮᱢ ᱠᱷᱚᱡᱽ ᱯᱟᱲᱛᱟᱞ ᱞᱮᱠᱷᱟᱱ ᱵᱟᱹᱛᱤ ᱟᱛᱮ, ᱚᱸᱰᱮ ᱮᱴᱟᱜ ᱞᱮᱠᱟᱱᱟᱜ ᱢᱟᱢᱞᱟ ᱠᱚᱜᱮ ᱚᱰᱚᱠᱚᱜ ᱠᱟᱱᱟ᱾ ᱟᱫᱚ ᱡᱟᱭᱦᱳᱠ, ᱢᱟᱱᱮ, ᱱᱚᱣᱟ ᱠᱚ ᱟᱵᱚ ᱵᱟᱰᱟᱭ ᱫᱚᱨᱠᱟᱨ ᱠᱟᱱᱟ, ᱠᱟᱨᱚᱱ ᱟᱹᱰᱤ ᱫᱤᱱ ᱧᱩᱛ ᱨᱮᱵᱚ ᱛᱟᱦᱮᱱᱟ, ᱟᱸᱫᱷᱟ ᱨᱮᱵᱚ ᱛᱟᱦᱮᱱᱟ᱾ ᱡᱟᱦᱟᱸᱭ ᱠᱚ ᱡᱷᱟᱲᱠᱷᱚᱸᱰ ᱠᱚ ᱟᱹᱠᱷᱨᱤᱧᱮᱜᱼᱟ, ᱩᱱᱠᱩ ᱜᱮ ᱟᱵᱚᱨᱮᱱ ᱞᱤᱰᱟᱨ᱾ ᱡᱟᱦᱟᱸᱭ ᱡᱷᱟᱲᱠᱷᱚᱸᱰ ᱨᱮ ᱦᱟᱥᱟ ᱵᱷᱟᱥᱟ ᱡᱟᱹᱛᱤ ᱫᱷᱚᱨᱚᱢ ᱵᱟᱠᱚ ᱵᱮᱱᱟᱣ ᱨᱟᱠᱟᱵ ᱟᱵᱚ ᱠᱟᱱᱟ, ᱩᱱᱠᱩ ᱜᱮ ᱟᱵᱚᱨᱮᱱ ᱞᱤᱰᱟᱨ᱾ ᱡᱟᱦᱟᱸᱭ ᱯᱩᱨᱟᱹ ᱟᱹᱫᱤᱵᱟᱹᱥᱤ ᱥᱚᱢᱟᱡᱽ ᱠᱚ ᱮᱲᱮᱭᱮᱫ ᱠᱚᱣᱟ, ᱵᱤᱥᱛᱷᱟᱯᱤᱛ, ᱯᱟᱞᱟᱭᱚᱱ, ᱵᱮᱨᱳᱡᱽᱜᱟᱨᱤ, ᱨᱮᱸᱜᱮᱡ ᱚᱨᱮᱡ ᱨᱮ ᱛᱟᱦᱮᱱ ᱞᱟᱹᱜᱤᱫ ᱠᱚ ᱢᱚᱡᱽᱵᱩᱨᱮᱫ ᱠᱚᱣᱟ, ᱩᱱᱠᱩ ᱜᱮ ᱟᱵᱚᱨᱮᱱ ᱮᱢᱮᱞᱮ, ᱮᱢᱯᱤ᱾ ᱛᱚ ᱱᱚᱣᱟ ᱟᱹᱫᱤᱵᱟᱹᱥᱤ ᱥᱚᱢᱟᱡᱽ ᱫᱚ ᱵᱤᱞᱠᱩᱞ ᱢᱟᱱᱮ ᱢᱮᱫ ᱢᱮᱱᱟᱜ ᱛᱩᱞᱩᱡ ᱡᱮᱛᱮ ᱠᱚ ᱵᱮᱫ ᱠᱟᱫ ᱵᱚᱣᱟ, ᱠᱟᱬᱟ ᱠᱟᱫ ᱵᱚᱣᱟ ᱠᱚ, ᱟᱨ ᱢᱚᱪᱟ ᱢᱮᱱᱟᱜ ᱛᱩᱞᱩᱡ ᱦᱚᱸ ᱡᱮᱛᱮ ᱠᱚ ᱠᱚᱸᱫᱟ ᱠᱩᱸᱫᱤ ᱠᱟᱫ ᱵᱚᱣᱟ᱾ ᱛᱚ ᱱᱚᱣᱟ ᱪᱮᱛᱟᱱ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱴᱷᱤᱠ ᱵᱚ ᱠᱟᱹᱢᱤ ᱠᱟᱱᱟ᱾ ᱟᱨ ᱠᱟᱨᱚᱱ ᱫᱚ ᱱᱚᱣᱟ ᱠᱟᱱᱟ ᱪᱮ ᱟᱵᱚ ᱨᱚᱯᱚᱜ ᱦᱩᱭ ᱟᱵᱚ ᱠᱟᱱᱟ᱾ ᱵᱟᱵᱚ ᱨᱚᱯᱚᱜ ᱞᱮᱱᱠᱷᱟᱱ ᱥᱟᱫᱷᱟᱨᱚᱱ ᱦᱚᱲ ᱠᱚ ᱪᱮᱫ ᱦᱚᱸ ᱵᱟᱠᱚ ᱵᱩᱡᱷᱟᱹᱣ ᱫᱟᱲᱮᱭᱟᱜᱼᱟ, ᱪᱮᱫ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱛᱚ ᱱᱤᱛ ᱫᱚ ᱨᱚᱯᱚᱜ ᱞᱟᱹᱜᱤᱫ ᱟᱯᱮ ᱠᱚ ᱡᱮᱛᱮ ᱦᱚᱲ ᱥᱟᱯᱲᱟᱜ ᱫᱚᱨᱠᱟᱨ, ᱡᱟᱦᱟᱸᱭ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱨᱮ ᱯᱟᱹᱛᱭᱟᱹᱣ ᱢᱮᱱᱟᱜ, ᱱᱮᱛᱟ ᱱᱤᱛᱤ ᱨᱚᱱᱱᱤᱛᱤ ᱥᱚᱝᱜᱚᱴᱷᱚᱱ ᱠᱟᱹᱢᱤ ᱦᱚᱨᱟ ᱴᱟᱨᱜᱮᱴ, ᱤᱱᱟᱹᱠᱷᱟᱱ ᱠᱟᱹᱢᱤ ᱛᱮᱜᱮ ᱦᱩᱭ ᱟᱵᱚᱣᱟ, ᱦᱚᱲ ᱠᱚ ᱵᱩᱡᱷᱟᱹᱣ ᱛᱮᱜᱮ ᱦᱩᱭᱩᱜᱼᱟ, ᱡᱩᱢᱤᱫ ᱛᱮ ᱦᱩᱭᱩᱜᱼᱟ᱾ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱨᱮ ᱛᱟᱲᱟᱢ ᱛᱮᱜᱮ ᱦᱩᱭᱩᱜᱼᱟ᱾ ᱟᱨ ᱱᱚᱜᱼᱚᱭ ᱡᱮ ᱢᱤᱫ ᱵᱟᱨᱭᱟ ᱴᱟᱭᱴᱮᱞ ᱥᱚᱝ ᱡᱮ ᱥᱮᱨᱮᱧ ᱵᱚ ᱧᱟᱢ ᱟᱠᱟᱫᱼᱟ, ᱢᱤᱫᱴᱟᱝ ᱩᱢᱮᱥ ᱪᱚᱱᱫᱨᱚ ᱴᱩᱰᱩ ᱡᱟᱦᱟᱸᱭ ᱥᱮᱨᱮᱧᱮᱜᱼᱟ ᱟᱨ ᱢᱤᱫᱴᱟᱝ ᱱᱚᱨᱮᱱ ᱦᱟᱸᱥᱫᱟ, ᱟᱹᱰᱤ ᱥᱟᱨᱦᱟᱣ ᱤᱧ ᱥᱮᱫ ᱠᱷᱚᱱ᱾ ᱢᱟᱱᱮ ᱱᱩᱠᱤᱱ ᱥᱮᱨᱮᱧ ᱨᱮ ᱨᱩ ᱨᱟᱦᱟ ᱥᱟᱞᱟᱜ ᱛᱮ ᱚᱱᱟ ᱢᱤᱱᱤᱝ ᱢᱮᱱᱟᱜ, ᱥᱮᱨᱮᱧ ᱨᱮᱭᱟᱜ ᱥᱚᱱᱫᱮᱥ, ᱢᱮᱥᱮᱡᱽ ᱛᱮ ᱟᱹᱰᱤ ᱞᱟᱜᱮ ᱦᱚᱲ ᱠᱚ ᱡᱟᱜᱽᱣᱟᱨᱚᱜᱼᱟ᱾ ᱟᱨ ᱱᱤᱛ ᱫᱚ ᱧᱩᱛ ᱵᱷᱟᱨᱥᱮᱥ ᱢᱟᱨᱥᱟᱞ, ᱢᱟᱨᱮ ᱰᱟᱦᱟᱨ ᱵᱷᱟᱨᱥᱮᱥ ᱱᱟᱣᱟ ᱰᱟᱦᱟᱨ, ᱢᱟᱨᱮ ᱩᱭᱦᱟᱹᱨ ᱵᱷᱟᱨᱥᱮᱥ ᱱᱟᱣᱟ ᱰᱟᱦᱟᱨ, ᱱᱟᱣᱟ ᱩᱭᱦᱟᱹᱨ ᱪᱮᱛᱟᱱ ᱨᱮᱜᱮ ᱯᱷᱳᱠᱟᱥ ᱮᱢᱚᱜ ᱛᱮ ᱦᱩᱭᱩᱜᱼᱟ᱾ ᱟᱨ ᱚᱱᱟ ᱮᱲᱮ ᱮᱲᱮ ᱯᱷᱳᱠᱟᱥ ᱛᱮᱫᱚ ᱵᱟᱭ ᱜᱟᱱᱚᱜᱼᱟ᱾ ᱛᱤᱱᱟᱹᱜ ᱜᱟᱱ ᱫᱚ ᱦᱟᱨᱰ ᱰᱳᱡᱽ, ᱮᱠᱫᱚᱢ ᱠᱮᱴᱮᱡ ᱨᱟᱱ ᱮᱢ ᱛᱚ ᱞᱟᱹᱠᱛᱤᱜᱼᱟ, ᱠᱮᱴᱮᱡ ᱚᱯᱟᱨᱮᱥᱚᱱ ᱞᱟᱹᱠᱛᱤᱜᱼᱟ᱾ ᱟᱨ ᱵᱟᱝᱠᱷᱟᱱ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱰᱟᱸᱰᱵᱩᱥ ᱨᱮᱠᱚ ᱡᱟᱣᱨᱟᱜᱼᱟ ᱦᱟᱨᱮᱠ ᱥᱟᱞ, ᱚᱱᱟ ᱨᱟᱵᱟᱝ ᱫᱤᱱ, ᱦᱟᱡᱟᱨ ᱦᱟᱡᱟᱨ ᱦᱚᱲ᱾ ᱟᱨ ᱥᱚᱠᱛᱚ ᱠᱚ ᱛᱟᱵᱮᱨᱚᱜᱼᱟ, ᱥᱚᱠᱛᱚ ᱱᱟᱨᱤᱭᱮᱞ ᱠᱚ ᱯᱚᱥᱟᱜᱟ, ᱫᱷᱩᱯ ᱵᱩᱛᱤ ᱠᱚ ᱡᱩᱞᱟ, ᱞᱮᱠᱤᱱ ᱡᱷᱟᱲᱠᱷᱚᱸᱰ ᱨᱮ ᱟᱵᱚ ᱥᱟᱱᱛᱟᱞᱤ ᱨᱟᱡᱽ ᱵᱷᱟᱥᱟ ᱵᱮᱱᱟᱜ ᱠᱟᱱᱟ ᱪᱮ ᱵᱟᱝᱟ, ᱚᱱᱟ ᱫᱚ ᱵᱤᱪᱟᱹᱨ ᱜᱮ ᱵᱟᱹᱱᱩᱜ᱾ ᱟᱨᱮ, ᱜᱩᱨᱩ ᱜᱚᱢᱠᱮᱢ ᱩᱭᱦᱟᱹᱨᱮ ᱠᱷᱟᱱ ᱪᱮᱫ ᱞᱟᱹᱜᱤᱫ ᱮᱢ ᱩᱭᱦᱟᱹᱨᱮᱭᱟ? ᱟᱡᱟᱜ ᱚᱞ ᱞᱟᱹᱜᱤᱫ, ᱟᱡᱟᱜ ᱯᱟᱹᱨᱥᱤ ᱞᱟᱹᱜᱤᱫ, ᱟᱡᱟᱜ ᱫᱷᱚᱨᱚᱢ ᱩᱭᱦᱟᱹᱨ ᱞᱟᱹᱜᱤᱫ᱾ ᱚᱱᱟ ᱛᱮ ᱛᱚᱭ ᱢᱮᱛᱟᱫ ᱵᱚ, ᱚᱞ ᱨᱚᱲ ᱟᱨ ᱫᱷᱚᱨᱚᱢ ᱛᱟᱢ ᱵᱟᱧᱪᱟᱣ ᱢᱮ, ᱵᱟᱠᱷᱟᱱᱮᱢ ᱟᱫᱚᱜᱼᱟ᱾ ᱛᱚ ᱚᱱᱟ ᱞᱟᱹᱜᱤᱫ ᱫᱚ ᱜᱩᱨᱩ ᱜᱚᱢᱠᱮ ᱨᱤᱱ ᱪᱮᱞᱟ ᱠᱚ ᱪᱮᱫ ᱦᱚᱸ ᱵᱟᱠᱚ ᱵᱤᱪᱟᱹᱨ ᱫᱟᱲᱮᱭᱟᱜᱼᱟ, ᱪᱮᱫ ᱦᱚᱸ ᱵᱟᱠᱚ ᱨᱚᱲ ᱫᱟᱲᱮᱭᱟᱜᱼᱟ᱾ ᱟᱨ ᱛᱟᱵᱮᱨᱚᱜ ᱟᱨ ᱛᱟᱵᱮᱨᱚᱜ᱾ ᱨᱮᱭᱟᱲ ᱨᱮ ᱚᱸᱰᱮ ᱰᱟᱸᱰᱵᱩᱥ ᱨᱮᱭᱟᱜ ᱚᱱᱟ ᱠᱟᱹᱯᱤ ᱵᱩᱨᱩ, ᱚᱱᱟ ᱟᱨᱮ ᱩᱢᱩᱜ ᱢᱮ, ᱨᱮᱭᱟᱲ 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 ᱠᱚᱛᱮ ᱠᱚ ᱨᱩᱣᱟᱹᱜᱼᱟ ᱛᱚ᱾ ᱛᱚ ᱤᱧᱟᱹᱜ ᱢᱮᱱ ᱫᱚ ᱱᱚᱣᱟ ᱠᱚᱫᱚ ᱢᱟᱨᱮ ᱡᱩᱜᱽ ᱨᱮᱭᱟᱜ ᱠᱟᱛᱷᱟ ᱠᱚ ᱦᱩᱭᱮᱱᱟ ᱛᱚ, ᱢᱟᱨᱮ ᱩᱭᱦᱟᱹᱨ ᱢᱟᱨᱮ ᱰᱟᱦᱟᱨ᱾ ᱱᱟᱣᱟ ᱩᱭᱦᱟᱹᱨ ᱱᱟᱣᱟ ᱰᱟᱦᱟᱨ ᱫᱚ ᱩᱭᱦᱟᱹᱨ ᱢᱟᱭ ᱦᱚᱲ ᱡᱮ ᱥᱟᱱᱛᱟᱞᱤ ᱯᱟᱹᱨᱥᱤ ᱡᱷᱟᱲᱠᱷᱚᱸᱰ ᱨᱮ ᱨᱟᱡᱽ ᱯᱟᱹᱨᱥᱤ ᱵᱮᱱᱟᱣ ᱞᱮᱱᱠᱷᱟᱱ ᱱᱚᱣᱟ ᱫᱚ ᱡᱷᱟᱲᱠᱷᱚᱸᱰ ᱨᱮᱭᱟᱜ ᱢᱟᱢᱞᱟ ᱫᱚ ᱵᱟᱝ ᱠᱟᱱᱟ, ᱯᱩᱨᱟᱹ ᱵᱷᱟᱨᱚᱛ ᱵᱤᱥᱥᱚ ᱨᱮᱭᱟᱜ ᱢᱟᱢᱞᱟ ᱠᱟᱱᱟ᱾ ᱡᱮ ᱱᱚᱰᱮ ᱠᱷᱚᱡ ᱜᱮ ᱥᱟᱱᱛᱟᱞᱤ ᱯᱟᱹᱨᱥᱤ ᱛᱮ ᱯᱷᱤᱞᱢ, ᱴᱮᱞᱤᱵᱷᱤᱡᱚᱱ, ᱨᱮᱰᱤᱭᱳ, ᱠᱷᱚᱵᱚᱨ ᱠᱟᱜᱚᱡᱽ, ᱚᱱᱚᱞᱤᱭᱟᱹ, ᱰᱨᱟᱢᱟ, ᱟᱹᱰᱤ ᱜᱟᱱ ᱡᱤᱱᱤᱥ ᱩᱪᱷᱟᱹᱱᱚᱜᱼᱟ᱾ ᱦᱟᱡᱟᱨ ᱦᱟᱡᱟᱨ ᱞᱟᱠᱷ ᱞᱟᱠᱷ ᱦᱚᱲ ᱪᱟᱹᱠᱨᱤ ᱠᱚ ᱧᱟᱢᱟ᱾ ᱱᱚᱣᱟᱛᱮ ᱚᱞ ᱯᱟᱲᱦᱟᱣ ᱜᱚᱴᱟ ᱫᱷᱟᱹᱨᱛᱤ ᱨᱮ ᱦᱩᱭᱩᱜᱼᱟ, England, America, France, Germany, Oxford, Cambridge. ᱟᱫᱚ ᱱᱚᱣᱟ ᱠᱟᱛᱷᱟ ᱫᱚ ᱵᱤᱪᱟᱹᱨ ᱵᱟᱝ ᱠᱟᱛᱮ ᱠᱷᱟᱹᱞᱤ ᱛᱟᱵᱮᱨ ᱟᱠᱟ ᱛᱟᱦᱮᱱ ᱢᱮ, ᱫᱷᱩᱯ ᱵᱟᱹᱛᱤ ᱡᱩᱞ ᱢᱮ, ᱱᱟᱨᱤᱭᱮᱞ ᱯᱚᱥᱟᱜ ᱢᱮ, ᱟᱨ ᱮᱠᱫᱚᱢ ᱜᱩᱨᱩ ᱜᱚᱢᱠᱮᱭᱟᱜ ᱚᱱᱟ ᱥᱮᱨᱮᱧ ᱠᱚ ᱥᱮᱨᱮᱧ ᱟᱠᱟ ᱛᱟᱦᱮᱱ᱾ ᱟᱫᱚ ᱤᱧ ᱫᱩᱧ ᱢᱮᱱᱟ, ᱚᱱᱟ ᱫᱚ ᱢᱟᱨᱮ ᱩᱭᱦᱟᱹᱨ ᱠᱟᱱᱟ᱾ ᱚᱱᱟ ᱥᱮᱨᱮᱧ ᱛᱮ, ᱛᱟᱵᱮᱨᱚᱜ ᱛᱮ, ᱱᱟᱨᱤᱭᱮᱞ ᱯᱚᱥᱟᱜ ᱛᱮ, ᱫᱷᱩᱯ ᱵᱟᱹᱛᱤ ᱡᱩᱞ ᱛᱮ ᱪᱮᱫ ᱦᱚᱸ ᱵᱟᱭ ᱦᱩᱭᱩᱜᱼᱟ᱾ ᱟᱨ ᱥᱮᱨᱢᱟ ᱨᱮ ᱢᱤᱫ ᱵᱟᱨ ᱫᱷᱟᱣ ᱜᱩᱨᱩ ᱜᱚᱢᱠᱮ ᱩᱭᱦᱟᱹᱨ ᱠᱟᱛᱮ ᱦᱚᱸ ᱪᱮᱫ ᱦᱚᱸ ᱵᱟᱭ ᱦᱩᱭᱩᱜᱼᱟ᱾ ᱟᱥᱟᱞ ᱢᱟᱢᱞᱟ ᱫᱚ ᱱᱚᱣᱟ ᱠᱟᱱᱟ ᱡᱮ ᱟᱵᱚᱣᱟᱜ ᱟᱹᱫᱤᱵᱟᱹᱥᱤ ᱥᱚᱢᱟᱡᱽ ᱫᱚ ᱵᱟᱧᱪᱟᱜᱼᱟ ᱡᱩᱫᱤ ᱟᱵᱚ ᱡᱩᱢᱤᱫ ᱠᱟᱛᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱵᱟᱠᱷᱨᱟ ᱟᱵᱚ ᱞᱟᱹᱜᱤᱫ ᱢᱮᱱᱟᱜᱼᱟ, ᱚᱱᱟ ᱵᱚ ᱦᱟᱛᱟᱣ ᱫᱟᱲᱮᱭᱟᱜᱼᱟ᱾ ᱟᱫᱚ ᱵᱚ ᱡᱩᱢᱤᱫ ᱞᱮᱱᱠᱷᱟᱱ ᱜᱮ ᱦᱟᱛᱟᱜᱼᱟ᱾ ᱞᱮᱠᱤᱱ ᱱᱚᱣᱟ ᱡᱩᱢᱤᱫ ᱨᱮ ᱡᱟᱦᱟᱸᱭ ᱡᱟᱸᱜᱮ ᱫᱟᱨᱟᱢᱮᱫᱼᱟ ᱠᱚ ᱟᱵᱚᱨᱮᱱ ᱵᱟᱹᱭᱨᱤ ᱞᱮᱠᱟ, ᱟᱵᱚᱨᱮᱱ ᱦᱚᱲ ᱜᱮ, ᱟᱫᱚ ᱱᱤᱛ ᱫᱚ ᱟᱵᱚᱭᱤᱡ ᱠᱟᱱᱟᱭ ᱢᱮᱱᱛᱮ ᱟᱲᱟᱜ ᱠᱟᱭ ᱛᱮᱫᱚ ᱵᱟᱭ ᱜᱟᱱᱚᱜᱼᱟ᱾ ᱡᱟᱦᱟᱸᱭ ᱡᱩᱫᱤ ᱥᱟᱱᱛᱟᱞᱤ ᱯᱟᱹᱨᱥᱤ ᱡᱟᱭᱜᱟ ᱨᱮ ᱩᱨᱫᱩ ᱯᱟᱹᱨᱥᱤ ᱟᱵᱚᱭ ᱥᱟᱢᱟᱝ ᱟᱵᱚᱣᱟ, ᱚᱱᱟᱭ ᱢᱟᱱᱚᱛ ᱟᱵᱚᱣᱟ, ᱤᱱᱟᱹᱠᱷᱟᱱ ᱩᱱᱤ ᱫᱚ ᱪᱮᱫ ᱞᱮᱠᱟᱛᱮ ᱟᱵᱚᱭᱤᱡ ᱫᱚᱭ ᱜᱟᱛᱮ ᱠᱟᱱᱟ? ᱵᱟᱹᱭᱨᱤ ᱠᱟᱱᱟᱭ᱾ ᱡᱟᱦᱟᱸᱭ ᱟᱵᱚᱣᱟᱜ ᱚᱞᱪᱤᱠᱤ ᱵᱤᱨᱳᱫᱷᱟᱭ, ᱩᱱᱤ ᱫᱚ ᱜᱩᱨᱩ ᱜᱚᱢᱠᱮ ᱨᱚᱜᱷᱩᱱᱟᱛᱷ ᱢᱩᱨᱢᱩᱭ ᱵᱤᱨᱳᱫᱷᱮ ᱠᱟᱱᱟᱭ, ᱜᱚᱡᱮ ᱠᱟᱱᱟ᱾ ᱚᱱᱠᱟᱱ ᱠᱚᱜᱮ ᱮᱢᱮᱞᱮ, ᱮᱢᱯᱤ, ᱡᱮᱮᱢᱮᱢ ᱯᱟᱨᱴᱤ ᱨᱮ ᱢᱮᱱᱟᱜ ᱠᱚᱣᱟ᱾ ᱛᱚ ᱩᱱᱠᱩ ᱠᱷᱤᱞᱟᱯ ᱨᱮ ᱪᱮᱫᱟᱜ ᱢᱤᱫ ᱥᱚᱵᱫᱚ ᱜᱩᱨᱩ ᱜᱚᱢᱠᱮᱭᱟᱜ ᱥᱚᱝᱜᱚᱴᱷᱚᱱ ᱡᱩᱫᱤ ᱟᱥᱮᱠᱟ ᱠᱟᱱᱟ, ᱵᱟᱠᱚ ᱨᱚᱲ ᱫᱟᱲᱮᱭᱟᱜ ᱠᱟᱱᱟ? All India Santali Writers Association ᱪᱮᱫᱟᱜ ᱵᱟᱠᱚ ᱨᱚᱲ ᱫᱟᱲᱮᱭᱟᱜ ᱠᱟᱱᱟ? ᱢᱟᱹᱡᱷᱤ ᱯᱟᱨᱜᱟᱱᱟ ᱢᱟᱦᱟᱞ ᱪᱮᱫᱟᱜ ᱵᱟᱠᱚ ᱨᱚᱲ ᱫᱟᱲᱮᱭᱟᱜ ᱠᱟᱱᱟ? ᱛᱚ ᱱᱚᱣᱟ ᱢᱟᱢᱞᱟ ᱠᱚᱨᱮ ᱫᱚ ᱱᱤᱛ ᱫᱚ ᱨᱚᱯᱚᱜ ᱵᱤᱞᱠᱩᱞ ᱞᱟᱹᱠᱛᱤ ᱠᱟᱱᱟ᱾ ᱡᱩᱫᱤ ᱵᱟᱵᱚ ᱨᱚᱯᱚᱜᱼᱟ, ᱤᱱᱟᱹᱠᱷᱟᱱ ᱱᱩᱠᱩ ᱡᱩᱜᱽ ᱡᱩᱜᱽ ᱠᱷᱚᱡ ᱟᱵᱚ ᱧᱩᱛ ᱨᱮᱠᱚ ᱫᱚᱦᱚ ᱟᱠᱟᱫ ᱵᱚ, ᱟᱵᱚ ᱜᱚᱜᱚᱡ ᱥᱮᱫ ᱠᱚ ᱰᱷᱟᱠᱟ ᱟᱠᱟᱫ ᱵᱚ ᱰᱚᱰᱷᱟᱜ ᱨᱮ, ᱱᱩᱠᱩ ᱠᱚ ᱡᱤᱛᱠᱟᱹᱨᱚᱜᱼᱟ ᱟᱠᱚᱣᱟᱜ ᱞᱟᱡ ᱞᱟᱹᱜᱤᱫ, ᱯᱚᱨᱤᱵᱟᱨ ᱞᱟᱹᱜᱤᱫ, ᱥᱣᱟᱨᱛᱷ ᱞᱟᱹᱜᱤᱫ, ᱯᱟᱨᱴᱤ ᱞᱟᱹᱜᱤᱫ, ᱞᱮᱠᱤᱱ ᱥᱚᱢᱟᱡᱽ ᱞᱟᱹᱜᱤᱫ ᱫᱚ ᱵᱟᱝ ᱜᱮ᱾ ᱛᱚ ᱢᱟ ᱤᱱᱟᱹ ᱠᱷᱟᱱ ᱱᱚᱣᱟ ᱠᱟᱛᱷᱟ ᱠᱚᱜᱮᱧ ᱞᱟᱹᱭ ᱥᱟᱱᱟ ᱠᱤᱫᱤᱧᱟ ᱛᱮᱦᱮᱧᱟᱜ ᱥᱚᱝᱵᱤᱫᱷᱟᱱ ᱫᱤᱵᱚᱥ ᱨᱮ, ᱡᱮ ᱵᱷᱟᱨᱚᱛ ᱨᱮᱭᱟᱜ ᱥᱚᱝᱵᱤᱫᱷᱟᱱ ᱫᱚ ᱟᱵᱚ ᱡᱮᱛᱮ ᱦᱚᱲ ᱞᱟᱹᱜᱤᱫ, ᱵᱷᱟᱨᱚᱛ ᱨᱤᱱ ᱡᱮᱛᱮ ᱫᱷᱚᱨᱚᱢ ᱨᱤᱱ ᱦᱚᱲ, ᱡᱮᱛᱮ ᱥᱚᱢᱟᱡᱽ ᱨᱤᱱ ᱦᱚᱲ ᱠᱚ ᱞᱟᱹᱜᱤᱫ᱾ ᱥᱩᱯᱨᱤᱢ ᱠᱳᱨᱴ ᱨᱤᱱᱤᱡ ᱪᱤᱯ ᱡᱟᱥᱴᱤᱥ ᱢᱤᱥᱴᱟᱨ ᱠᱟᱯᱟᱰᱤᱭᱟᱭ ᱢᱮᱱ ᱞᱟᱜᱼᱟ ᱡᱮᱛᱮ ᱠᱷᱚᱡ ᱢᱟᱨᱟᱝ ᱫᱷᱚᱨᱚᱢ ᱜᱨᱟᱱᱛᱷᱚ ᱫᱚ ᱵᱷᱟᱨᱚᱛ ᱨᱮ ᱥᱚᱝᱵᱤᱫᱷᱟᱱ ᱜᱮ ᱜᱟᱵᱟᱣ ᱫᱟᱲᱮᱭᱟᱜᱼᱟ, ᱡᱟᱦᱟᱸ ᱨᱮ ᱡᱮᱛᱮ ᱦᱚᱲ ᱠᱚ ᱞᱟᱹᱜᱤᱫ ᱥᱟᱢᱟᱡᱤᱠ, ᱟᱨᱛᱷᱤᱠ, ᱨᱟᱡᱽᱱᱤᱛᱤᱠ ᱱᱮᱭᱟᱭ ᱨᱮᱭᱟᱜ ᱠᱟᱛᱷᱟ ᱢᱮᱱᱟᱜᱼᱟ, ᱟᱡᱟᱫᱤ ᱨᱮᱭᱟᱜ ᱠᱟᱛᱷᱟ ᱢᱮᱱᱟᱜᱼᱟ, ᱥᱚᱢᱟᱱᱛᱟ ᱨᱮᱭᱟᱜ ᱠᱟᱛᱷᱟ ᱢᱮᱱᱟᱜᱼᱟ, ᱟᱨ ᱵᱚᱱᱫᱷᱩᱛᱛᱚ, ᱢᱟᱱᱮ ᱡᱮᱛᱮ ᱦᱚᱲ ᱢᱤᱫ ᱛᱮᱵᱚ ᱛᱟᱦᱮᱸ ᱫᱟᱲᱮᱭᱟᱜ ᱨᱮᱭᱟᱜ ᱠᱟᱛᱷᱟ ᱦᱚᱸ ᱢᱮᱱᱟᱜᱼᱟ, ᱟᱨ ᱵᱮᱵᱚᱥᱛᱷᱟ ᱦᱚᱸ ᱢᱮᱱᱟᱜᱼᱟ᱾ ᱢᱮᱱᱠᱷᱟᱱ ᱚᱱᱟ ᱵᱮᱵᱚᱥᱛᱷᱟ ᱨᱮ ᱠᱤᱪᱷᱩ ᱜᱟᱱ ᱛᱨᱩᱴᱤ ᱢᱮᱱᱟᱜᱼᱟ, ᱪᱮ ᱡᱩᱰᱤᱥᱤᱭᱟᱨᱤ ᱨᱮ, ᱞᱮᱡᱤᱥᱞᱮᱪᱟᱨ ᱨᱮ, ᱮᱠᱡᱤᱠᱤᱭᱩᱴᱤᱵᱷ ᱨᱮ ᱟᱨ ᱢᱤᱰᱤᱭᱟ ᱨᱮ᱾ ᱚᱱᱟ ᱨᱮᱭᱟᱜ ᱢᱟᱱᱮ ᱫᱚ, ᱡᱩᱰᱤᱥᱤᱭᱟᱨᱤ ᱢᱟᱱᱮ ᱫᱚ ᱱᱚᱜᱼᱚᱭ ᱡᱮ ᱠᱳᱨᱴ, ᱦᱟᱭ ᱠᱳᱨᱴ, ᱥᱩᱯᱨᱤᱢ ᱠᱳᱨᱴ, ᱱᱚᱣᱟ ᱠᱚᱨᱮ ᱡᱮᱛᱮ ᱩᱪᱪᱚ ᱡᱟᱹᱛᱤ ᱨᱤᱱ ᱦᱚᱲ ᱜᱮ ᱥᱟᱸᱜᱮ ᱢᱮᱱᱟᱜ ᱠᱚᱣᱟ᱾ ᱮᱠᱡᱤᱠᱤᱭᱩᱴᱤᱵᱷ ᱢᱟᱱᱮ IAS, IPS ᱨᱮᱦᱚᱸ ᱩᱱᱠᱩ ᱜᱮᱠᱚ ᱥᱟᱸᱜᱮᱭᱟ, ᱵᱟᱠᱷᱟᱱ ᱪᱮᱛᱟᱱ ᱯᱳᱥᱴ ᱨᱮ ᱟᱠᱚ ᱜᱮᱠᱚ ᱫᱩᱲᱩᱵ ᱠᱟᱱᱟ᱾ ᱛᱮᱥᱟᱨ ᱦᱩᱭᱩᱜ ᱠᱟᱱᱟ ᱞᱮᱡᱤᱥᱞᱮᱪᱟᱨ ᱢᱟᱱᱮ MLA, MP, ᱚᱸᱰᱮ ᱦᱚᱸ ᱩᱱᱠᱩ ᱜᱮᱠᱚ ᱥᱟᱸᱜᱮᱭᱟ, ᱩᱱᱠᱩ ᱜᱮ ᱨᱟᱡᱽᱯᱟᱴ ᱠᱚ ᱪᱟᱞᱟᱣᱮᱫᱼᱟ᱾ ᱟᱨ ᱢᱤᱰᱤᱭᱟ ᱢᱟᱱᱮ ᱫᱚ ᱠᱷᱚᱵᱚᱨ ᱠᱟᱜᱚᱡᱽ, ᱡᱟᱦᱟᱸᱛᱮ ᱯᱩᱨᱟᱹ ᱫᱷᱟᱹᱨᱛᱤ ᱨᱮ ᱦᱚᱲ ᱠᱚᱣᱟᱜ ᱵᱚᱦᱚᱜ ᱦᱟᱱᱛᱮ ᱱᱟᱛᱮ ᱟᱹᱪᱩᱨᱚᱜᱼᱟ, ᱚᱸᱰᱮ ᱦᱚᱸ ᱩᱱᱠᱩ ᱜᱮ᱾ ᱟᱫᱚ ᱱᱚᱣᱟ ᱯᱩᱱᱭᱟᱹ ᱡᱟᱭᱜᱟ ᱨᱮ ᱱᱤᱛ ᱦᱟᱹᱵᱤᱡ ᱩᱱᱠᱩ ᱩᱪᱪᱚ ᱡᱟᱹᱛᱤ ᱜᱮᱠᱚ ᱠᱟᱵᱽᱡᱟ ᱟᱠᱟᱫ ᱛᱮ, ᱥᱟᱸᱜᱮ ᱦᱚᱲ ᱱᱤᱪᱪᱚ ᱡᱟᱹᱛᱤ ᱨᱮ ᱢᱮᱱᱟᱜ ᱵᱚ ᱨᱮᱦᱚᱸ, ST, SC, OBC, ᱩᱱᱠᱩ ᱥᱟᱞᱟᱜ ᱨᱚᱯᱚᱜ ᱨᱮ ᱵᱟᱵᱚ ᱫᱟᱲᱮᱭᱟᱜ ᱠᱟᱱᱛᱮ, ᱡᱟᱦᱟᱸ ᱛᱤᱱᱟᱹᱜ ᱱᱮᱭᱟᱭ ᱟᱵᱚ ᱧᱟᱢ ᱫᱚᱨᱠᱟᱨ, ᱱᱤᱛ ᱦᱟᱹᱵᱤᱡ ᱟᱹᱣᱨᱤ ᱵᱚ ᱧᱟᱢᱟ᱾ ᱞᱮᱠᱤᱱ ᱱᱤᱛᱚᱜ ᱟᱹᱰᱤ ᱜᱟᱱ ᱦᱚᱲ ᱱᱚᱣᱟ ᱠᱚ ᱵᱤᱪᱟᱹᱨ ᱫᱟᱲᱮᱭᱟᱜ ᱠᱟᱱᱟ᱾ ᱞᱮᱠᱤᱱ ᱤᱧᱟᱹᱜ ᱦᱤᱥᱟᱹᱵ ᱛᱮᱫᱚ ᱟᱵᱚ ᱟᱹᱫᱤᱵᱟᱹᱥᱤ ᱞᱟᱹᱜᱤᱫ ᱫᱚ ᱟᱵᱚ ᱛᱟᱞᱟᱨᱮ ᱡᱟᱦᱟᱸ ᱜᱮ ᱠᱚᱢᱡᱩᱨᱤ ᱢᱮᱱᱟᱜᱼᱟ, ᱤᱱᱴᱟᱨᱱᱟᱞ ᱣᱤᱠᱱᱮᱥ, ᱚᱱᱟ ᱮᱠᱥᱮᱯᱴ ᱫᱚᱨᱠᱟᱨ᱾ ᱟᱨ ᱚᱱᱟ ᱣᱤᱠᱱᱮᱥ ᱫᱚ ᱪᱟᱵᱟ ᱠᱟᱛᱮ ᱥᱴᱨᱮᱝᱛᱷ ᱨᱮ ᱠᱚᱱᱵᱷᱟᱨᱴ ᱫᱚᱨᱠᱟᱨ᱾ ᱛᱚ ᱚᱱᱟ ᱠᱟᱹᱢᱤ ᱜᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱵᱚ ᱠᱟᱹᱢᱤ ᱠᱟᱱᱟ, ᱟᱹᱰᱤ ᱵᱮᱥ ᱵᱚ ᱠᱟᱹᱢᱤ ᱠᱟᱱᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱱᱤᱭᱟᱹ ᱫᱷᱟᱣ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ ᱨᱮ ᱡᱟᱦᱟᱸ ᱞᱮᱠᱟ ᱟᱯᱮ ᱠᱚᱯᱮ ᱠᱟᱹᱢᱤ ᱠᱟᱱᱟ ᱛᱟᱵᱚ, ᱚᱱᱟᱛᱮ ᱟᱹᱫᱤᱵᱟᱹᱥᱤ ᱥᱚᱢᱟᱡᱽ ᱥᱮ ᱥᱟᱱᱛᱟᱲ ᱥᱚᱢᱟᱡᱽ ᱯᱟᱸᱪ ᱨᱟᱡᱽ ᱨᱮ ᱟᱨ ᱯᱟᱸᱪ ᱨᱟᱡᱽ ᱵᱟᱦᱟᱨ ᱨᱮᱦᱚᱸ ᱵᱚᱦᱩᱛ ᱡᱟᱜᱽᱣᱟᱨ ᱨᱮᱠᱚ ᱦᱮᱡ ᱟᱠᱟᱱᱟ᱾ ᱟᱨ ᱛᱤᱱᱟᱹᱜ ᱜᱟᱱ ᱵᱤᱵᱷᱨᱟᱱᱛᱤ ᱯᱷᱟᱭᱞᱟᱣ ᱠᱚ, ᱚᱠᱚᱭ ᱥᱟᱹᱨᱤ ᱫᱷᱚᱨᱚᱢᱮᱜᱼᱟ, ᱚᱠᱚᱭ ᱟᱹᱫᱤᱵᱟᱹᱥᱤ ᱫᱷᱚᱨᱚᱢᱮᱜᱼᱟᱭ, ᱚᱠᱚᱭ ᱫᱚ ᱵᱤᱫᱤᱱ ᱫᱷᱚᱨᱚᱢᱮᱜᱼᱟᱭ, ᱚᱱᱟ ᱠᱚᱫᱚ ᱴᱮᱢᱯᱳᱨᱟᱨᱤ ᱡᱤᱱᱤᱥ ᱠᱟᱱᱟ᱾ ᱥᱟᱸᱜᱮ ᱦᱚᱲ ᱠᱚ ᱵᱩᱡᱷᱟᱹᱣ ᱤᱫᱤᱭᱮᱜᱼᱟ᱾ ᱟᱨ ᱟᱵᱚ ᱫᱚ ᱫᱷᱚᱨᱚᱢ ᱧᱩᱛᱩᱢ ᱞᱟᱹᱜᱤᱫ ᱫᱚ ᱵᱟᱵᱚ ᱞᱟᱹᱲᱦᱟᱹᱭᱮᱜᱼᱟ᱾ ᱫᱷᱚᱨᱚᱢ ᱫᱚ ᱡᱩᱢᱤᱫᱚᱜ ᱞᱟᱹᱜᱤᱫ ᱵᱚ ᱞᱟᱹᱲᱦᱟᱹᱭᱮᱜᱼᱟ᱾ ᱟᱨ ᱚᱱᱟ ᱫᱷᱚᱨᱚᱢ ᱧᱩᱛᱩᱢ, ᱥᱟᱹᱨᱤ ᱫᱷᱚᱨᱚᱢᱮᱢ ᱧᱩᱛᱩᱢ ᱪᱮ ᱮᱲᱮ ᱫᱷᱚᱨᱚᱢᱮᱢ ᱧᱩᱛᱩᱢ, ᱡᱩᱫᱤ ᱡᱩᱢᱤᱫ ᱜᱮ ᱵᱟᱭ ᱡᱩᱢᱤᱫ ᱫᱟᱲᱮᱭᱟᱢᱟ, ᱟᱨᱦᱚᱸ ᱫᱷᱚᱨᱚᱢ ᱧᱩᱛᱩᱢ ᱛᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ ᱟᱨ ᱚᱱᱟ ᱠᱚᱨᱮ ᱜᱮᱵᱚ ᱛᱟᱦᱮᱱ ᱠᱷᱟᱱ ᱫᱚ ᱠᱳᱱᱳ ᱯᱷᱟᱭᱫᱟ ᱵᱟᱹᱱᱩᱜ᱾ ᱟᱫᱚ ᱤᱧ ᱫᱚ ᱟᱯᱮ ᱠᱚ ᱡᱮᱭᱥᱮ ᱥᱤᱠᱷ ᱫᱷᱚᱨᱚᱢ, ᱚᱱᱟ ᱵᱟᱨᱮ ᱨᱮ ᱟᱯᱮ ᱛᱷᱚᱲᱟ ᱯᱟᱲᱦᱟᱣ ᱯᱮ, ᱵᱟᱰᱟᱭ ᱯᱮ, ᱪᱮᱫᱟᱜ ᱥᱤᱠᱷ ᱫᱷᱚᱨᱚᱢ ᱵᱮᱱᱟᱣ ᱞᱮᱱᱟ᱾ ᱥᱤᱠᱷ ᱫᱷᱚᱨᱚᱢ ᱫᱚ ᱛᱮᱦᱮᱧ ᱠᱷᱚᱱ 300 ᱥᱟᱞ ᱢᱟᱲᱟᱝ ᱜᱮ ᱵᱮᱱᱟᱣ ᱟᱠᱟᱱᱟ᱾ ᱦᱚᱲ ᱠᱚ ᱵᱮᱱᱟᱣ ᱠᱮᱜᱼᱟ ᱴᱷᱤᱠ ᱱᱚᱝᱠᱟᱱ ᱯᱚᱨᱤᱥᱛᱷᱤᱛᱤ ᱨᱮᱜᱮ, ᱡᱟᱦᱟᱸ ᱯᱚᱨᱤᱥᱛᱷᱤᱛᱤ ᱨᱮ ᱛᱮᱦᱮᱧ ᱟᱯᱮ ᱞᱟᱹᱜᱤᱫ ᱱᱚᱣᱟ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ ᱨᱤᱱᱤᱡ ᱟᱹᱭᱩᱨᱤᱭᱟᱹ ᱞᱮᱠᱟᱧ ᱠᱟᱹᱢᱤ ᱠᱟᱱᱟ, ᱦᱚᱲ ᱡᱩᱢᱤᱫ ᱠᱟᱛᱮ ᱵᱟᱧᱪᱟᱣ ᱠᱚ ᱞᱟᱹᱜᱤᱫ, ᱡᱮ ᱦᱤᱱᱫᱩ, ᱢᱩᱥᱚᱞᱢᱟᱱ, ᱤᱥᱟᱹᱭ ᱟᱞᱚ ᱠᱚ ᱵᱮᱱᱟᱜ ᱢᱟ᱾ ᱟᱨ ᱱᱚᱣᱟ ᱫᱷᱚᱨᱚᱢ ᱧᱩᱛᱩᱢ ᱛᱮ ᱡᱩᱢᱤᱫ ᱠᱟᱛᱮ ᱟᱠᱚᱣᱟᱜ ᱡᱮᱛᱮ ᱞᱮᱠᱟᱱᱟᱜ ᱚᱫᱷᱤᱠᱟᱨ ᱟᱨ ᱱᱮᱭᱟᱭ ᱠᱚ ᱧᱟᱢ ᱢᱟ᱾ ᱨᱩᱢᱩᱜ ᱵᱩᱞᱩᱜ ᱰᱟᱸᱰᱚᱢ ᱵᱟᱨᱚᱱ ᱞᱟᱹᱜᱤᱫ ᱫᱚ ᱫᱷᱚᱨᱚᱢ ᱫᱚ ᱵᱟᱝ ᱠᱟᱱᱟ᱾ ᱞᱮᱠᱤᱱ ᱟᱹᱰᱤᱜᱟᱱ ᱦᱚᱲ ᱫᱚ ᱥᱟᱨᱱᱟ ᱫᱷᱚᱨᱚᱢ ᱠᱳᱰ ᱧᱩᱛᱩᱢ ᱛᱮᱦᱚᱸ ᱨᱩᱢᱩᱜ ᱵᱩᱞᱩᱜ ᱠᱚᱜᱮ ᱱᱟᱦᱟᱜ ᱠᱚ ᱵᱟᱰᱟᱭ ᱟᱠᱟᱫᱼᱟ᱾ ᱟᱨ ᱠᱳᱰ ᱧᱟᱢ ᱠᱟᱛᱮ ᱦᱚᱸ ᱨᱩᱢᱩᱜ ᱵᱩᱞᱩᱜ ᱨᱮᱜᱮ ᱱᱟᱦᱟᱜ ᱠᱚ ᱛᱟᱦᱮᱱᱟ᱾ ᱞᱮᱠᱤᱱ ᱟᱵᱚ ᱫᱚ ᱨᱩᱢᱩᱜ ᱵᱩᱞᱩᱜ ᱞᱟᱹᱜᱤᱫ ᱫᱚ ᱵᱟᱹᱧ ᱥᱟᱯᱲᱟᱣᱮᱫ ᱯᱮᱭᱟ᱾ ᱚᱱᱟᱛᱮ ᱟᱵᱚᱣᱟᱜ ᱡᱩᱢᱤᱫ ᱵᱟᱠᱷᱮᱬ ᱦᱚᱸᱵᱚ ᱵᱮᱱᱟᱣ ᱠᱮᱜᱼᱟ, ᱥᱟᱨᱱᱟ ᱫᱷᱚᱨᱚᱢ ᱡᱷᱟᱸᱰᱟ ᱵᱚ ᱵᱮᱱᱟᱣ ᱠᱮᱜᱼᱟ, ᱡᱩᱢᱤᱫ ᱛᱷᱟᱱ ᱵᱚ ᱵᱮᱱᱟᱣ ᱠᱟᱱᱟ, Unified Rule Guide Book for Santals ᱵᱚ ᱵᱮᱱᱟᱣ ᱟᱠᱟᱫᱼᱟ, All India Santali Education Council ᱵᱚ ᱵᱮᱱᱟᱣ ᱟᱠᱟᱫᱼᱟ, ᱡᱟᱦᱟᱸ ᱨᱮᱭᱟᱜ ᱥᱤᱞᱮᱵᱟᱥ ᱨᱮ ᱡᱩᱢᱤᱫᱚᱜ ᱨᱮᱭᱟᱜ ᱠᱟᱛᱷᱟ ᱢᱮᱱᱟᱜᱼᱟ, ᱥᱟᱢᱟᱡᱤᱠ ᱨᱟᱡᱽᱱᱤᱛᱤᱠ ᱛᱟᱞᱟᱨᱮ ᱥᱟᱹᱜᱟᱹᱭ ᱛᱚᱞ ᱨᱮᱭᱟᱜ ᱠᱟᱛᱷᱟ ᱢᱮᱱᱟᱜᱼᱟ᱾ ᱛᱚ ᱱᱚᱣᱟ ᱠᱟᱛᱷᱟ ᱠᱚᱫᱚ ᱟᱥᱮᱠᱟ ᱴᱷᱮᱱ, ᱢᱟᱹᱡᱷᱤ ᱯᱟᱨᱜᱟᱱᱟ ᱢᱟᱦᱟᱞ ᱪᱮ ᱨᱟᱭᱴᱟᱨᱥ ᱟᱨ XYZ JMM ᱠᱚᱴᱷᱮᱱ ᱫᱚ ᱵᱟᱹᱱᱩᱜᱼᱟ᱾ ᱚᱱᱟᱛᱮ ᱱᱤᱛ ᱦᱟᱹᱵᱤᱡ ᱧᱩᱛ ᱨᱮᱵᱚ ᱛᱷᱟᱹᱞᱤ ᱟᱠᱟᱱᱟ, ᱛᱟᱭᱚᱢ ᱟᱠᱟᱱᱟ, ᱰᱚᱰᱷᱟᱜ ᱨᱮ ᱢᱮᱱᱟᱜ ᱵᱚᱣᱟ᱾ ᱫᱮᱞᱟ ᱵᱚᱱ ᱱᱤᱛᱚᱜ ᱟᱹᱰᱤ ᱦᱚᱨᱚᱵᱚᱨᱚ ᱛᱟᱲᱟᱢ ᱦᱩᱭᱩᱜᱼᱟ, ᱥᱯᱤᱰ ᱨᱮ ᱵᱷᱚᱞᱤᱭᱩᱢ ᱵᱟᱲᱦᱟᱣ ᱦᱩᱭᱩᱜᱼᱟ, ᱟᱨ ᱟᱵᱚᱣᱟᱜ ᱠᱟᱹᱢᱤ ᱨᱮᱜᱮ ᱯᱚᱨᱤᱵᱚᱨᱛᱚᱱ ᱫᱚ ᱦᱩᱭᱩᱜ ᱜᱮᱭᱟ᱾ ᱟᱫᱚ ᱩᱱᱤ ᱮᱠᱥ MP ᱡᱟᱦᱟᱸᱭ ᱢᱮᱱᱮᱜᱼᱟ ᱡᱮ ᱥᱟᱱᱛᱟᱞ ᱥᱚᱢᱟᱡᱽ ᱨᱮ ᱠᱚ ᱵᱤᱵᱷᱟᱡᱚᱱ ᱠᱚ ᱥᱨᱤᱥᱴᱤᱭᱮᱜᱼᱟ ᱵᱷᱳᱴ ᱞᱟᱹᱜᱤᱫ, ᱛᱚ ᱵᱤᱵᱷᱟᱡᱚᱱ ᱫᱚᱵᱚ ᱥᱨᱤᱥᱴᱤᱭᱮᱜᱼᱟ ᱵᱷᱳᱴ ᱞᱟᱹᱜᱤᱫ ᱫᱚ ᱵᱟᱝᱟ, ᱥᱚᱢᱟᱡᱽ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ᱾ ᱟᱨ ᱡᱟᱦᱟᱸᱭ ᱱᱚᱝᱠᱟ ᱜᱮᱵᱚ ᱛᱟᱦᱮᱱ ᱢᱟᱠᱚ ᱢᱮᱱᱮᱜᱼᱟ, ᱩᱱᱠᱩ ᱫᱚ ᱵᱷᱳᱴ ᱞᱟᱹᱜᱤᱫ ᱱᱚᱝᱠᱟ ᱠᱚ ᱛᱟᱦᱮᱱ ᱢᱟᱵᱚ ᱢᱮᱱᱮᱜᱼᱟ᱾ ᱦᱚᱲ ᱵᱩᱞ ᱨᱮᱜᱮ ᱠᱚ ᱛᱟᱦᱮᱱᱟ, ᱨᱩᱢᱩᱜ, ᱰᱟᱸᱰᱚᱢ, ᱵᱟᱨᱚᱱ, ᱴᱟᱠᱟ ᱯᱩᱭᱥᱟᱹ ᱢᱟᱹᱨᱩᱜ ᱨᱮ, ᱛᱚᱵᱮ ᱛᱚ ᱵᱷᱳᱴ ᱠᱚ ᱟᱹᱠᱷᱨᱤᱧᱟ, ᱛᱚᱵᱮ ᱛᱚ ᱩᱱᱠᱩ ᱵᱷᱳᱴ ᱠᱚ ᱠᱤᱨᱤᱧ ᱫᱟᱲᱮᱭᱟᱜᱼᱟ᱾ ᱟᱨ ᱟᱵᱚ ᱫᱚᱵᱚ ᱢᱮᱱᱮᱜᱼᱟ, ᱵᱷᱳᱴ ᱟᱞᱚᱯᱮ ᱠᱤᱨᱤᱧ ᱟᱹᱠᱷᱨᱤᱧᱟ, ᱢᱟᱱᱮ ᱩᱱᱤᱜᱮ ᱵᱷᱳᱴ ᱮᱢᱟᱭ ᱯᱮ ᱡᱟᱦᱟᱸᱭ ᱵᱮᱥᱮ ᱨᱚᱲᱮᱜᱼᱟ, ᱵᱮᱥᱮ ᱠᱟᱹᱢᱤ ᱠᱟᱱᱟ ᱟᱵᱚᱣᱟᱜ ᱥᱚᱢᱟᱡᱽ ᱞᱟᱹᱜᱤᱫ᱾ ᱟᱨ ᱩᱱᱠᱩ ᱫᱚᱠᱚ ᱢᱮᱱᱮᱜᱼᱟ, ᱠᱟᱹᱢᱤ ᱟᱨ ᱵᱟᱭ ᱠᱟᱹᱢᱤ, ᱵᱷᱳᱴ ᱩᱱᱤᱜᱮ ᱮᱢᱟᱭ ᱯᱮ ᱡᱟᱦᱟᱸᱭ ᱰᱷᱮᱨ ᱦᱟᱺᱰᱤ ᱯᱟᱹᱨᱣᱟᱹ ᱪᱟᱠᱷᱱᱟᱭ ᱮᱢᱚᱜ᱾ ᱯᱷᱚᱨᱚᱠ ᱢᱮᱱᱟᱜᱼᱟ ᱪᱮ ᱵᱟᱝ? ᱛᱚ ᱚᱱᱟ ᱢᱮᱱᱛᱮ ᱱᱚᱣᱟ ᱦᱟᱹᱴᱤᱧᱚᱜ ᱫᱚ ᱵᱚᱦᱩᱛ ᱞᱟᱹᱠᱛᱤ ᱜᱮᱭᱟ, ᱵᱮᱥ ᱟᱨ ᱵᱟᱹᱲᱤᱡ ᱛᱟᱞᱟᱨᱮ, ᱧᱩᱛ ᱟᱨ ᱢᱟᱨᱥᱟᱞ ᱛᱟᱞᱟᱨᱮ᱾ ᱡᱚᱦᱟᱨ᱾